ᱟᱹᱰᱤ ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨᱤᱧ ᱮᱢᱟ ᱯᱮ ᱠᱟᱱᱟ ᱡᱚᱛᱚ ᱠᱚᱜᱮ ᱡᱤᱥᱩ ᱢᱟᱨᱟᱝ᱾ ᱛᱮᱦᱮᱧ ᱫᱚ ᱱᱚᱣᱟ ᱵᱟᱭᱵᱮᱞ ᱥᱟᱸᱫᱮᱥ ᱨᱮᱵᱚᱱ ᱧᱮᱞᱟ ᱥᱮᱵᱚᱱ ᱟᱸᱡᱚᱢᱟ, ᱟᱨ ᱚᱱᱟ ᱫᱚ ᱱᱚᱣᱟ ᱠᱟᱱᱟ, ᱢᱮᱛᱟᱜ ᱢᱮ ᱢᱟᱭᱟᱜ ᱢᱚᱱ᱾ ᱟᱨ ᱢᱟᱭᱟᱜ ᱢᱚᱱ ᱫᱚ ᱟᱵᱚᱨᱮᱱ ᱯᱨᱚᱵᱷᱩ ᱡᱤᱥᱩ ᱢᱟᱹᱥᱤ ᱨᱮ ᱛᱟᱦᱮᱸ ᱠᱟᱱᱟ᱾ ᱢᱟᱨᱠ ᱵᱷᱟᱹᱜᱤ ᱥᱚᱢᱵᱟᱫ ᱨᱮ 6 ᱦᱟᱹᱴᱤᱧ ᱨᱮ 34 ᱠᱟᱹᱞᱤ ᱵᱚᱱ ᱯᱟᱲᱦᱟᱣᱟ᱾ ᱛᱤᱨᱮ ᱜᱟᱫᱮᱞ ᱦᱚᱲᱮ ᱧᱮᱞ ᱠᱮᱫ ᱠᱚᱣᱟ ᱡᱤᱥᱩ ᱢᱟᱹᱥᱤ ᱫᱚ, ᱩᱱᱠᱩ ᱨᱮ ᱢᱟᱭᱟ ᱦᱮᱡ ᱟᱫᱮᱭᱟ ᱟᱨᱮ ᱪᱮᱫ ᱟᱫ ᱠᱚᱣᱟᱭ᱾ ᱮᱱᱛᱮ ᱜᱩᱯᱤ ᱵᱟᱹᱱᱩᱜ ᱜᱮ ᱛᱟᱠᱚ ᱵᱷᱤᱰᱤ ᱠᱚ ᱞᱮᱠᱟ ᱠᱚ ᱟᱥᱚᱜ ᱴᱟᱭᱚᱜ ᱵᱟᱲᱟᱭ ᱠᱟᱱ ᱛᱟᱦᱮᱸ ᱠᱟᱱ ᱤᱭᱟᱹᱛᱮ ᱪᱮᱫ ᱟᱫ ᱠᱚᱣᱟᱭ᱾ ᱚᱠᱟ ᱞᱟᱹᱜᱤᱫ ᱠᱚ ᱟᱥᱚᱜ ᱴᱟᱭᱚᱜᱚᱜ ᱠᱟᱱ ᱛᱟᱦᱮᱸ ᱠᱟᱱᱟ, ᱚᱱᱟᱭ ᱪᱮᱫ ᱟᱫ ᱠᱚᱣᱟ᱾ ᱟᱨ ᱩᱱᱠᱩᱣᱟᱜ ᱡᱚᱢᱟᱜ ᱞᱟᱹᱜᱤᱫ ᱠᱚ ᱴᱚᱱᱴᱟᱣ ᱟᱠᱟᱱ ᱛᱟᱦᱮᱸ ᱠᱟᱱᱟ᱾ ᱤᱱᱟᱹ ᱚᱠᱛᱚ ᱨᱮ ᱜᱟᱫᱮᱞ ᱦᱚᱲ ᱠᱚ ᱛᱟᱦᱮᱸ ᱠᱟᱱᱟ, ᱛᱮ 5000 ᱦᱚᱲ ᱠᱚ ᱛᱟᱦᱮᱸ ᱠᱟᱱᱟ ᱚᱸᱰᱮᱱᱟᱜ ᱚᱠᱟᱴᱟᱜ ᱥᱚᱥᱛᱚᱨ ᱨᱮ ᱚᱞ ᱟᱠᱟᱱ ᱞᱮᱠᱟᱛᱮ᱾ ᱟᱨ ᱩᱱᱠᱩ ᱫᱚ ᱟᱡᱨᱮᱱ ᱪᱮᱞᱟ ᱠᱚ, ᱢᱮᱛᱟᱜ ᱢᱮ, ᱠᱚ ᱱᱮᱦᱚᱨ ᱠᱮᱫᱟ ᱟᱨ ᱪᱮᱞᱟ ᱠᱚᱫᱚᱭ ᱞᱟᱹᱭ ᱨᱩᱣᱟᱹᱲᱟᱫ ᱠᱚᱣᱟ᱾ ᱟᱨ ᱪᱮᱞᱟ ᱠᱚᱫᱚ ᱢᱤᱫᱴᱮᱱ ᱠᱚᱲᱟ ᱜᱤᱫᱽᱨᱟᱹ ᱴᱷᱮᱡ ᱠᱷᱚᱡ ᱢᱚᱬᱮ ᱜᱚᱴᱮᱡ ᱯᱤᱴᱷᱟᱹ ᱟᱨ ᱵᱟᱨᱭᱟ ᱠᱟᱹᱴᱤᱡ ᱦᱟᱹᱠᱩ ᱠᱚ ᱠᱚᱭ ᱟᱹᱜᱩ ᱠᱮᱫᱟ᱾ ᱟᱨ ᱡᱤᱥᱩ ᱢᱟᱹᱥᱤ ᱠᱚ ᱡᱤᱢᱟᱹᱣ ᱟᱫᱮᱭᱟ ᱟᱨ ᱡᱤᱥᱩ ᱢᱟᱹᱥᱤ ᱟᱥᱤᱨᱵᱟᱫᱽ ᱠᱮᱫᱟ, ᱵᱷᱚᱨ ᱟᱫᱟᱭ᱾ ᱟᱨ ᱩᱱᱠᱩ ᱫᱚ ᱜᱟᱫᱮᱞ ᱦᱚᱲ ᱠᱚ ᱮᱢ ᱤᱫᱤᱭᱟᱫ ᱠᱚᱣᱟ, ᱠᱟᱱᱛᱷᱟ ᱠᱟᱱᱛᱷᱟ ᱫᱩᱲᱩᱵ ᱦᱚᱪᱚ ᱠᱟᱛᱮ, ᱟᱨ ᱡᱚᱛᱚ ᱠᱚ ᱠᱩᱞᱟᱹᱣ ᱟᱱᱴᱟᱱᱟ, ᱡᱚᱢ ᱠᱮᱫᱟ ᱠᱚ᱾ ᱟᱨ ᱢᱮᱛᱟᱜ ᱢᱮ 12 ᱠᱷᱟᱹᱪᱞᱟᱹᱜ ᱥᱮ 12 ᱯᱷᱟᱹᱛᱤᱭᱟᱹ ᱟᱨᱦᱚᱸ ᱥᱟᱨᱮᱡ ᱮᱱᱟ᱾ ᱛᱚᱵᱮ ᱱᱚᱰᱮ ᱵᱚᱱ ᱧᱮᱞᱮᱫ ᱠᱟᱱᱟ, ᱯᱨᱚᱵᱷᱩ ᱡᱤᱥᱩ ᱢᱟᱹᱥᱤ ᱫᱚ ᱵᱟᱱᱟᱨ ᱡᱚᱢᱟᱜ ᱮ ᱮᱢᱟᱫ ᱠᱚᱣᱟ᱾ ᱢᱤᱫᱴᱮᱡ ᱫᱚ ᱠᱟᱱᱟ ᱟᱛᱢᱟ ᱛᱮᱱᱟᱜ ᱡᱚᱢᱟᱜ, ᱚᱠᱟᱴᱟᱜ ᱫᱚ ᱤᱥᱚᱨᱟᱜ ᱠᱟᱛᱷᱟ ᱨᱮ ᱡᱳᱲ ᱛᱟᱦᱮᱸ ᱠᱟᱱᱟ, ᱮᱢᱟᱫ ᱠᱚᱣᱟᱭ᱾ ᱟᱨ ᱫᱚᱥᱟᱨ ᱥᱮᱫ ᱞᱮᱠᱟ ᱛᱮᱵᱚᱱ ᱧᱮᱞᱮᱫ ᱠᱟᱱᱟ, ᱟᱨ ᱚᱱᱟ ᱫᱚ ᱱᱚᱣᱟ ᱠᱟᱱᱟ, ᱢᱮᱛᱟᱜ ᱢᱮ, ᱚᱠᱟ ᱫᱚ ᱩᱱᱠᱩ ᱦᱚᱲᱢᱚ ᱦᱟᱹᱴᱤᱧ ᱡᱤᱣᱮᱫ ᱫᱚᱦᱚᱭ ᱞᱟᱹᱜᱤᱫ ᱡᱚᱢᱟᱜ ᱨᱮᱭᱟᱜ ᱡᱳᱲ ᱛᱟᱦᱮᱸ ᱠᱟᱱᱟ, ᱱᱚᱣᱟ ᱦᱚᱸᱭ ᱠᱩᱞᱟᱹᱣᱟᱫ ᱠᱚᱣᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱫᱚ ᱟᱵᱚ ᱵᱟᱱᱟᱨ ᱡᱟᱹᱨᱩᱲ ᱜᱮ ᱢᱟᱭᱟᱣ ᱟᱵᱚᱱ ᱠᱟᱱᱟ ᱟᱨ ᱫᱟᱭᱟ ᱟᱵᱚᱱ ᱠᱟᱱᱟ, ᱮᱢᱟ ᱵᱚᱱ ᱞᱟᱹᱜᱤᱫ ᱛᱮᱭᱟᱨ ᱥᱟᱯᱲᱟᱣ ᱜᱮᱭᱟ᱾ ᱮᱠᱮᱱ ᱟᱵᱚ ᱫᱚ ᱩᱱᱤᱭᱟᱜ ᱠᱟᱛᱷᱟ ᱟᱸᱡᱚᱢ ᱞᱟᱹᱜᱤᱫ ᱵᱚᱱ ᱛᱮᱭᱟᱨ ᱥᱟᱯᱲᱟᱣ ᱜᱮᱭᱟ ᱥᱮ ᱵᱟᱝ, ᱟᱨ ᱩᱱᱤ ᱯᱟᱸᱡᱟᱭ ᱵᱚᱱ ᱛᱮᱭᱟᱨ ᱥᱟᱯᱲᱟᱣ ᱜᱮᱭᱟ ᱥᱮ ᱵᱟᱝ? ᱯᱨᱚᱵᱷᱩ ᱡᱤᱥᱩ ᱢᱟᱹᱥᱤ ᱫᱚ ᱟᱵᱚ ᱠᱩᱞᱟᱹᱣ ᱡᱩᱲᱟᱹᱣ ᱵᱚᱱ ᱞᱟᱹᱜᱤᱫ ᱮ ᱛᱮᱭᱟᱨ ᱥᱟᱯᱲᱟᱣ ᱜᱮᱭᱟ ᱟᱨ ᱠᱩᱞᱟᱹᱣ ᱵᱚᱱ ᱞᱟᱹᱜᱤᱫ ᱮ, ᱢᱮᱛᱟᱜ ᱢᱮ, ᱫᱟᱭᱟᱣᱟᱱ ᱜᱮᱭᱟᱭ᱾ ᱟᱨ ᱚᱱᱟ ᱞᱮᱠᱟᱛᱮ ᱵᱚᱱ ᱧᱮᱞᱮᱫ ᱠᱟᱱᱟ ᱱᱚᱣᱟ ᱵᱟᱭᱵᱮᱞ ᱠᱟᱛᱷᱟ ᱥᱮᱫ ᱠᱷᱚᱡ᱾ ᱟᱨ ᱱᱚᱣᱟ ᱞᱮᱠᱟᱛᱮ ᱢᱤᱫᱴᱮᱡ ᱟᱹᱰᱤ ᱫᱟᱭᱟ ᱢᱚᱱᱟᱱ ᱦᱚᱲ ᱵᱚᱱ ᱧᱟᱢᱮ ᱠᱟᱱᱟ, ᱟᱨ ᱩᱱᱤ ᱫᱚ ᱠᱟᱱᱟᱭ ᱨᱳᱢᱤ ᱥᱚᱵᱮᱫᱟᱨ᱾ ᱟᱫᱚ ᱱᱩᱭ ᱨᱳᱢᱤ ᱥᱚᱵᱮᱫᱟᱨ ᱟᱵᱚ ᱫᱚᱵᱚᱱ ᱧᱟᱢᱮ ᱠᱟᱱᱟ, ᱢᱮᱛᱟᱜ ᱢᱮ, ᱢᱟᱛᱷᱟᱭ ᱵᱷᱟᱹᱜᱤ ᱥᱚᱢᱵᱟᱫ, ᱚᱱᱟ ᱨᱮᱭᱟᱜ 8 ᱦᱟᱹᱴᱤᱧ ᱨᱮᱭᱟᱜ 5 ᱠᱟᱹᱞᱤ ᱠᱷᱚᱡ 13 ᱠᱟᱹᱞᱤ ᱵᱚᱱ ᱯᱟᱲᱦᱟᱣ ᱮᱫᱟ᱾ ᱱᱚᱰᱮ ᱱᱩᱭ ᱥᱚᱵᱮᱫᱟᱨ ᱵᱚᱱ ᱧᱟᱢᱮ ᱠᱟᱱᱟ᱾ ᱟᱨ ᱱᱩᱭ ᱨᱳᱢᱤ ᱥᱚᱵᱮᱫᱟᱨ ᱫᱚ ᱡᱤᱥᱩ ᱢᱟᱹᱥᱤ ᱴᱷᱮᱱ ᱦᱤᱡᱩᱜ ᱠᱟᱱᱟ, ᱟᱡᱨᱮᱱ ᱜᱩᱛᱤ ᱠᱚᱲᱟᱣᱟᱜ ᱫᱩᱠᱮ ᱟᱹᱜᱩᱭᱮᱫ ᱠᱟᱱᱟ ᱟᱨ ᱞᱟᱹᱭᱟᱭ ᱠᱟᱱᱟ ᱡᱮ ᱟᱹᱰᱤ ᱟᱸᱴᱮ ᱥᱟᱥᱮᱛᱚᱜ ᱠᱟᱱᱟ ᱢᱮᱱᱛᱮ ᱱᱮᱦᱚᱨ ᱮᱫᱟ᱾ ᱛᱚᱵᱮ ᱥᱚᱵᱮᱫᱟᱨ ᱨᱮᱭᱟᱜ ᱠᱟᱛᱷᱟ ᱢᱤᱫ ᱵᱟᱨ ᱠᱟᱛᱷᱟ ᱟᱵᱚ ᱫᱚᱵᱚᱱ ᱟᱹᱲᱛᱤ ᱠᱮᱭᱟ ᱥᱮᱵᱚᱱ ᱵᱮᱸᱜᱮᱫ ᱵᱟᱨᱱᱟᱣ ᱠᱟᱛᱮ ᱵᱚᱱ ᱧᱮᱞᱮᱫ ᱠᱟᱱ ᱫᱚ ᱱᱚᱣᱟ ᱠᱟᱱᱟ, ᱢᱮᱛᱟᱜ ᱢᱮ, ᱥᱚᱵᱮᱫᱟᱨ ᱠᱚᱫᱚ ᱟᱹᱰᱤ ᱡᱟᱣᱜᱮ ᱴᱮᱱᱥᱚᱱ ᱜᱮᱠᱚ ᱛᱟᱦᱮᱱᱟ᱾ ᱟᱨ ᱥᱚᱵᱮᱫᱟᱨ ᱠᱚᱫᱚ ᱡᱟᱣᱜᱮ, ᱢᱮᱛᱟᱜ ᱢᱮ, ᱡᱤᱢᱢᱟᱹᱫᱟᱨᱤ ᱜᱚᱜ ᱤᱭᱟᱹᱛᱮ ᱛᱟᱸᱜᱟᱨ ᱢᱟᱹᱛᱩ ᱜᱮᱠᱚ ᱛᱟᱦᱮᱱᱟ, ᱨᱟᱲ ᱢᱟᱴᱷᱟ ᱦᱚᱸᱠᱚ ᱛᱟᱦᱮᱱᱟ᱾ ᱩᱱᱠᱩ ᱥᱟᱢᱟᱝ ᱨᱮᱫᱚ ᱮᱱᱠᱷᱟᱱ ᱢᱟᱪᱷᱟ ᱦᱚᱲ ᱵᱟᱢ ᱥᱩᱨ ᱫᱟᱲᱮᱭᱟᱜᱼᱟ, ᱟᱨ ᱩᱱᱠᱩᱣᱟᱜ ᱚᱲᱟᱜ ᱫᱚ ᱩᱥᱟᱹᱨᱟ ᱫᱚ ᱵᱟᱢ ᱥᱩᱨ ᱫᱟᱲᱮᱭᱟᱜᱼᱟ᱾ ᱢᱮᱱᱠᱷᱟᱱ ᱱᱚᱝᱠᱟᱱ ᱨᱟᱲ ᱢᱟᱴᱷᱟ ᱦᱚᱲ ᱦᱚᱸ ᱢᱤᱫᱴᱮᱱ ᱜᱩᱛᱤ ᱠᱚᱲᱟᱭ ᱨᱩᱣᱟᱹᱜ ᱠᱟᱱ ᱛᱟᱭᱟ, ᱠᱟᱹᱦᱤᱞ ᱟᱠᱟᱱᱟᱭ, ᱢᱤᱫ ᱠᱟᱲ ᱜᱚᱡ ᱨᱳᱜᱽ ᱛᱮ ᱡᱟᱲᱟᱣ ᱟᱠᱟᱱᱟᱭ, ᱥᱟᱥᱮᱛᱚᱜ ᱠᱟᱱᱟᱭ ᱟᱹᱰᱤ ᱵᱟᱹᱲᱤᱡ᱾ ᱚᱱᱟ ᱨᱮᱭᱟᱝ ᱠᱷᱚᱵᱚᱨ ᱯᱨᱚᱵᱷᱩ ᱡᱤᱥᱩ ᱢᱟᱹᱥᱤ ᱴᱷᱮᱱ ᱟᱹᱜᱩᱭᱮᱫ ᱠᱟᱱᱟ᱾ ᱯᱟᱹᱛᱭᱟᱹᱣ ᱟᱨ ᱵᱷᱚᱨᱥᱟ, ᱫᱟᱭᱟᱜ ᱢᱚᱱ ᱥᱮᱞᱮᱫ ᱛᱮ, ᱱᱤᱫᱷᱟᱹᱱ ᱢᱚᱱ ᱥᱮᱞᱮᱫ ᱛᱮ᱾ ᱟᱡᱨᱮᱱ ᱯᱟᱞᱴᱚᱱ ᱠᱚ, ᱜᱚᱞᱟᱢ ᱠᱚ ᱢᱮᱱᱟᱜ ᱠᱚᱣᱟ, ᱟᱨᱦᱚᱸ ᱮᱴᱟᱜ ᱜᱩᱛᱤ ᱠᱚ ᱢᱮᱱᱟᱜ ᱠᱚᱣᱟ, ᱩᱱᱠᱩᱭ ᱠᱩᱞ ᱠᱮᱠᱚᱣᱟ᱾ ᱟᱨᱮ ᱢᱮᱛᱟ ᱠᱚᱣᱟ, "ᱫᱩ ᱩᱱᱤ ᱡᱤᱥᱩ ᱢᱟᱹᱥᱤ ᱦᱚᱦᱚ ᱟᱹᱜᱩᱭ ᱯᱮ, ᱚᱠᱚᱭ ᱫᱚ ᱱᱚᱣᱟ ᱟᱰᱮ ᱯᱟᱥᱮ ᱠᱚ ᱨᱩᱣᱟᱹ ᱦᱚᱲ ᱠᱚ ᱵᱩᱜᱤᱭᱮᱫ ᱠᱚ, ᱩᱱᱤ ᱦᱚᱦᱚ ᱟᱹᱜᱩᱭ ᱯᱮ", ᱢᱮᱱ ᱠᱮᱠᱚᱣᱟᱭ᱾ ᱢᱮᱱᱠᱷᱟᱱ ᱩᱱᱠᱩ ᱵᱟᱭ ᱟᱹᱪᱩ ᱞᱮᱫ ᱠᱚᱣᱟ, ᱵᱤᱪᱠᱚᱢ ᱟᱡ ᱱᱤᱡᱮᱨ ᱜᱮᱭ ᱦᱮᱡ ᱮᱱᱟ᱾ ᱛᱤᱱᱟᱹᱜ ᱱᱩᱭ ᱫᱚ ᱱᱤᱫᱷᱟᱹᱱ ᱟᱨ ᱪᱚᱯᱚᱫ ᱦᱚᱲ ᱠᱟᱱᱟᱭ᱾ ᱟᱨ ᱚᱱᱟ ᱞᱮᱠᱟ ᱛᱮᱵᱚᱱ ᱧᱮᱞᱮᱫ ᱠᱟᱱᱟ, ᱱᱚᱣᱟ ᱦᱚᱸ ᱵᱚᱱ ᱵᱩᱡᱷᱟᱹᱣ ᱛᱤᱭᱳᱜ ᱠᱟᱱᱟ, ᱱᱩᱭ ᱫᱚ ᱟᱡᱨᱮᱱ ᱯᱮᱲᱟ ᱯᱨᱚᱵᱷᱩ ᱨᱮᱱ ᱦᱚᱲ ᱦᱚᱸᱭ ᱵᱟᱝ ᱠᱟᱱᱟ᱾ ᱱᱩᱭ ᱫᱚ ᱜᱩᱛᱤ ᱠᱚᱲᱟ ᱠᱟᱱᱟᱭ, ᱡᱟᱭᱨᱟ ᱟᱡᱨᱮᱱ ᱱᱟᱱᱟ ᱠᱩᱢᱟᱹᱝ ᱨᱮᱱ ᱚᱝᱥᱚᱡᱽ ᱵᱚᱝᱥᱚᱡᱽ ᱦᱚᱸᱭ ᱵᱟᱝ ᱠᱟᱱᱟ᱾ ᱱᱩᱭ ᱫᱚ ᱜᱩᱛᱤ ᱠᱚᱲᱟ ᱠᱟᱱᱟᱭ᱾ ᱱᱩᱭ ᱫᱚ ᱢᱮᱛᱟᱜ ᱢᱮ 1 ᱥᱟᱞ, 2 ᱥᱟᱞ, 3 ᱥᱟᱞ, 5 ᱥᱟᱞ, 6 ᱥᱟᱞ, 10 ᱵᱚᱪᱷᱚᱨ ᱦᱟᱹᱵᱤᱡ ᱨᱮ ᱛᱟᱦᱮᱱᱤᱡ ᱠᱟᱱᱟᱭ᱾ ᱠᱟᱹᱢᱤ ᱠᱷᱟᱡ ᱡᱚᱢᱟ, ᱵᱟᱝ ᱠᱷᱟᱡ ᱫᱚ ᱱᱩᱭ ᱫᱚᱭ ᱞᱮᱠ ᱫᱚᱭ ᱵᱟᱝ ᱠᱟᱱᱟ᱾ ᱟᱨ ᱚᱱᱠᱟᱛᱮ ᱵᱚᱱ ᱢᱮᱱ ᱫᱟᱲᱮ ᱠᱮᱭᱟ, ᱱᱩᱭ ᱫᱚᱭ ᱢᱮᱱ ᱠᱮᱭᱟ, ᱱᱩᱭ ᱢᱤᱫ ᱦᱚᱲᱮ ᱜᱚᱡᱚᱜ ᱛᱮᱫᱚ ᱪᱮᱫ ᱪᱤᱠᱟᱹᱜ ᱛᱤᱧᱟ, ᱮᱴᱟᱜ ᱠᱚ ᱛᱚ ᱟᱨ ᱜᱚᱞᱟᱢ ᱠᱚᱫᱚ ᱢᱮᱱᱟᱜ ᱠᱚᱛᱤᱧ ᱜᱮᱭᱟ᱾ ᱱᱚᱣᱟ ᱦᱚᱸ ᱩᱱᱤ ᱥᱚᱵᱮᱫᱟᱨ ᱫᱚ ᱦᱩᱫᱤᱥ ᱞᱮᱠ ᱛᱟᱦᱮᱸ ᱠᱟᱱ ᱛᱟᱭᱟ᱾ ᱢᱮᱱᱠᱷᱟᱱ ᱵᱟᱝ, ᱚᱱᱠᱟᱱ ᱜᱩᱱᱟᱱ ᱦᱚᱲᱮ ᱵᱟᱝ ᱠᱟᱱᱟ᱾ ᱢᱟᱱᱟᱣᱛᱟ ᱨᱮᱭᱟᱜ ᱜᱩᱱ ᱦᱩᱫᱤᱥ ᱵᱤᱪᱟᱹᱨ ᱦᱚᱲ ᱠᱟᱱᱟᱭ ᱱᱩᱭ ᱫᱚ᱾ ᱱᱩᱭ ᱫᱚ ᱢᱟᱱᱣᱟ ᱨᱮᱭᱟᱜ ᱚᱠᱟ ᱦᱩᱫᱤᱥ ᱨᱮᱭᱟᱜ ᱡᱟᱹᱨᱩᱲ ᱢᱮᱱᱟᱜᱼᱟ, ᱚᱱᱟ ᱠᱟᱹᱢᱤ ᱡᱟᱹᱨᱩᱲ ᱯᱩᱨᱟᱹᱣ ᱦᱚᱲ ᱠᱟᱱᱟᱭ ᱱᱩᱭ ᱫᱚ᱾ ᱫᱟᱭᱟ ᱦᱚᱲ ᱠᱟᱱᱟᱭ, ᱫᱟᱭᱟ ᱢᱚᱱᱟᱱ ᱦᱚᱲ ᱠᱟᱱᱟᱭ, ᱢᱟᱭᱟ ᱢᱚᱱᱟᱱ ᱦᱚᱲ ᱠᱟᱱᱟᱭ᱾ ᱚᱱᱟ ᱤᱭᱟᱹ ᱛᱮᱜᱮ ᱱᱩᱭ ᱜᱩᱛᱤ ᱠᱚᱲᱟᱣᱟᱜ ᱫᱩᱠ, ᱦᱟᱨᱠᱮᱛ ᱥᱟᱥᱮᱛ ᱡᱚᱛᱚ ᱚᱲᱮ ᱚᱨ ᱟᱡ ᱱᱤᱡᱮᱨ ᱛᱮᱜᱮ ᱥᱮᱱ ᱠᱟᱛᱮ ᱡᱤᱥᱩ ᱢᱟᱹᱥᱤ ᱞᱟᱹᱭᱟᱭ ᱠᱟᱱᱟ, ᱟᱨ ᱚᱱᱟ ᱫᱚᱨᱚᱫ ᱦᱚᱸᱭ ᱞᱟᱹᱭ ᱛᱚᱨᱟᱣᱟᱭ ᱠᱟᱱᱟ ᱡᱮ ᱪᱮᱫ ᱞᱮᱠᱟᱭ ᱥᱟᱥᱮᱛᱚᱜ ᱠᱟᱱᱟ, ᱡᱟᱲᱟᱣ ᱠᱟᱱᱟ, ᱟᱨ ᱪᱮᱫ ᱞᱮᱠᱟᱱᱟᱜ ᱨᱳᱜᱽ ᱛᱮ ᱩᱱᱤ ᱫᱚᱭ ᱡᱟᱲᱟᱣ ᱠᱟᱱᱟ ᱢᱮᱱᱛᱮ ᱚᱱᱟ ᱫᱚ ᱠᱷᱟᱹᱴᱤ ᱠᱷᱟᱹᱴᱤ ᱞᱟᱹᱞᱟᱹᱭᱟᱭ ᱠᱟᱱᱟ ᱡᱤᱥᱩ ᱢᱟᱹᱥᱤ ᱫᱚ᱾ ᱟᱨ ᱱᱚᱣᱟ ᱦᱚᱸᱧ ᱯᱟᱹᱛᱭᱟᱹᱣ ᱠᱟᱱᱟ ᱡᱮ ᱱᱩᱭ ᱫᱚ ᱡᱩᱫᱤ ᱡᱤᱥᱩ ᱢᱟᱹᱥᱤ ᱞᱟᱹᱞᱟᱹᱭᱟᱭ ᱥᱟᱦᱚᱥ ᱠᱟᱜ ᱠᱷᱟᱡ ᱫᱚ, ᱢᱮᱛᱟᱜ ᱢᱮ ᱱᱩᱭ ᱨᱟᱱ ᱢᱩᱨᱜᱟᱹᱱ ᱚᱪᱚᱭ ᱞᱟᱹᱜᱤᱫ ᱛᱤᱱᱟᱹᱜ ᱯᱚᱭᱥᱟ ᱴᱟᱠᱟ ᱠᱷᱚᱨᱪᱟᱜᱼᱟ, ᱛᱤᱱᱟᱹᱜ ᱡᱟᱹᱨᱩᱲᱟᱜ ᱛᱟᱦᱮᱸ ᱠᱟᱱᱟ, ᱥᱮ ᱦᱟᱥᱯᱟᱛᱟᱞ ᱤᱫᱤ ᱨᱮ ᱡᱚᱛᱚ ᱡᱟᱭᱜᱟ ᱨᱮ ᱟᱥᱮᱱ ᱟᱹᱪᱩᱨ ᱠᱟᱛᱮ ᱨᱟᱱ ᱢᱩᱨᱜᱟᱹᱱ ᱚᱪᱚ ᱠᱟᱛᱮ ᱦᱩᱭ ᱫᱟᱲᱮᱭᱟᱜᱼᱟ, ᱢᱮᱱᱠᱷᱟᱱ ᱵᱟᱭ ᱵᱩᱜᱤ ᱚᱪᱚ ᱫᱟᱲᱮᱭᱟᱫᱮ ᱛᱟᱦᱮᱸ ᱠᱟᱱᱟ᱾ ᱟᱨ ᱚᱱᱟ ᱞᱮᱠᱟ ᱛᱮᱵᱚᱱ ᱧᱮᱞᱮ ᱠᱟᱱᱟ, ᱡᱤᱥᱩ ᱢᱟᱹᱥᱤ ᱴᱷᱮᱱ ᱦᱤᱡᱩᱜ ᱠᱟᱱᱟ ᱟᱨᱮ ᱞᱟᱹᱞᱟᱹᱭ ᱠᱟᱱᱟ, "ᱯᱨᱚᱵᱷᱩ, ᱟᱹᱰᱤ ᱵᱟᱹᱲᱤᱡ ᱮ ᱥᱟᱥᱮᱛᱚᱜ ᱠᱟᱱᱟ ᱟᱨ ᱦᱟᱨᱠᱮᱛᱚᱜ ᱠᱟᱱᱟ" ᱢᱮᱱᱛᱮ ᱱᱮᱦᱚᱨ ᱮᱫᱟ᱾ ᱫᱮᱞᱟᱧ ᱯᱟᱲᱦᱟᱣ ᱛᱟᱵᱚᱱᱟ, ᱢᱮᱛᱟᱜ ᱢᱮ ᱢᱟᱛᱷᱟᱭ ᱵᱷᱟᱜᱮ ᱥᱚᱢᱵᱟᱫ, ᱚᱱᱟ ᱨᱮᱭᱟᱜ 8 ᱦᱟᱹᱴᱤᱧ ᱨᱮ 6 ᱠᱟᱹᱞᱤ ᱵᱚᱱ ᱯᱟᱲᱦᱟᱣᱮᱫ ᱠᱟᱱᱟ᱾ ᱱᱩᱭᱟᱜ ᱫᱟᱭᱟ ᱢᱚᱱ ᱥᱮ ᱱᱩᱭᱟᱜ ᱢᱟᱭᱟ ᱢᱚᱱ ᱪᱮᱫ ᱞᱮᱠᱟᱭ ᱱᱮᱦᱚᱨᱮᱫ ᱠᱟᱱ ᱨᱮ, ᱟᱨ ᱚᱸᱰᱮ ᱡᱤᱥᱩ ᱢᱟᱹᱥᱤ ᱫᱚ ᱪᱮᱫ ᱚᱱᱟ ᱨᱮᱭᱟᱜ ᱡᱚᱵᱟᱵ ᱥᱮ ᱚᱱᱟ ᱨᱮᱭᱟᱜ ᱯᱨᱚᱛᱤᱠᱨᱤᱭᱟ ᱪᱮᱫ ᱮ ᱮᱢᱚᱜ ᱠᱟᱱᱟ᱾ ᱮ ᱯᱨᱚᱵᱷᱩ, ᱤᱧ ᱨᱮᱱ ᱜᱩᱛᱤ ᱢᱤᱫ ᱠᱟᱲ ᱜᱚᱡ ᱨᱳᱜᱽ ᱛᱮ ᱚᱲᱟᱜ ᱨᱮ ᱡᱟᱲᱟᱣ ᱠᱟᱱᱟ, ᱟᱹᱰᱤ ᱵᱟᱹᱲᱤᱡ ᱮ ᱥᱟᱥᱮᱛᱚᱜ ᱠᱟᱱᱟ, ᱟᱹᱰᱤ ᱵᱟᱹᱲᱤᱡ ᱮ ᱥᱟᱥᱮᱛᱚᱜ ᱠᱟᱱᱟ, ᱱᱚᱣᱟᱭ ᱞᱟᱹᱞᱟᱹᱭ ᱠᱟᱱᱟ᱾ ᱱᱚᱣᱟ ᱞᱟᱹᱭ ᱥᱚᱸᱜᱮ ᱛᱮᱜᱮ ᱡᱤᱥᱩ ᱢᱟᱹᱥᱤ ᱫᱚ ᱱᱩᱭᱟᱜ ᱫᱟᱭᱟᱜ ᱢᱚᱱ, ᱱᱩᱭᱟᱜ ᱢᱟᱭᱟᱜ ᱢᱚᱱ, ᱱᱩᱭᱟᱜ ᱱᱮᱦᱚᱨ ᱢᱚᱱ, ᱱᱩᱭᱟᱜ ᱱᱮᱢᱨᱚᱛ ᱢᱚᱱ ᱯᱨᱚᱵᱷᱩ ᱡᱤᱥᱩ ᱢᱟᱹᱥᱤ ᱫᱚᱭ ᱧᱮᱞ ᱧᱟᱢ ᱠᱮᱫ ᱛᱮ ᱟᱨ ᱵᱟᱰᱟᱭ ᱠᱮᱫᱟ᱾ ᱮᱱᱛᱮ ᱢᱚᱱ ᱵᱟᱰᱟᱭ ᱯᱨᱚᱵᱷᱩ ᱠᱟᱱ ᱛᱟᱵᱚᱱᱟᱭ ᱟᱵᱚᱨᱮᱱ ᱥᱤᱥᱤᱨᱡᱟᱹᱣᱤᱡ ᱥᱮᱨᱢᱟ ᱵᱟᱵᱟ ᱤᱥᱚᱨ ᱡᱤᱥᱩ ᱢᱟᱹᱥᱤ ᱫᱚ᱾ ᱛᱚᱵᱮ ᱱᱚᱰᱮ ᱩᱱᱤ ᱫᱚ ᱢᱮᱛᱟ ᱫᱮᱭᱟᱭ, "ᱥᱮᱱ ᱠᱟᱛᱮᱧ ᱵᱩᱜᱤᱭᱮᱭᱟ, ᱥᱮᱱ ᱠᱟᱛᱮᱧ ᱵᱩᱜᱤᱭᱮᱭᱟ?" ᱡᱤᱥᱩ ᱢᱟᱹᱥᱤ ᱫᱚ ᱱᱚᱣᱟ ᱡᱚᱵᱟᱵ ᱨᱮ ᱢᱮᱛᱟ ᱫᱮᱭᱟ, "ᱥᱮᱱ ᱠᱟᱛᱮᱧ ᱵᱩᱜᱤᱭᱮᱭᱟ?" ᱢᱮᱱᱠᱷᱟᱱ ᱱᱩᱭ ᱥᱚᱵᱮᱫᱟᱨ ᱪᱮᱫ ᱮ ᱨᱚᱲ ᱨᱩᱣᱟᱹᱲ ᱮᱫᱟ? ᱢᱮᱱᱫᱟ, "ᱮ ᱯᱨᱚᱵᱷᱩ, ᱤᱧᱟᱹᱜ ᱪᱟᱞ ᱞᱟᱛᱟᱨ ᱨᱮ ᱦᱮᱡ ᱟᱹᱧ ᱞᱮᱠ ᱜᱤᱧ ᱵᱟᱝ ᱠᱟᱱᱟ᱾ ᱤᱧᱟᱹᱜ ᱪᱟᱞ ᱞᱟᱛᱟᱨ ᱨᱮ ᱦᱮᱡ ᱟᱹᱧ ᱞᱮᱠ ᱜᱤᱧ ᱵᱟᱝ ᱠᱟᱱᱟ ᱯᱨᱚᱵᱷᱩ᱾ ᱡᱟᱦᱟᱸ ᱛᱤᱱᱟᱹᱜ ᱫᱷᱟᱹᱨᱛᱤ ᱨᱮ ᱯᱳᱥᱴ ᱨᱮ ᱢᱮᱱᱟᱭᱟ ᱱᱩᱭ ᱦᱚᱲ, ᱱᱩᱭ ᱥᱚᱵᱮᱫᱟᱨ, ᱱᱩᱭ ᱫᱚ ᱤᱥᱨᱟᱭᱮᱞ ᱠᱚ ᱢᱩᱫᱽ ᱨᱮᱱ ᱵᱟᱝ ᱠᱟᱱᱟᱭ, ᱡᱤᱦᱩᱫᱤ ᱠᱚ ᱨᱮᱱ ᱦᱚᱸᱭ ᱵᱟᱝ ᱠᱟᱱᱟᱭ᱾ ᱱᱩᱭ ᱫᱚ ᱢᱤᱫᱴᱮᱱ ᱥᱚᱵᱮᱫᱟᱨ ᱠᱟᱱᱟᱭ, ᱮᱴᱟᱜ ᱡᱟᱹᱛ ᱠᱷᱚᱡ ᱠᱟᱱᱟᱭ᱾ ᱢᱮᱱᱠᱷᱟᱱ ᱯᱨᱚᱵᱷᱩ ᱡᱤᱥᱩ ᱢᱟᱹᱥᱤ ᱨᱮ ᱪᱮᱫ ᱞᱮᱠᱟᱭ ᱱᱤᱫᱷᱟᱹᱱᱚᱜ ᱠᱟᱱᱟ ᱟᱨ ᱪᱤᱠᱟᱛᱮ ᱢᱟᱱᱟᱣ ᱤᱫᱤ ᱠᱟᱱᱟ, ᱪᱤᱠᱟᱛᱮ ᱱᱩᱭ ᱫᱚ ᱩᱱᱟᱹᱜ ᱮ ᱱᱤᱫᱷᱟᱹᱱᱚᱜ ᱠᱟᱱᱟ ᱱᱩᱭ ᱥᱟᱢᱟᱝ ᱨᱮᱫᱚ? ᱱᱩᱭ ᱫᱚ ᱩᱱᱤᱭᱟᱜ ᱢᱚᱱ ᱨᱮ ᱡᱟᱹᱨᱩᱲ ᱜᱮ ᱱᱚᱣᱟ ᱢᱚᱱ ᱫᱚ ᱨᱟᱠᱟᱵ ᱠᱟᱱᱟ, ᱱᱩᱭ ᱫᱚ ᱥᱤᱥᱤᱨᱡᱟᱹᱣᱤᱡ ᱤᱥᱚᱨ ᱨᱮᱱ ᱦᱚᱯᱚᱱ ᱠᱟᱱᱟᱭ᱾ ᱱᱩᱭ ᱫᱚ ᱥᱟᱫᱷᱟᱨᱚᱱ ᱦᱚᱲ ᱫᱚᱭ ᱵᱟᱝ ᱠᱟᱱᱟ᱾ ᱦᱚᱲ ᱠᱚ ᱢᱟᱱᱟᱣ ᱵᱟᱛᱟᱣ ᱥᱮᱠᱚ ᱵᱩᱡᱷᱟᱹᱣ ᱤᱫᱤ ᱠᱟᱱ ᱚᱱᱠᱟᱱᱤᱡ ᱫᱚᱭ ᱵᱟᱝ ᱠᱟᱱᱟ᱾ ᱱᱩᱭ ᱫᱚ ᱤᱥᱚᱨ ᱨᱮᱱ ᱦᱚᱯᱚᱱ ᱠᱟᱱᱟᱭ᱾ ᱱᱚᱣᱟ ᱫᱚ ᱩᱱᱤ ᱡᱟᱹᱨᱩᱲᱮ ᱵᱩᱡᱷᱟᱹᱣ ᱠᱟᱫᱟ᱾ ᱚᱛ ᱟᱨ ᱥᱮᱨᱢᱟ, ᱜᱟᱰᱟ ᱥᱚᱰᱚᱜ, ᱪᱮᱬᱮ ᱪᱤᱯᱨᱩᱫ, ᱞᱮᱸᱡᱮᱨ ᱴᱩᱰᱩᱝ ᱠᱚ ᱵᱮᱱᱟᱣ ᱢᱤᱫᱴᱮᱱ ᱥᱤᱥᱤᱨᱡᱟᱹᱣᱤᱡ ᱥᱮᱨᱢᱟ ᱵᱟᱵᱟ ᱨᱮᱱ ᱦᱚᱯᱚᱱ ᱠᱟᱱᱟᱭ᱾ ᱱᱚᱣᱟ ᱫᱚ ᱩᱱᱤ ᱡᱟᱹᱨᱩᱲ ᱩᱱᱤᱭᱟᱜ ᱢᱚᱱ ᱨᱮ ᱱᱚᱣᱟ ᱩᱛᱠᱩᱫ ᱫᱚᱭ ᱧᱟᱢ ᱟᱠᱟᱫ ᱛᱟᱦᱮᱸ ᱠᱟᱱᱟ᱾ ᱟᱨ ᱚᱱᱟᱛᱮ ᱱᱤᱫᱷᱟᱹᱱᱚᱜ ᱠᱟᱱᱟ ᱱᱩᱭ ᱦᱚᱲ ᱫᱚ᱾ ᱟᱨ ᱤᱱᱟᱹ ᱠᱟᱛᱮ ᱟᱨ ᱵᱚᱱ ᱧᱮᱞᱮᱫ ᱠᱟᱱᱟ, ᱩᱱᱤ ᱫᱚ ᱛᱟᱭᱚᱢ ᱥᱮᱫ ᱨᱚᱲ ᱮᱫᱟ, "ᱮᱠᱮᱱ ᱠᱟᱛᱷᱟ ᱠᱩᱞ ᱜᱚᱫ ᱠᱟᱢ, ᱤᱧ ᱨᱮᱱ ᱜᱩᱛᱤ ᱠᱚᱲᱟ ᱫᱚᱭ ᱵᱩᱜᱤᱜᱼᱟ᱾ ᱮᱠᱮᱱ ᱠᱟᱛᱷᱟ ᱠᱩᱞ ᱜᱚᱫ ᱠᱟᱢ᱾" ᱫᱩᱞᱟᱹᱲᱤᱭᱟᱹ ᱠᱚ, ᱵᱚᱭᱦᱟ ᱢᱤᱥᱨᱟ ᱠᱚ, ᱜᱚ ᱵᱟᱵᱟ ᱠᱚ, ᱱᱚᱰᱮ ᱵᱚᱱ ᱧᱮᱞᱮᱫ ᱠᱟᱱᱟ, ᱱᱩᱱᱟᱹᱜ ᱮ ᱯᱟᱹᱛᱭᱟᱹᱣ ᱱᱩᱭ ᱦᱚᱲᱟᱜ ᱯᱨᱚᱵᱷᱩ ᱡᱤᱥᱩ ᱢᱟᱹᱥᱤ ᱨᱮ, "ᱮᱠᱮᱱ ᱠᱟᱛᱷᱟ ᱠᱩᱞ ᱜᱚᱫ ᱠᱟᱢ, ᱤᱱᱟᱹᱜ ᱛᱮᱜᱮ ᱤᱧ ᱨᱮᱱ ᱜᱩᱛᱤ ᱠᱚᱲᱟ ᱫᱚᱭ ᱵᱩᱜᱤᱜᱼᱟᱭ᱾" ᱛᱤᱱᱟᱹᱜ ᱱᱩᱭ ᱥᱚᱵᱮᱫᱟᱨ ᱫᱚ ᱱᱚᱣᱟ ᱠᱟᱛᱷᱟ ᱨᱮ ᱛᱤᱱᱟᱹᱜ ᱮ ᱡᱤᱥᱩ ᱢᱟᱹᱥᱤ ᱨᱮ ᱯᱟᱹᱛᱭᱟᱹᱣ ᱠᱟᱱᱟ᱾ ᱯᱮᱭᱟ ᱠᱟᱛᱷᱟ ᱩᱱᱤᱭᱟᱜ ᱵᱚᱱ ᱧᱮᱞ ᱧᱟᱢᱮᱫ ᱠᱟᱱᱟ᱾ ᱩᱱᱤ ᱫᱚ ᱫᱟᱭᱟᱜ ᱢᱚᱱᱟᱱ ᱥᱮ ᱢᱟᱭᱟᱜ ᱢᱚᱱᱟᱱ ᱦᱚᱲ ᱠᱟᱱᱟᱭ᱾ ᱟᱨ ᱢᱤᱫᱴᱮᱡ ᱫᱚ ᱫᱚᱥᱟᱨ ᱫᱚᱵᱚᱱ ᱧᱮᱞᱮᱫ ᱠᱟᱱ ᱱᱤᱫᱷᱟᱹᱱ ᱟᱨ ᱪᱚᱯᱚᱫᱚᱜ ᱦᱚᱲ ᱠᱟᱱᱟᱭ᱾ ᱟᱨ ᱱᱚᱰᱮ ᱵᱚᱱ ᱧᱮᱞᱮᱫ ᱠᱟᱱᱟ, ᱩᱱᱤ ᱫᱚ ᱛᱮᱥᱟᱨ ᱫᱚ, ᱩᱱᱤ ᱫᱚ ᱡᱤᱥᱩ ᱢᱟᱹᱥᱤ ᱨᱮ ᱯᱟᱹᱛᱭᱟᱹᱣ ᱦᱚᱲ ᱠᱟᱱᱟᱭ᱾ ᱯᱟᱹᱛᱭᱟᱹᱣ ᱛᱮ ᱱᱩᱭ ᱫᱚ ᱮᱠᱮᱱ ᱠᱟᱛᱷᱟ ᱠᱩᱞ ᱜᱚᱫ ᱠᱟᱜ ᱢᱮ, ᱟᱨ ᱤᱱᱟᱹ ᱛᱮᱜᱮ ᱤᱧ ᱨᱮᱱ ᱜᱩᱛᱤ ᱠᱚᱲᱟᱭ ᱵᱩᱜᱤᱜᱼᱟᱭ᱾ ᱫᱩᱞᱟᱹᱲᱤᱭᱟᱹ ᱵᱚᱭᱦᱟ ᱢᱤᱥᱨᱟ, ᱜᱚ ᱵᱟᱵᱟ ᱠᱚ, ᱱᱚᱰᱮ ᱠᱚ ᱥᱮᱬᱟᱭ ᱛᱮᱭᱟᱜ ᱫᱚ ᱱᱚᱣᱟ ᱠᱟᱱᱟ, ᱪᱮᱪᱮᱫ ᱨᱮᱭᱟᱜ ᱫᱚ ᱱᱚᱣᱟ ᱠᱟᱱᱟ, ᱵᱩᱡᱷᱟᱹᱣ ᱨᱮᱭᱟᱜ ᱫᱚ ᱱᱚᱣᱟ ᱠᱟᱱᱟ ᱡᱮ ᱟᱵᱚ ᱛᱤᱱᱟᱹᱜ ᱦᱟᱹᱵᱤᱡ ᱵᱚᱱ ᱱᱤᱫᱷᱟᱹᱱᱚᱜ ᱟᱨ ᱵᱚᱱ ᱪᱚᱯᱚᱫᱚᱜ ᱠᱟᱱᱟ ᱥᱮᱵᱚᱱ ᱫᱟᱭᱟ ᱢᱚᱱᱟᱱ ᱠᱚ ᱠᱟᱱᱟ᱾ ᱯᱨᱚᱵᱷᱩ ᱤᱥᱚᱨ ᱫᱚ ᱱᱚᱣᱟ ᱡᱚᱛᱚᱭ ᱧᱮᱞ ᱠᱮᱫ ᱤᱭᱟᱹ ᱛᱮᱜᱮ ᱩᱱᱤ ᱫᱚ ᱱᱚᱣᱟ ᱠᱚ ᱡᱚᱛᱚ ᱩᱱᱤᱭᱟᱜ ᱱᱮᱦᱚᱨ ᱠᱚ ᱟᱨ ᱩᱱᱤᱭᱟᱜ ᱢᱚᱱ ᱠᱚ, ᱩᱱᱤᱭᱟᱜ ᱡᱚᱛᱚ ᱵᱟᱰᱟᱭ ᱠᱮᱫ ᱤᱭᱟᱹᱛᱮ ᱟᱡ ᱥᱚᱸᱜᱮᱛᱮ ᱯᱟᱸᱡᱟ ᱠᱚᱭ ᱢᱮᱛᱟᱫ ᱠᱚᱣᱟ᱾ ᱤᱥᱨᱟᱭᱮᱞ ᱠᱚ ᱛᱟᱞᱟᱨᱮ ᱱᱩᱱ ᱢᱟᱨᱟᱝ ᱵᱤᱥᱣᱟᱥ ᱫᱚ ᱵᱟᱝ ᱛᱚᱧ ᱧᱮᱞ ᱠᱟᱫᱟ᱾ ᱱᱚᱝᱠᱟᱱᱟᱜ ᱵᱤᱥᱣᱟᱥ ᱟᱠᱟᱱ ᱦᱚᱲ ᱠᱚᱫᱚ ᱤᱧ ᱫᱚ ᱤᱥᱨᱟᱭᱮᱞ ᱠᱚ ᱛᱟᱞᱟᱨᱮ ᱵᱟᱝ ᱛᱚᱧ ᱧᱮᱞ ᱟᱠᱟᱫᱟ, ᱢᱮᱱᱠᱷᱟᱱ ᱱᱩᱭ ᱢᱤᱫᱴᱮᱱ ᱥᱚᱵᱮᱫᱟᱨ ᱦᱚᱲ ᱩᱱᱟᱹᱜ ᱮ ᱯᱟᱹᱛᱭᱟᱹᱜ ᱠᱟᱱᱟ᱾ ᱚᱱᱟ ᱤᱭᱟᱹ ᱛᱮᱜᱮ ᱡᱤᱥᱩ ᱢᱟᱹᱥᱤ ᱫᱚ ᱱᱚᱣᱟ ᱨᱮᱭᱟᱜ, ᱢᱮᱛᱟᱜ ᱢᱮ, ᱡᱚᱵᱟᱵ ᱨᱮ ᱱᱚᱣᱟᱭ ᱢᱮᱛᱟ ᱫᱮᱭᱟ᱾ ᱟᱨ ᱡᱤᱥᱩ ᱢᱟᱹᱥᱤ ᱫᱚ ᱱᱚᱣᱟᱭ ᱢᱮᱛᱟ ᱫᱮᱭᱟ, ᱥᱚᱵᱮᱫᱟᱨᱮ ᱢᱮᱱ ᱦᱚᱪᱚᱭᱮᱱᱟᱭ, 13 ᱠᱟᱹᱞᱤ ᱵᱚᱱ ᱯᱟᱲᱦᱟᱣ ᱮᱫᱟ, 8 ᱦᱟᱹᱴᱤᱧ ᱨᱮ 13 ᱠᱟᱹᱞᱤ ᱵᱚᱱ ᱯᱟᱲᱦᱟᱣ ᱮᱫᱟ᱾ ᱟᱨ ᱡᱤᱥᱩ ᱫᱚ ᱥᱚᱵᱮᱫᱟᱨᱮ ᱢᱮᱛᱟ ᱫᱮᱭᱟ, ᱢᱟ ᱪᱟᱞᱟᱜ ᱢᱮ, ᱟᱢᱮᱢ ᱯᱟᱹᱛᱭᱟᱹᱜ ᱠᱟᱱ ᱞᱮᱠᱟ ᱦᱩᱭᱩᱜ ᱛᱟᱢ ᱢᱟ᱾ ᱟᱨ ᱤᱱᱟᱹ ᱜᱷᱩᱲᱤ ᱛᱮᱜᱮ ᱜᱩᱛᱤ ᱫᱚᱭ ᱵᱩᱜᱤᱭᱮᱱᱟ᱾ ᱤᱱᱟᱹ ᱜᱷᱩᱲᱤ ᱛᱮᱜᱮ ᱜᱩᱛᱤ ᱠᱚᱲᱟ ᱫᱚ ᱵᱩᱜᱤᱭᱮᱱ ᱛᱟᱭᱟ᱾ ᱟᱨ ᱥᱮᱱ ᱠᱟᱛᱮ ᱩᱱᱠᱩ ᱚᱲᱟᱜ ᱨᱮᱱ ᱠᱚ ᱠᱩᱞᱤ ᱵᱩᱡᱷᱟᱹᱣ ᱮᱱᱟ ᱡᱮ ᱛᱤᱱ ᱥᱚᱢᱚᱭ ᱜᱩᱛᱤ ᱠᱚᱲᱟ ᱫᱚᱭ ᱵᱩᱜᱤ ᱠᱟᱱ ᱛᱟᱵᱚᱱᱟ᱾ ᱟᱨ ᱩᱱ ᱨᱮᱠᱚ ᱞᱟᱹᱭ ᱮᱫᱟ ᱱᱤᱱᱟᱹᱜ ᱥᱚᱢᱚᱭ᱾ ᱟᱨ ᱚᱠᱟ ᱥᱚᱢᱚᱭ ᱨᱮ ᱡᱤᱥᱩ ᱢᱟᱹᱥᱤ ᱜᱟᱞᱢᱟᱨᱟᱣᱟᱭ ᱠᱟᱱ ᱛᱟᱦᱮᱸ ᱠᱟᱱᱟ, ᱫᱚ ᱪᱟᱞᱟᱜ ᱢᱮ, ᱟᱢᱮᱢ ᱯᱟᱹᱛᱭᱟᱹᱜ ᱠᱟᱱ ᱞᱮᱠᱟᱜᱮ ᱟᱢᱨᱮᱱ ᱜᱩᱛᱤ ᱠᱚᱲᱟ ᱫᱚᱭ ᱵᱩᱜᱤᱜᱼᱟ᱾ ᱟᱨ ᱚᱱᱟ ᱜᱷᱟᱹᱲᱤᱡ ᱜᱮ ᱱᱩᱭ ᱫᱚ ᱵᱩᱜᱤ ᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱᱟ, ᱛᱤᱱᱟᱹᱜ ᱱᱩᱭ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱛᱮ ᱱᱮᱦᱚᱨ ᱟᱠᱟᱫ ᱛᱟᱦᱮᱸ ᱠᱟᱱᱟ᱾ ᱟᱵᱚᱣᱟᱜ ᱯᱟᱹᱛᱭᱟᱹᱣ ᱪᱮᱫ ᱞᱮᱠᱟ ᱢᱮᱱᱟᱜᱼᱟ? ᱟᱵᱚ ᱯᱨᱚᱵᱷᱩ ᱡᱤᱥᱩ ᱢᱟᱹᱥᱤ ᱨᱮ ᱛᱤᱱᱟᱹᱜ ᱦᱟᱹᱵᱤᱡ ᱵᱚᱱ ᱯᱟᱹᱛᱭᱟᱹᱜ ᱠᱟᱱᱟ? ᱛᱤᱱᱟᱹᱜ ᱦᱟᱹᱵᱤᱡ ᱵᱚᱱ ᱪᱚᱯᱚᱫᱚᱜ ᱠᱟᱱᱟ? ᱛᱤᱱᱟᱹᱜ ᱦᱟᱹᱵᱤᱡ ᱵᱚᱱ ᱫᱟᱭᱟ ᱢᱚᱱᱟᱱ ᱠᱚ ᱠᱟᱱᱟ? ᱱᱩᱭ ᱫᱚ ᱢᱟᱱᱟᱣ ᱛᱮ ᱨᱮᱭᱟᱜ ᱜᱩᱱ ᱯᱩᱨᱟᱹᱣ ᱟᱠᱟᱱ ᱢᱤᱫᱴᱮᱱ ᱥᱚᱵᱮᱫᱟᱨ ᱠᱟᱱᱟᱭ᱾ ᱱᱩᱭ ᱵᱷᱟᱲ ᱵᱷᱤᱲ ᱛᱟᱦᱮᱱ ᱨᱮᱦᱚᱸ, ᱱᱩᱭ ᱩᱱᱟᱹᱜ, ᱢᱮᱛᱟᱜ ᱢᱮ, ᱛᱟᱸᱜᱟᱨ ᱢᱟᱹᱛᱩᱣᱟᱹ ᱦᱚᱲ ᱠᱟᱱᱟ ᱠᱚ ᱱᱩᱠᱩ ᱠᱚᱫᱚ, ᱢᱮᱱᱠᱷᱟᱱ ᱱᱩᱭ ᱢᱟᱱᱣᱟ ᱨᱮ ᱛᱤᱱᱟᱹᱜ ᱫᱟᱭᱟ ᱢᱮᱱᱟᱜ ᱛᱟᱭ ᱦᱚᱲ ᱠᱟᱱᱟ᱾ ᱱᱩᱭ ᱴᱷᱮᱡ ᱠᱷᱚᱡ ᱢᱤᱫᱴᱮᱱ ᱪᱮᱫ ᱡᱚᱝ ᱫᱚ ᱱᱚᱣᱟ ᱠᱟᱱᱟ, ᱫᱟᱭᱟ ᱢᱚᱱ ᱟᱹᱰᱤ ᱡᱟᱹᱨᱩᱲ ᱠᱟᱱᱟ᱾ ᱯᱨᱚᱵᱷᱩ ᱡᱤᱥᱩ ᱢᱟᱹᱥᱤ ᱫᱟᱭᱟᱜ ᱢᱚᱱᱮ ᱠᱷᱚᱡᱽ ᱠᱟᱱᱟ, ᱢᱟᱭᱟᱜ ᱢᱚᱱᱮ ᱠᱷᱚᱡᱽ ᱠᱟᱱᱟ, ᱱᱤᱫᱷᱟᱹᱱ ᱪᱚᱯᱚᱫᱚᱜ ᱢᱚᱱᱮ ᱠᱷᱚᱡᱽ ᱠᱟᱱᱟ᱾ ᱟᱹᱰᱤ ᱪᱚᱯᱚᱫ ᱟᱨ ᱱᱤᱫᱷᱟᱹᱱ ᱟᱨ ᱫᱟᱭᱟᱜ ᱦᱚᱲ ᱠᱟᱱᱟᱭ᱾ ᱛᱚ ᱚᱱᱠᱟᱱᱟᱜ ᱜᱩᱱ ᱟᱵᱚᱨᱮ ᱡᱟᱹᱨᱩᱲ ᱠᱟᱱᱟ᱾ ᱛᱚᱵᱮ ᱱᱚᱣᱟ ᱠᱷᱚᱱ ᱜᱮ, ᱱᱩᱭ ᱠᱷᱚᱱ ᱟᱵᱚ ᱫᱚ ᱛᱷᱚᱲᱟ ᱜᱟᱱ ᱮᱛᱚᱢ ᱠᱚᱭᱮ ᱵᱚᱱ ᱵᱮᱸᱜᱮᱫ ᱵᱟᱨᱱᱟᱣ ᱠᱟᱛᱮ ᱵᱚᱱ ᱛᱩᱨᱛᱟᱹ ᱠᱟᱛᱮ ᱵᱚᱱ ᱧᱮᱞ ᱞᱮᱠᱷᱟᱡ, ᱟᱵᱚ ᱫᱚ ᱢᱤᱫᱴᱮᱡ ᱠᱟᱛᱷᱟ ᱵᱚ ᱟᱹᱰᱤ ᱢᱟᱨᱟᱝ ᱛᱮᱵᱚᱱ ᱵᱩᱡᱷᱟᱹᱣ, ᱚᱥᱟᱨ ᱡᱤᱞᱤᱧ ᱵᱚᱱ ᱵᱩᱡᱷᱟᱹᱣ ᱧᱟᱢ ᱛᱤᱭᱳᱜ ᱫᱟᱲᱮᱭᱟᱜᱼᱟ᱾ ᱟᱨ ᱵᱚᱱ ᱴᱟᱹᱢᱰᱟᱹᱣ ᱫᱟᱲᱮᱭᱟᱜᱼᱟ, ᱦᱟᱹᱛᱲᱟᱹᱣ ᱫᱟᱲᱮᱭᱟᱜᱼᱟ, ᱟᱵᱟᱨ ᱵᱚᱱ ᱵᱩᱡᱷᱟᱹᱣ ᱛᱤᱭᱳᱜ ᱫᱟᱲᱮᱭᱟᱜᱼᱟ ᱟᱵᱚ ᱨᱮ, ᱥᱚᱢᱟᱡᱽ ᱨᱮ, ᱫᱤᱥᱚᱢ ᱨᱮ ᱟᱨ ᱱᱩᱭ ᱥᱚᱵᱮᱫᱟᱨ ᱛᱟᱞᱟ ᱨᱮᱭᱟᱜ ᱪᱮᱫ ᱯᱷᱟᱨᱟᱠ ᱢᱮᱱᱟᱜᱼᱟ ᱢᱟᱱᱟᱣᱛᱟ ᱨᱮᱭᱟᱜ ᱜᱩᱱ ᱨᱮ᱾ ᱪᱮᱫ ᱞᱮᱠᱟᱧ ᱢᱮᱱ ᱠᱮᱭᱟ, ᱱᱩᱭ ᱢᱟ ᱟᱡᱨᱮᱱ ᱜᱩᱛᱤ ᱠᱚᱲᱟ ᱠᱟᱱ, ᱜᱷᱟᱨᱚᱸᱡᱽ ᱨᱮᱱ ᱢᱮᱢᱵᱚᱨ ᱫᱚᱭ ᱵᱟᱝ ᱠᱟᱱᱟ, ᱢᱮᱱᱠᱷᱟᱱ ᱱᱩᱭ ᱨᱮ ᱛᱤᱱᱟᱹᱜ ᱫᱟᱭᱟ ᱢᱮᱱᱟᱜ ᱛᱟᱭᱟ᱾ ᱢᱮᱱᱠᱷᱟᱱ ᱟᱵᱚ ᱢᱟ ᱟᱨ ᱥᱚᱢᱟᱡᱽ ᱨᱮᱢᱟ ᱱᱤᱛᱮᱢ ᱧᱮᱞ ᱞᱮᱠᱷᱟᱡ ᱟᱵᱚᱨᱮᱱ ᱜᱚᱜᱚ ᱵᱟᱵᱟ ᱵᱟᱵᱚᱱ ᱟᱹᱥᱩᱞᱮᱫ ᱠᱚᱣᱟ, ᱩᱱᱠᱩ ᱡᱚᱢᱟᱜ ᱵᱟᱵᱚᱱ ᱮᱢᱟ ᱠᱚ ᱠᱟᱱᱟ, ᱠᱤᱪᱨᱤᱡ ᱠᱷᱟᱹᱰᱩᱣᱟᱹ ᱵᱟᱵᱚᱱ ᱠᱩᱞᱟᱹᱣᱮᱫ ᱠᱚᱣᱟ, ᱩᱱᱠᱩ ᱵᱚᱨᱚᱝ ᱧᱟᱲᱟ ᱫᱷᱟᱝ ᱠᱚ ᱛᱟᱦᱮᱱ ᱠᱟᱱᱟ, ᱵᱟᱵᱚᱱ ᱥᱟᱯᱷᱟᱭᱮᱫ ᱛᱟᱠᱚᱣᱟ ᱠᱤᱪᱨᱤᱡ ᱠᱚ, ᱱᱟᱣᱟᱱᱟᱜ ᱵᱟᱵᱚᱱ ᱮᱢᱟ ᱠᱚ ᱠᱟᱱᱟ, ᱜᱮᱨᱟᱝ ᱵᱟᱲᱟᱭ ᱫᱟᱠᱚ ᱡᱚᱢᱟᱜ ᱞᱟᱹᱜᱤᱫ, ᱢᱤᱫ ᱠᱩᱴᱨᱟᱹ ᱡᱚᱢᱟᱜ ᱞᱟᱹᱜᱤᱫ ᱡᱟᱯᱟᱜ ᱡᱮᱨᱮᱫ ᱵᱟᱲᱟᱭ ᱠᱟᱱᱟ ᱠᱚ, ᱢᱮᱱᱠᱷᱟᱱ ᱟᱵᱚ ᱩᱱᱠᱩ ᱵᱟᱵᱚᱱ ᱟᱹᱥᱩᱞᱮᱫ ᱠᱚᱣᱟ᱾ ᱛᱚᱵᱮ ᱛᱤᱱᱟᱹᱜ ᱢᱟᱱᱟᱣᱛᱟ ᱨᱮᱭᱟᱜ ᱜᱩᱱ ᱨᱮ ᱟᱵᱚ ᱫᱚᱵᱚᱱ ᱯᱷᱟᱨᱟᱠ ᱜᱮᱭᱟ᱾ ᱵᱩᱡᱷᱟᱹᱣ ᱠᱟᱜ ᱢᱮ, ᱵᱟᱨ ᱵᱚᱭᱦᱟ ᱟᱹᱠᱤᱱ, ᱟᱨ ᱞᱟᱹᱴᱩᱭᱤᱡ ᱟᱨ ᱠᱟᱹᱴᱤᱡ ᱢᱮᱱᱟᱜ ᱠᱤᱱᱟ, ᱦᱩᱰᱤᱧᱤᱡ ᱢᱮᱱᱟᱜ ᱠᱤᱱᱟ, ᱯᱟᱥᱮᱡ ᱩᱱᱠᱤᱱ ᱠᱚ ᱵᱷᱮᱜᱟᱨᱚᱜ ᱡᱚᱠᱷᱟᱡ ᱩᱱᱠᱤᱱ ᱠᱤᱱ ᱵᱷᱮᱜᱟᱨᱚᱜ ᱡᱚᱠᱷᱟᱡ ᱫᱚ ᱠᱷᱮᱛ ᱵᱟᱲᱜᱮ ᱠᱚ ᱦᱟᱹᱴᱤᱧ ᱠᱮᱫᱟ, ᱟᱨ ᱜᱚᱜᱚ ᱵᱟᱵᱟ, ᱵᱟᱵᱟ ᱦᱤᱥᱟᱹ ᱜᱚᱜᱚ ᱦᱤᱥᱟᱹ ᱠᱚ ᱦᱟᱹᱴᱤᱧ ᱠᱮᱫᱟ, ᱟᱨ ᱩᱱᱤ ᱫᱚ ᱦᱩᱰᱤᱧ ᱴᱷᱮᱡ ᱠᱚ ᱡᱤᱢᱟᱹ ᱠᱟᱫ ᱠᱤᱱᱟ᱾ ᱯᱟᱥᱮᱡ ᱚᱱᱟ ᱫᱚ ᱥᱚᱝᱥᱟᱨ ᱨᱮᱭᱟᱜ ᱞᱮᱠ ᱞᱮᱠᱟᱛᱮ, ᱢᱮᱱᱠᱷᱟᱱ ᱛᱤᱱᱨᱮ ᱨᱮᱸᱜᱮᱡᱚᱜ ᱠᱟᱱᱟ, ᱨᱟᱵᱟᱝᱚᱜ ᱠᱟᱱᱟᱭ, ᱤᱧ ᱫᱚ ᱪᱮᱫᱟᱜ ᱡᱚᱢᱤᱧ ᱮᱢᱟᱢᱟ? ᱞᱟᱹᱴᱩᱭᱤᱡ ᱫᱚᱭ ᱢᱮᱱᱟ, ᱤᱧ ᱫᱚ ᱪᱮᱫᱟᱜ ᱤᱧ ᱡᱚᱢᱤᱧ ᱠᱩᱞᱟᱹᱣ ᱠᱤᱱᱟ? ᱩᱱᱤ ᱠᱩᱞᱟᱹᱣ ᱠᱤᱱᱟ, ᱚᱠᱚᱭ ᱫᱚ ᱡᱤᱢᱟᱹᱭ ᱦᱟᱛᱟᱣ ᱟᱠᱟᱫᱼᱟ, ᱡᱟᱭᱜᱟ ᱡᱚᱢᱤ ᱩᱱᱤ ᱴᱷᱮᱡ ᱢᱮᱱᱟᱜᱼᱟ᱾ ᱯᱟᱥᱮᱡ ᱦᱩᱭ ᱫᱟᱲᱮᱭᱟᱜ ᱠᱷᱟᱡ ᱢᱤᱫ ᱫᱤᱱ ᱵᱚᱠᱚᱛ ᱛᱮᱫ ᱫᱚ ᱱᱟᱞᱦᱟ ᱛᱩᱢᱟᱹᱞ ᱥᱮ ᱦᱩᱭ ᱫᱟᱲᱮᱭᱟᱜ ᱠᱷᱟᱡ ᱯᱮᱲᱟᱜ ᱮ ᱪᱟᱞᱟᱣ ᱮᱱᱟ᱾ ᱩᱱᱟᱹ ᱚᱠᱛᱚ ᱨᱮ ᱟᱯᱟᱛ ᱛᱮᱫ ᱫᱚ ᱨᱩᱣᱟᱹ ᱠᱟᱱᱟᱭ᱾ ᱪᱮᱫᱟᱜ ᱤᱧ ᱨᱟᱱ ᱦᱚᱪᱚᱭᱮᱭᱟ ᱤᱧ ᱫᱚ? ᱩᱱᱤ ᱜᱮ ᱨᱟᱱ ᱦᱚᱪᱚ ᱵᱚᱱ ᱦᱮᱡ ᱞᱮᱱ ᱜᱮ, ᱤᱱᱟᱹ ᱛᱮᱢᱟ ᱜᱚᱡᱚᱜ ᱱᱩᱭ ᱢᱟ᱾ ᱩᱱᱤ 2 ᱫᱤᱱ 3 ᱫᱤᱱ ᱵᱟᱫᱽ ᱨᱮ ᱦᱤᱡᱩᱜᱼᱟ, ᱩᱱᱤ ᱢᱟ ᱜᱩᱡᱩᱜ᱾ ᱢᱮᱱᱠᱷᱟᱱ ᱪᱮᱫᱟᱜ ᱮ ᱨᱟᱱ ᱦᱚᱪᱚᱭᱮᱭᱟ? ᱡᱟᱭᱜᱟ ᱡᱚᱢᱤ ᱟᱡ ᱴᱷᱮᱡ ᱵᱟᱹᱱᱩᱜ, ᱥᱚᱢᱯᱚᱛᱤ ᱟᱡ ᱴᱷᱮᱡ ᱵᱟᱹᱱᱩᱜ, ᱩᱱᱤ ᱦᱤᱥᱟᱹ ᱨᱮᱭᱟᱜ᱾ ᱩᱱᱤ ᱦᱤᱥᱟᱹᱭ ᱧᱟᱢ ᱠᱷᱟᱡ ᱜᱮ ᱨᱟᱱ ᱦᱚᱪᱚᱭᱮᱭᱟ, ᱡᱚᱛᱚᱱᱮᱭᱟᱭ, ᱡᱚᱜᱟᱲᱮᱭᱟᱭ᱾ ᱢᱮᱱᱠᱷᱟᱱ ᱟᱡ ᱴᱷᱮᱡ ᱦᱤᱥᱟᱹ ᱵᱟᱹᱱᱩᱜ ᱠᱷᱟᱡ ᱩᱱᱤᱭᱟᱜ ᱵᱟᱭ ᱨᱟᱱ ᱦᱚᱪᱚᱭᱮᱭᱟ᱾ ᱱᱚᱣᱟ ᱪᱮᱫ ᱞᱮᱠᱟᱱᱟᱜ ᱦᱩᱫᱤᱥ ᱵᱤᱪᱟᱹᱨ? ᱪᱮᱫ ᱞᱮᱠᱟᱱᱟᱜ ᱢᱟᱱᱟᱣᱛᱟ ᱨᱮᱭᱟᱜ ᱜᱩᱱ? ᱡᱚᱠᱷᱚᱱ ᱟᱢ ᱫᱚ 9 ᱢᱟᱹᱦᱱᱟᱹ ᱟᱢ ᱨᱮᱱ ᱮᱸᱜᱟᱢ ᱠᱩᱠᱷᱤ ᱨᱮ ᱫᱚᱦᱚ ᱠᱮᱫ ᱢᱮᱭᱟ, ᱵᱩᱡᱷᱟᱹᱣ ᱠᱟᱜ ᱢᱮ, ᱠᱚᱲᱟᱢ ᱛᱚᱣᱟᱭ ᱡᱮᱢᱵᱮᱫ ᱟᱫ ᱢᱮᱭᱟ, ᱛᱮᱦᱮᱧ ᱫᱚ ᱵᱩᱲᱦᱤᱭᱮᱱ ᱠᱷᱟᱡ, ᱦᱟᱲᱟᱢᱮᱱ ᱠᱷᱟᱡ, ᱟᱢ ᱫᱚ ᱩᱱᱤ ᱫᱚ ᱩᱱᱤᱭᱟᱜ ᱡᱟᱭᱜᱟ ᱧᱮᱞ ᱛᱮᱜᱮᱢ ᱟᱹᱥᱩᱞᱮᱭᱟ? ᱚᱠᱚᱨ ᱛᱟᱢ ᱛᱚᱵᱮ ᱯᱷᱟᱨᱡᱽ ᱫᱚ? ᱡᱚᱱᱚᱢ ᱠᱟᱱ ᱨᱮᱭᱟᱜ ᱯᱷᱟᱨᱡᱽ ᱫᱚ ᱚᱠᱚᱨᱮᱢ ᱱᱤᱵᱷᱟᱣ ᱠᱟᱱᱟ? ᱫᱩᱞᱟᱹᱲᱤᱭᱟᱹ ᱠᱚ, ᱢᱟᱱᱚᱛᱟᱱ ᱠᱚ, ᱛᱮᱦᱮᱧ ᱟᱨᱚᱢ ᱧᱮᱞ ᱞᱮᱠᱷᱟᱡ ᱦᱟᱱᱦᱟᱨ ᱨᱮᱭᱟᱜ ᱛᱟᱞᱟ ᱨᱮᱢᱟ ᱥᱩᱭ ᱥᱟᱜᱟ, ᱠᱟᱰᱟ ᱵᱷᱮᱰᱟ, ᱮᱠᱟᱞ ᱥᱮᱛᱟ ᱯᱩᱥᱤ, ᱞᱟᱹᱲᱦᱟᱹᱭ ᱡᱷᱚᱜᱽᱲᱟ, ᱮᱠᱟᱞ ᱛᱮ ᱵᱮᱱᱮ ᱵᱟᱹᱭᱨᱤ᱾ ᱵᱩᱡᱷᱟᱹᱣ ᱠᱟᱜ ᱢᱮ, ᱟᱢᱨᱮᱱ ᱦᱟᱱᱦᱟᱨ ᱢᱮ, ᱵᱩᱡᱷᱟᱹᱣ ᱠᱟᱜ ᱢᱮ, ᱟᱢ ᱵᱟᱯᱞᱟ ᱨᱮ ᱠᱩᱞᱦᱤ ᱢᱩᱪᱟᱹᱫ ᱨᱮ ᱫᱟᱨᱟᱢ ᱫᱟᱜ ᱠᱟᱛᱮ, ᱵᱩᱡᱷᱟᱹᱣ ᱠᱟᱜ ᱢᱮ, ᱞᱟᱹᱰᱩ ᱢᱤᱴᱷᱟᱭ ᱟᱡᱚ ᱠᱟᱛᱮ ᱨᱮ ᱟᱛᱟᱝ ᱫᱟᱨᱟᱢ ᱠᱟᱫ ᱢᱮᱭᱟ᱾ ᱵᱩᱡᱷᱟᱹᱣ ᱠᱟᱜ ᱢᱮ, ᱡᱚᱦᱟ ᱪᱚᱜ ᱠᱟᱛᱮ, ᱚᱱᱟ ᱴᱚᱠᱞᱮ ᱡᱚᱦᱟ ᱪᱚᱜ ᱠᱟᱛᱮ ᱟᱛᱟᱝ ᱫᱟᱨᱟᱢ ᱠᱟᱫ ᱢᱮᱭᱟ᱾ ᱱᱚᱣᱟ ᱪᱚᱜ ᱨᱮᱭᱟᱜ ᱫᱚ ᱪᱮᱫ ᱟᱢ ᱫᱚ ᱵᱷᱟᱨᱯᱟᱭᱮᱢ ᱮᱢ ᱠᱟᱫᱟ? ᱵᱟᱝ, ᱩᱱᱤ ᱮᱠᱫᱚᱢ ᱛᱮ ᱢᱮᱫ ᱦᱟᱭ ᱟᱹᱲᱤᱥ ᱜᱮ ᱥᱚ ᱠᱟᱱᱟᱭ᱾ ᱟᱢ ᱫᱚ ᱵᱟᱢ ᱵᱩᱲᱦᱤᱜᱼᱟ ᱱᱟ ᱥᱮ ᱪᱮᱫ? ᱟᱢ ᱫᱚ ᱵᱟᱢ ᱦᱟᱲᱟᱢᱚᱜᱼᱟ? ᱡᱩᱫᱤ ᱟᱢ ᱜᱚᱜᱚ ᱵᱟᱵᱟ ᱪᱮᱛᱟᱱ ᱨᱮ ᱡᱩᱫᱤ ᱱᱚᱝᱠᱟᱱ ᱮᱠ ᱛᱤᱨᱮᱢ ᱪᱟᱞᱟᱣᱟ, ᱱᱚᱝᱠᱟ ᱞᱮᱠᱟᱱᱟᱜ ᱟᱢᱮᱢ ᱫᱮᱠᱷᱟᱣᱟ, ᱩᱫᱩᱜᱟᱢ, ᱨᱚᱲ ᱟᱠᱟᱱᱟ, ᱱᱚᱝᱠᱟ ᱨᱚᱲ ᱟᱠᱟᱱᱟ, ᱦᱟᱲᱟᱢ ᱦᱚᱲ ᱠᱚᱠᱚ ᱨᱚᱲ ᱵᱟᱲᱟᱭᱟ᱾ ᱡᱩᱫᱤ ᱟᱢ ᱫᱚᱢ ᱜᱚ ᱵᱟᱵᱟᱢ ᱥᱟᱱᱛᱟᱣ ᱠᱟᱱᱟ, ᱟᱢ ᱦᱚᱸ ᱦᱟᱯᱮᱱ ᱫᱤᱱ ᱨᱮ ᱟᱢ ᱨᱮᱱ ᱦᱚᱯᱚᱱ ᱠᱚ ᱥᱟᱱᱛᱟᱣ ᱢᱮ᱾ ᱮᱱᱛᱮ ᱟᱢ ᱨᱮᱱ ᱜᱤᱫᱽᱨᱟᱹ ᱠᱚ ᱥᱟᱢᱟᱝ ᱨᱮ ᱫᱚ ᱟᱢ ᱚᱠᱟᱢ ᱨᱚᱲ ᱞᱮᱫ ᱠᱟᱱ, ᱵᱮᱵᱚᱦᱟᱨᱮᱫ ᱠᱟᱱᱟ, ᱡᱚᱛᱚ ᱠᱚ ᱧᱮᱞ ᱡᱚᱝ ᱠᱟᱱᱟ ᱱᱩᱠᱩ ᱜᱤᱫᱽᱨᱟᱹ ᱠᱚᱫᱚ᱾ ᱱᱩᱠᱩ ᱠᱷᱚᱡ ᱫᱚ ᱵᱟᱢ ᱫᱟᱱᱟᱝᱟ, ᱟᱢ ᱫᱚ ᱵᱟᱢ ᱩᱠᱩᱣᱟ᱾ ᱢᱮᱱᱠᱷᱟᱱ ᱱᱚᱣᱟ ᱠᱚᱫᱚ ᱟᱵᱚ ᱵᱟᱝᱵᱚᱱ ᱵᱩᱡᱷᱟᱹᱣ ᱛᱤᱭᱳᱜ ᱫᱟᱲᱮ ᱠᱟᱱᱟ᱾ ᱟᱵᱚ ᱫᱚ ᱢᱤᱫᱴᱮᱱ ᱠᱟᱹᱦᱛᱩ ᱠᱟᱛᱷᱟ ᱠᱚ ᱨᱚᱲ ᱞᱮᱠᱟ, ᱢᱮᱛᱟᱜ ᱢᱮ, ᱜᱚᱭᱴᱷᱟᱭ ᱞᱚᱜ ᱠᱟᱱᱟ, ᱜᱩᱨᱤᱡ ᱮ ᱞᱟᱸᱫᱟᱭᱮᱫᱟ, ᱜᱩᱨᱤᱡ ᱞᱟᱸᱫᱟᱭᱮᱫᱟ᱾ ᱟᱨ ᱢᱮᱱᱫᱟ, "ᱵᱷᱟᱜᱮ ᱠᱟᱱᱟᱢ ᱞᱚᱜ ᱠᱟᱱᱟ, ᱵᱟᱛᱨᱟᱣ ᱠᱟᱜ ᱢᱮᱭᱟ ᱠᱚ, ᱡᱮᱨᱮᱫ ᱛᱩᱫ ᱛᱩᱫ ᱟᱠᱟᱫ ᱢᱮᱭᱟ ᱠᱚ ᱟᱢ ᱫᱚ᱾" ᱢᱮᱱᱠᱷᱟᱱ ᱢᱤᱫ ᱫᱤᱱ ᱩᱱᱤ ᱜᱩᱨᱤᱡ ᱟᱡ ᱦᱚᱸ ᱜᱚᱭᱴᱷᱟᱭ ᱵᱮᱱᱟᱜᱼᱟ ᱟᱨ ᱟᱡ ᱦᱚᱸᱠᱚ ᱡᱮᱨᱮᱫ ᱛᱩᱫ ᱛᱩᱫᱮᱭᱟ᱾ ᱱᱚᱣᱟ ᱫᱚ ᱩᱱᱤ ᱫᱚ ᱵᱩᱡᱷᱟᱹᱣ ᱫᱚᱭ ᱧᱟᱢ ᱠᱟᱜ ᱜᱮᱭᱟ ᱥᱮ ᱵᱟᱝ? ᱟᱢ ᱦᱚᱸ ᱢᱤᱫ ᱫᱤᱱᱮᱢ ᱵᱩᱰᱷᱤᱜ ᱜᱮᱭᱟ ᱟᱨᱮᱢ ᱦᱟᱲᱟᱢᱚᱜ ᱜᱮᱭᱟ, ᱟᱨ ᱟᱢ ᱦᱚᱸ ᱢᱤᱫ ᱫᱤᱱ ᱚᱱᱠᱟᱱᱟᱜ ᱦᱟᱞᱚᱛ ᱥᱮ ᱚᱱᱠᱟᱱᱟᱜ ᱯᱚᱭ ᱫᱚᱢ ᱧᱟᱢ ᱜᱮᱭᱟ ᱥᱮ ᱯᱚᱭᱮᱢ ᱧᱮᱞ ᱜᱮᱭᱟ᱾ ᱢᱮᱱᱠᱷᱟᱱ ᱱᱚᱣᱟ ᱫᱚ ᱵᱟᱢ ᱯᱚᱦᱚᱢ ᱟᱠᱟᱫᱟ᱾ ᱡᱟᱭᱦᱳᱠ, ᱱᱚᱣᱟ ᱟᱵᱚ ᱵᱚᱱ ᱵᱩᱡᱷᱟᱹᱣ ᱛᱤᱭᱳᱜ ᱫᱟᱲᱮ ᱠᱟᱱᱟ ᱡᱮ ᱥᱚᱥᱛᱚᱨ ᱱᱚᱣᱟᱭ ᱢᱮᱱᱮᱫ ᱠᱟᱱᱟ, ᱮᱠᱥᱚᱰᱚᱥ ᱯᱩᱛᱷᱤ, ᱚᱱᱟ ᱨᱮᱭᱟᱜ ᱢᱮᱛᱟᱜ ᱢᱮ 20 ᱦᱟᱹᱴᱤᱧ ᱨᱮ 12 ᱠᱚᱞᱤ ᱨᱮ ᱢᱮᱱᱟᱜᱼᱟ, ᱮᱸᱜᱟᱢ ᱟᱯᱩᱢ ᱜᱟᱱᱟᱣ ᱠᱤᱱ ᱢᱮ, ᱡᱮᱢᱚᱱ ᱫᱷᱟᱹᱨᱛᱤ ᱨᱮ ᱟᱹᱰᱤ ᱫᱤᱱᱮᱢ ᱵᱟᱦᱟᱜ, ᱫᱷᱟᱹᱨᱛᱤ ᱨᱮ ᱟᱹᱰᱤ ᱫᱤᱱᱮᱢ ᱵᱟᱦᱟᱜ᱾ ᱟᱵᱚ ᱩᱢᱮᱨ ᱱᱚᱰᱮ ᱢᱮᱱᱟᱜᱼᱟ ᱥᱚᱜᱮ᱾ ᱯᱟᱹᱦᱤᱞ ᱫᱚ ᱤᱥᱚᱨ ᱵᱟᱵᱟ ᱢᱟᱱᱟᱣ, ᱤᱥᱚᱨᱟᱜ ᱦᱩᱠᱩᱢ, ᱩᱱᱤᱭᱟᱜ ᱢᱮᱛᱟᱢ ᱟᱹᱱ ᱠᱚ ᱫᱚᱦᱚᱭ ᱥᱮ ᱩᱱᱤ ᱥᱮᱵᱟᱣᱟᱭ, ᱩᱱᱤ ᱯᱟᱸᱡᱟᱭᱮ, ᱩᱱᱤᱭᱟᱜ ᱦᱩᱠᱩᱢ ᱛᱟᱞᱟᱨᱮ ᱛᱟᱦᱮᱱ ᱢᱤᱫᱴᱤᱡ ᱠᱟᱱᱟ᱾ ᱫᱚᱥᱟᱨ ᱫᱚ ᱠᱟᱱᱟ ᱟᱢᱨᱮᱱ ᱜᱚᱜᱚ ᱵᱟᱵᱟ, ᱩᱱᱠᱤᱱ ᱦᱚᱸ ᱤᱥᱚᱨ ᱵᱟᱨᱟᱵᱟᱨᱤ ᱦᱚᱲ ᱠᱟᱱᱟ ᱠᱤᱱ᱾ ᱟᱨ ᱩᱱᱠᱤᱱᱟᱜ ᱢᱮᱛᱟᱢ ᱩᱱᱠᱤᱱ ᱢᱟᱱᱟᱣ ᱵᱟᱛᱟᱣ ᱠᱤᱱ ᱦᱚᱸ ᱥᱮ ᱩᱱᱠᱤᱱ ᱟᱹᱥᱩᱞ ᱟᱯᱟᱥᱩᱞ ᱦᱚᱸ ᱢᱤᱫᱴᱮᱱ ᱤᱥᱚᱨ ᱫᱩᱞᱟᱹᱲ ᱵᱟᱨᱟᱵᱟᱨᱤ ᱠᱟᱱᱟ᱾ ᱛᱚᱵᱮ ᱱᱚᱣᱟ ᱫᱚ ᱪᱮᱠᱟᱛᱮ ᱵᱟᱝᱵᱚᱱ ᱚᱱᱢᱟᱱ ᱫᱟᱲᱮᱭᱟᱜ ᱠᱮᱭᱟ? ᱫᱮᱞᱟ ᱥᱚᱥᱛᱚᱨ ᱠᱟᱛᱷᱟ ᱪᱮᱫ ᱮ ᱢᱮᱱᱫᱟ, ᱡᱩᱫᱤ ᱵᱚᱱ ᱚᱱᱠᱟᱭ ᱠᱷᱟᱡ, ᱱᱚᱣᱟ ᱫᱚ ᱡᱚᱛᱚ ᱦᱚᱲ ᱫᱚ ᱵᱟᱠᱚ ᱚᱱᱠᱟᱭᱮᱫᱟ᱾ ᱟᱫᱚᱢ ᱦᱚᱲ ᱠᱚ ᱜᱚᱜᱚ ᱵᱟᱵᱟ ᱢᱚᱡᱽ ᱜᱮᱠᱚ ᱟᱹᱥᱩᱞᱮᱫ ᱠᱚᱣᱟ, ᱡᱚᱜᱟᱲ ᱡᱚᱛᱚᱱᱮᱫ ᱠᱚᱜᱮᱭᱟ ᱠᱚ, ᱢᱮᱱᱠᱷᱟᱱ ᱟᱫᱚᱢ ᱠᱚ ᱨᱮᱭᱟᱜ ᱤᱧ ᱢᱮᱱᱫᱟ, ᱟᱨ ᱚᱱᱠᱟ ᱦᱩᱭᱩᱜ ᱠᱟᱱ ᱱᱚᱣᱟ ᱫᱚ ᱧᱮᱞᱚᱜ ᱠᱟᱱᱟ ᱠᱟᱛᱷᱟ ᱠᱟᱱᱟ, ᱱᱚᱣᱟ ᱫᱚ ᱡᱚᱵᱚᱨᱡᱚᱥᱛᱤ ᱫᱚ ᱤᱧ ᱵᱟᱹᱧ ᱠᱩᱸᱫᱟᱹᱣ ᱠᱟᱱᱟ, ᱱᱚᱰᱮ ᱫᱚ ᱧᱮᱞᱚᱜ ᱠᱟᱱ ᱠᱟᱛᱷᱟ ᱜᱤᱧ ᱞᱟᱹᱞᱟᱹᱭ ᱞᱟᱹᱜᱤᱫᱚᱜ ᱠᱟᱱ ᱛᱟᱵᱚᱱᱟ᱾ ᱱᱚᱝᱠᱟ ᱵᱚᱱ ᱯᱟᱲᱦᱟᱣᱮᱫ ᱠᱟᱱᱟ, ᱠᱟᱹᱦᱛᱩ ᱯᱩᱛᱷᱤ, ᱚᱱᱟ ᱨᱮᱭᱟᱜ ᱢᱮᱛᱟᱜ ᱢᱮ 20 ᱦᱟᱹᱴᱤᱧ ᱨᱮ 20 ᱠᱟᱹᱞᱤ ᱨᱚᱲ ᱠᱟᱱᱟ, ᱡᱟᱦᱟᱸᱭ ᱜᱮ ᱟᱡ ᱟᱯᱟᱛ ᱥᱮ ᱮᱸᱜᱟᱛ ᱟᱹᱥᱤᱥᱟᱭ, ᱩᱱᱤᱭᱟᱜ ᱫᱮᱣᱦᱮ ᱫᱚ ᱠᱟᱲᱟᱝ ᱠᱟᱲᱟᱝ ᱧᱩᱛ ᱨᱮ ᱤᱬᱤᱡᱚᱜ ᱛᱟᱭᱟ᱾ ᱟᱹᱥᱤᱥᱟᱭ, ᱥᱟᱨᱟᱯᱟᱭ, ᱱᱤᱦᱟᱹᱛᱤ ᱵᱮᱢᱟᱱᱚᱛᱤ, ᱩᱱᱤᱭᱟᱜ ᱫᱮᱣᱦᱮ ᱫᱚ ᱠᱟᱲᱟᱝ ᱠᱟᱲᱟᱝ ᱧᱩᱛ ᱨᱮ ᱤᱬᱤᱡᱚᱜ ᱛᱟᱭᱟ᱾ ᱵᱩᱡᱷᱟᱹᱣ ᱠᱮᱜᱼᱟᱢ? ᱟᱵᱚᱨᱮᱱ ᱜᱚᱜᱚ ᱵᱟᱵᱟ ᱫᱚ ᱥᱚᱝᱥᱠᱟᱨ ᱠᱚ ᱮᱢᱟᱫ ᱵᱚᱱᱟ᱾ ᱦᱩᱭ ᱫᱟᱲᱮᱭᱟᱜᱼᱟ ᱟᱫᱚᱢ ᱦᱚᱲ ᱠᱚ ᱚᱞ ᱯᱟᱲᱦᱟᱣ ᱦᱚᱪᱚ ᱠᱮᱫ ᱵᱚᱱᱟ, ᱟᱫᱚᱢ ᱠᱚᱫᱚ ᱯᱟᱥᱮᱡ ᱵᱟᱝ ᱦᱩᱭ ᱫᱟᱲᱮᱭᱟᱜᱼᱟ᱾ ᱡᱚᱛᱚ ᱞᱮᱠᱟ ᱫᱚ ᱥᱚᱝᱥᱟᱨ ᱨᱮ ᱵᱟᱹᱱᱩᱜ ᱠᱚᱣᱟ, ᱯᱟᱥᱮᱡ ᱩᱱᱟᱹᱜ ᱦᱟᱹᱵᱤᱡ ᱵᱟᱹᱠᱤᱱ ᱦᱩᱫᱤᱥ ᱛᱤᱭᱳᱜ ᱫᱟᱲᱮᱭᱟᱫᱟ᱾ ᱢᱮᱱᱠᱷᱟᱱ ᱱᱚᱣᱟ ᱚᱠᱟᱴᱟᱜ ᱮᱢ ᱧᱟᱢ ᱠᱮᱫ ᱜᱚᱜᱚ ᱥᱮ ᱵᱟᱵᱟ ᱠᱷᱚᱱ ᱥᱚᱝᱥᱠᱟᱨ, ᱱᱚᱣᱟ ᱫᱚ ᱡᱟᱹᱛ ᱛᱮ ᱟᱞᱚᱢ ᱦᱤᱲᱤᱧᱟ᱾ ᱢᱮᱱᱠᱷᱟᱱ ᱵᱚᱱ ᱦᱤᱲᱤᱧ ᱫᱟ ᱟᱵᱚ ᱫᱚ, ᱟᱨ ᱵᱚᱱ ᱦᱩᱫᱤᱥ ᱫᱟ, ᱪᱮᱫ ᱮ ᱪᱤᱠᱟᱹ ᱫᱟᱲᱮᱭᱟᱜᱼᱟ ᱱᱩᱭ ᱦᱟᱲᱟᱢ ᱥᱮ ᱵᱩᱲᱦᱤ ᱫᱚ? ᱪᱮᱫ ᱠᱤᱱ ᱪᱤᱠᱟᱹ ᱫᱟᱲᱮᱭᱟᱹᱧᱟ ᱤᱧ ᱫᱚ? ᱱᱩᱠᱩ ᱫᱚ, ᱟᱵᱚ ᱫᱚ ᱢᱮᱛᱟᱜ ᱢᱮ, ᱨᱚᱲ ᱵᱟᱲᱟᱭ ᱨᱮ ᱱᱚᱝᱠᱟ ᱵᱚᱱ ᱵᱟᱲᱟᱭᱟ, ᱵᱩᱲᱦᱤ ᱜᱟᱹᱭ ᱟᱨ ᱦᱟᱲᱟᱢ ᱦᱚᱲ ᱚᱠᱟ ᱥᱮᱫ ᱜᱩᱡᱩᱜᱼᱟ, ᱚᱱᱛᱮᱱᱟᱜ ᱜᱮ ᱵᱩᱫᱽᱫᱷᱤ᱾ ᱦᱩᱭ ᱫᱟᱲᱮᱭᱟᱜ ᱜᱮᱭᱟ, ᱟᱹᱞᱩ ᱵᱚᱥᱩᱵ ᱫᱚ ᱦᱩᱭ ᱫᱟᱲᱮᱭᱟᱜ ᱜᱮᱭᱟ᱾ ᱟᱫᱚᱢ ᱠᱚᱫᱚ ᱠᱚ ᱢᱚᱪᱟᱣᱟᱱ ᱜᱮᱭᱟ, ᱦᱩᱭ ᱫᱟᱲᱮᱭᱟᱜᱼᱟ, ᱟᱹᱰᱤ ᱞᱮᱠᱟᱱ ᱠᱟᱛᱷᱟ ᱠᱚ ᱨᱚᱲᱟ, ᱥᱮ ᱠᱚ ᱚᱱᱠᱟᱱᱟᱜ ᱠᱟᱛᱷᱟ ᱠᱚ ᱨᱚᱲᱟ ᱚᱠᱟᱴᱟᱜ ᱫᱚ ᱵᱟᱝ ᱥᱟᱦᱟᱣᱟ᱾ ᱢᱮᱱᱠᱷᱟᱱ ᱢᱤᱫ ᱜᱷᱟᱹᱲᱤᱡ ᱟᱵᱚ ᱫᱚᱵᱚᱱ ᱦᱟᱹᱯᱤ ᱠᱟᱛᱮᱫ ᱟᱵᱚ ᱫᱚᱵᱚᱱ ᱩᱱᱠᱩᱣᱟᱜ ᱠᱟᱛᱷᱟ ᱟᱸᱡᱚᱢ ᱞᱮᱠ ᱠᱟᱱᱟ ᱵᱚᱱ, ᱥᱮ ᱵᱟᱠᱷᱟᱡ ᱥᱟᱦᱟᱣ ᱞᱮᱠ ᱠᱟᱱᱟ ᱵᱚᱱ᱾ ᱚᱠᱚᱭ ᱜᱚᱜᱚ ᱵᱟᱵᱟ ᱟᱢ ᱫᱚ ᱢᱚᱪᱟ ᱟᱲᱟᱝ ᱨᱚᱲ ᱠᱤᱱ ᱪᱮᱫ ᱟᱫ ᱢᱮᱭᱟ, ᱢᱮᱛᱟᱜ ᱢᱮ ᱜᱤᱫᱽᱨᱟᱹ ᱨᱮ ᱪᱮᱨᱮᱡ ᱪᱮᱨᱮᱡ ᱠᱟᱛᱮ, ᱢᱚᱪᱟ ᱨᱮᱭᱟᱜ ᱜᱮᱞᱮᱡ ᱛᱩᱫ ᱠᱟᱛᱮ ᱟᱢ ᱠᱤᱱ ᱟᱡᱚᱣᱟᱫ ᱢᱮᱭᱟ᱾ ᱡᱟᱦᱟᱱᱟᱜ ᱜᱮ ᱟᱹᱜᱩ ᱠᱟᱛᱮ ᱵᱩᱡᱷᱟᱹᱣ ᱠᱟᱜ ᱢᱮ, ᱢᱤᱫ ᱠᱮᱪᱟ ᱟᱢ ᱠᱤᱱ ᱦᱟᱹᱴᱤᱧ ᱠᱟᱣᱟᱫ ᱢᱮᱭᱟ᱾ ᱟᱫᱚ ᱟᱨ ᱨᱚᱲ ᱠᱤᱱ ᱪᱮᱫ ᱟᱫ ᱢᱮᱭᱟ, ᱠᱟᱠᱟ, ᱫᱟᱫᱟ, ᱫᱟᱜ, ᱧᱩ, ᱛᱟᱨᱟᱢ, ᱢᱟᱱᱮ ᱠᱟᱠᱟ, ᱱᱚᱣᱟ ᱵᱚᱞᱮ ᱦᱮᱛᱮᱫ ᱛᱷᱚᱛᱮᱫ ᱨᱚᱲ ᱠᱟᱛᱮ ᱟᱢ ᱠᱤᱱ ᱵᱩᱡᱷᱟᱹᱣ ᱦᱚᱪᱚ ᱟᱠᱟᱫ ᱢᱮᱭᱟ᱾ ᱪᱮᱫ ᱠᱮᱫᱟᱢ, ᱱᱚᱣᱟ ᱨᱚᱲ ᱨᱮᱭᱟᱜ ᱛᱟᱣᱜᱟ ᱨᱮᱭᱟᱜ ᱫᱟᱲᱮ ᱫᱚ ᱟᱢ ᱜᱚᱜᱚ ᱵᱟᱵᱟ ᱪᱮᱛᱟᱱ ᱨᱮ ᱟᱞᱚᱢ ᱟᱡᱽᱢᱟᱣᱟ, ᱟᱞᱚᱢ ᱯᱨᱮᱠᱴᱤᱥᱟ᱾ ᱟᱫᱚᱢ ᱦᱚᱲ ᱠᱚᱫᱚ ᱵᱟᱹᱲᱤᱡ ᱵᱟᱹᱲᱤᱡ ᱠᱟᱛᱷᱟ ᱨᱚᱲ ᱠᱟᱛᱮ ᱠᱚ ᱯᱨᱮᱠᱴᱤᱥ ᱫᱟ᱾ ᱚᱱᱟ ᱞᱟᱹᱜᱤᱫ ᱫᱚ ᱱᱚᱣᱟ ᱟᱲᱟᱝ ᱟᱨ ᱨᱚᱲ ᱫᱚ ᱜᱚᱜᱚ ᱵᱟᱵᱟ ᱠᱤᱱ ᱪᱮᱫ ᱟᱫ ᱢᱮ ᱛᱟᱦᱮᱸ ᱠᱟᱱᱟ, ᱩᱱᱠᱤᱱ ᱫᱚ ᱫᱩᱞᱟᱹᱲ ᱠᱤᱱ ᱨᱮ ᱠᱤᱱ ᱪᱮᱫ ᱟᱫ ᱢᱮ ᱛᱟᱦᱮᱸ ᱠᱟᱱᱟ᱾ ᱢᱮᱱᱠᱷᱟᱱ ᱟᱵᱚ ᱫᱚᱵᱚᱱ ᱚᱸᱰᱮ ᱵᱚᱱ ᱯᱨᱮᱠᱴᱤᱥ ᱫᱟ ᱵᱟᱹᱲᱤᱡ ᱵᱟᱹᱲᱤᱡ ᱠᱟᱛᱷᱟ ᱨᱚᱲ ᱠᱟᱛᱮ᱾ ᱜᱚᱜᱚ ᱵᱟᱵᱟ ᱠᱟᱱᱟ ᱠᱤᱱ, ᱤᱥᱚᱨ ᱵᱟᱨᱟᱵᱟᱨᱤ ᱦᱚᱲ ᱠᱟᱱᱟ ᱠᱤᱱ, ᱢᱟᱱᱚᱛ ᱡᱟᱹᱨᱩᱲ ᱠᱟᱱ ᱛᱟᱵᱚᱱᱟ᱾ ᱡᱟᱭᱦᱳᱠ, ᱤᱱᱟᱹ ᱛᱟᱭᱚᱢ ᱨᱮᱵᱚᱱ, ᱟᱨ ᱚᱱᱟ ᱫᱚ ᱱᱚᱣᱟ ᱠᱟᱱᱟ, ᱢᱮᱛᱟᱜ ᱢᱮ ᱟᱯᱱᱟᱨ ᱵᱟᱹᱦᱩ᱾ ᱢᱮᱫ ᱛᱮᱵᱚᱱ ᱧᱮᱞᱮᱫ ᱠᱟᱱ ᱱᱚᱣᱟ ᱠᱟᱛᱷᱟ ᱜᱮ, ᱱᱚᱣᱟ ᱠᱷᱚᱱ ᱦᱚᱸᱧ ᱛᱩᱨᱛᱟᱹ ᱠᱟᱛᱮ ᱡᱩᱨᱤ ᱠᱟᱱᱟ ᱟᱨ ᱦᱟᱸᱰᱮ ᱠᱷᱚᱱ ᱟᱹᱜᱩ ᱠᱟᱱᱟ ᱡᱮ ᱩᱱᱤ ᱚᱠᱚᱭ ᱫᱚ ᱥᱚᱵᱮᱫᱟᱨ ᱫᱚ ᱛᱤᱱᱟᱹᱜ ᱮ ᱫᱟᱭᱟᱣᱟᱱ ᱜᱮᱭᱟ᱾ ᱩᱱᱤ ᱢᱟ ᱟᱡᱨᱮᱱ ᱜᱩᱛᱤ ᱠᱚᱲᱟᱭ ᱛᱟᱦᱮᱸ ᱠᱟᱱᱟ, ᱟᱨᱮ ᱫᱟᱭᱟᱣᱟᱭ ᱠᱟᱱᱟ, ᱩᱱᱤᱭ ᱱᱮᱦᱚᱨᱮᱫ ᱠᱟᱱᱟ᱾ ᱢᱮᱱᱠᱷᱟᱱ ᱱᱤᱛᱚᱜ ᱢᱟ ᱟᱯᱱᱟᱨ ᱵᱟᱹᱦᱩ ᱦᱚᱲ ᱵᱟᱠᱚ ᱫᱟᱭᱟᱣᱟᱠᱚᱣᱟ᱾ ᱵᱩᱡᱷᱟᱹᱣ ᱠᱟᱜ ᱢᱮ, ᱦᱟᱢᱟᱞ ᱦᱚᱲᱢᱚ ᱠᱟᱱᱟ, ᱡᱟᱹᱨᱩᱲᱟᱭ ᱠᱟᱱᱟ ᱡᱟᱦᱟᱱᱟᱜ, ᱠᱤᱨᱤᱧ ᱦᱚᱸ ᱵᱟᱝ, ᱪᱮᱫ ᱦᱚᱸ ᱵᱟᱝ᱾ ᱩᱱᱤ ᱟᱡ ᱜᱮ ᱵᱮᱪᱟᱨᱟᱭ, ᱩᱱᱤ ᱫᱚ ᱢᱮᱦᱱᱚᱛ ᱠᱟᱫᱟ, ᱯᱤᱪᱷᱟᱹ ᱯᱚᱪᱚ ᱡᱟᱦᱟᱸ ᱞᱮᱠᱟ ᱦᱟᱹᱴᱤᱭᱟᱹ ᱛᱮ ᱪᱟᱞᱟᱣ ᱠᱟᱛᱮ ᱡᱟᱦᱟᱱᱟᱜ ᱮ, ᱚᱠᱟᱴᱟᱜ ᱡᱚᱢ ᱥᱟᱱᱟᱭᱮᱫᱤᱧ ᱠᱟᱱᱟ, ᱠᱤᱨᱤᱧ ᱡᱚᱝ ᱠᱟᱱᱟ᱾ ᱟᱨ ᱟᱡ ᱩᱱᱤ ᱫᱚ ᱢᱮᱱᱟ, ᱩᱱᱤ ᱦᱮᱨᱮᱞ ᱚᱠᱚᱭᱴᱟᱜ ᱫᱚ ᱡᱤᱢᱢᱟᱹᱫᱟᱨᱤ ᱦᱟᱛᱟᱣ ᱟᱠᱟᱫ, ᱩᱱᱤ ᱫᱚ ᱪᱮᱫ ᱦᱚᱸ ᱵᱟᱝ ᱡᱤᱞᱟᱹᱫ ᱟᱭ ᱠᱟᱱᱟ᱾ ᱟᱨ ᱚᱠᱚᱭ ᱢᱟ ᱱᱚᱝᱠᱟ ᱠᱟᱱᱟ, ᱨᱩᱣᱟᱹᱜ ᱠᱟᱱᱟᱭ, ᱜᱮᱨᱟᱝ ᱠᱟᱱᱟᱭ ᱥᱮ ᱪᱮᱫ ᱠᱟᱱᱟ, ᱨᱟᱱ ᱢᱩᱨᱜᱟᱹᱱ ᱫᱮ ᱱᱟᱦᱟᱜ ᱟᱹᱜᱩᱣᱟᱭᱟ, ᱵᱟᱝ, ᱩᱱᱤ ᱫᱟᱬᱟ ᱵᱟᱲᱟᱭ ᱠᱟᱱᱟ ᱚᱱᱟ ᱠᱚᱨᱮ, ᱢᱮᱱᱟᱭ ᱜᱮ ᱩᱱᱤ ᱫᱚ ᱮᱠᱫᱚᱢ ᱛᱮ ᱚᱱᱟ ᱠᱚᱨᱮ ᱫᱟᱬᱟ ᱵᱟᱲᱟᱭ, ᱦᱟᱺᱰᱤ ᱜᱩᱫᱟᱢ ᱠᱚᱨᱮ ᱧᱩ ᱮᱜᱮᱨ ᱚᱜᱚᱨ ᱵᱟᱲᱟᱭ ᱠᱟᱱᱟ, ᱚᱱᱟ ᱠᱚᱨᱮ ᱯᱤᱪᱷᱤ ᱯᱚᱪᱚ ᱵᱟᱲᱟᱭ ᱠᱟᱱᱟ᱾ ᱱᱚᱰᱮ ᱟᱡᱨᱮᱱ ᱮᱨᱟᱭ ᱨᱩᱣᱟᱹᱜ ᱠᱟᱱᱟ, ᱵᱨᱮᱱ ᱢᱮᱞᱮᱨᱤᱭᱟ, ᱴᱟᱭᱯᱷᱚᱭᱮᱰ ᱧᱟᱢ ᱠᱟᱫᱮᱭᱟ, ᱪᱮᱫ ᱪᱚᱝ ᱧᱟᱢ ᱠᱟᱫᱮᱭᱟ, ᱜᱮᱨᱟᱝ ᱨᱮ ᱢᱩᱥᱠᱤᱞ ᱨᱮ ᱢᱮᱱᱟᱭᱟ, ᱜᱤᱫᱽᱨᱟᱹ ᱠᱚ ᱠᱟᱹᱴᱤᱡ ᱠᱟᱹᱴᱤᱡ ᱢᱮᱱᱟᱜ ᱠᱚᱣᱟ, ᱡᱟᱯᱟᱜ ᱡᱮᱨᱮᱫ ᱢᱮᱱᱟᱜ ᱠᱚᱣᱟ, ᱵᱟᱭ ᱫᱟᱠᱟ ᱩᱛᱩ ᱫᱟᱲᱮᱭᱟᱜ ᱠᱟᱱᱟ ᱩᱱᱤ ᱟᱡᱨᱮᱱ ᱵᱟᱹᱦᱩ, ᱫᱮ ᱱᱟᱦᱟᱜ ᱟᱡ ᱤᱥᱤᱱ ᱵᱟᱥᱟᱝ ᱛᱟᱱᱟᱜᱟ, ᱡᱚᱢ ᱦᱚᱪᱚ ᱛᱟᱱᱟᱜ ᱠᱚ ᱟᱡᱨᱮᱱ ᱦᱚᱯᱚᱱ ᱠᱚ, ᱵᱟᱝ, ᱫᱟᱠᱟᱭ ᱢᱮ, ᱴᱷᱤᱠᱟᱹ ᱵᱚᱞᱮ ᱜᱚᱜ ᱟᱠᱟᱫᱟ ᱩᱱᱤ ᱫᱚ ᱫᱟᱠᱟ ᱩᱛᱩᱭ ᱨᱮᱭᱟᱜ, ᱟᱡ ᱵᱟᱹᱦᱩ, ᱟᱡ ᱫᱚ ᱵᱚᱞᱮ ᱪᱤᱞᱤ ᱦᱚᱸᱭ ᱵᱟᱝ ᱠᱟᱱᱟ᱾ ᱱᱚᱝᱠᱟ ᱢᱮᱱᱟᱜ ᱠᱚᱣᱟ ᱟᱹᱰᱤ ᱵᱚᱞᱮ ᱦᱚᱲ ᱠᱚᱫᱚ᱾ ᱱᱚᱣᱟ ᱫᱚ ᱚᱠᱟ ᱞᱮᱠᱟᱱ ᱢᱟᱱᱣᱟ ᱜᱩᱱ ᱦᱳ? ᱟᱨ ᱚᱱᱟ ᱤᱭᱟᱹᱛᱮ ᱟᱫᱚᱢ ᱟᱭᱳ ᱦᱚᱲ ᱠᱚᱫᱚ ᱵᱩᱡᱷᱟᱹᱣ ᱠᱟᱜ ᱢᱮ, ᱵᱟᱝ ᱡᱚᱛᱚᱱ ᱤᱭᱟᱹᱛᱮ ᱟᱣᱥᱟᱱᱚᱜ ᱡᱚᱠᱷᱟᱡ, ᱱᱟᱣᱟ ᱯᱮᱲᱟ ᱟᱹᱜᱩ ᱠᱚ ᱡᱚᱠᱷᱟᱡ ᱜᱩᱡᱩᱜ ᱠᱟᱱᱟ ᱠᱚ, ᱜᱚᱡ ᱜᱤᱰᱤᱜ ᱠᱟᱱᱟ ᱠᱚ ᱵᱮᱪᱟᱨᱟ᱾ ᱱᱚᱣᱟ ᱠᱚᱫᱚ ᱵᱟᱵᱚᱱ ᱚᱱᱢᱟᱱ ᱵᱟᱲᱟᱭᱮᱫᱟ᱾ ᱟᱨ ᱟᱵᱚ ᱚᱠᱟᱴᱟᱜ ᱯᱚᱯᱩᱞᱮᱥᱚᱱ ᱥᱮ ᱡᱟᱱ ᱥᱚᱝᱠᱷᱟ ᱜᱷᱟᱴᱟᱣ ᱪᱟᱞᱟᱜ ᱠᱟᱱᱟ ᱱᱚᱣᱟ ᱠᱷᱟᱹᱛᱤᱨ ᱛᱮ᱾ ᱱᱚᱣᱟ ᱫᱚ ᱦᱩᱭᱩᱜ ᱜᱮᱭᱟ, ᱱᱚᱝᱠᱟ ᱫᱚ ᱜᱩᱡᱩᱜ ᱫᱚ ᱦᱩᱭᱩᱜ ᱜᱮᱭᱟ, ᱜᱩᱡᱩᱜ ᱫᱚ ᱦᱩᱭᱩᱜ ᱜᱮᱭᱟ, ᱢᱮᱱᱠᱷᱟᱱ ᱟᱹᱣᱲᱤᱭᱟᱜ ᱪᱮᱫᱟᱜ ᱮᱢ ᱜᱩᱡᱩᱜᱼᱟ? ᱛᱷᱚᱲᱟ ᱱᱚᱣᱟ ᱞᱟᱹᱜᱤᱫ ᱠᱩᱨᱩᱢᱩᱴᱩᱭ ᱢᱮ᱾ ᱵᱟᱧᱪᱟᱣ ᱞᱟᱹᱜᱤᱫ ᱵᱷᱤᱛ ᱵᱤᱨᱤᱫ ᱛᱩᱞᱩᱡ ᱮᱢ ᱜᱩᱡᱩᱜᱼᱟ, ᱚᱱᱟ ᱫᱚ ᱟᱞᱟᱜᱽ ᱠᱟᱛᱷᱟ ᱠᱟᱱᱟ᱾ ᱟᱫᱚ ᱟᱭᱥᱮ ᱵᱮᱜᱚᱨ ᱡᱚᱜᱟᱲ ᱡᱚᱛᱚᱱ ᱛᱮᱢ ᱜᱩᱡᱩᱜᱼᱟ, ᱵᱮᱜᱚᱨ ᱦᱤᱛ ᱯᱤᱨᱤᱛ ᱛᱮ, ᱵᱮᱜᱚᱨ ᱡᱚᱯᱚᱛᱚᱱ ᱛᱮᱢ ᱜᱩᱡᱩᱜᱼᱟ, ᱟᱫᱚ ᱪᱮᱫ ᱯᱨᱚᱵᱷᱟᱵᱽ? ᱟᱫᱚ ᱥᱚᱥᱛᱚᱨ ᱨᱮ ᱢᱮᱱ ᱠᱟᱱᱟ, ᱤᱯᱤᱥᱤ ᱨᱮᱭᱟᱜ ᱪᱤᱴᱷᱤ ᱟᱨ ᱚᱱᱟ ᱨᱮᱭᱟᱜ ᱢᱤᱫᱴᱟᱝ 5 ᱦᱟᱹᱴᱤᱧ ᱨᱮ 28 ᱠᱟᱹᱞᱤ ᱨᱮ ᱱᱚᱝᱠᱟ ᱚᱞ ᱠᱟᱱᱟ, ᱚᱱᱠᱟᱜᱮ ᱡᱟᱶᱟᱭ ᱠᱚᱫᱚ ᱟᱠᱚᱨᱮᱱ ᱵᱟᱹᱦᱩ ᱠᱚ ᱟᱯᱱᱟᱨ ᱦᱚᱲᱢᱚ ᱞᱮᱠᱟ ᱫᱩᱞᱟᱹᱲ ᱠᱚ ᱪᱟᱦᱮ ᱛᱟᱠᱚᱣᱟ᱾ ᱨᱤᱱᱤᱡ ᱛᱮᱫ ᱮ ᱫᱩᱞᱟᱹᱲ ᱤᱫᱤ ᱠᱟᱱ ᱦᱚᱲ ᱫᱚ ᱟᱯᱱᱟᱨ ᱜᱮ ᱫᱩᱞᱟᱹᱲᱚᱜ ᱠᱟᱱᱟ᱾ ᱟᱡᱨᱮᱱ ᱵᱟᱹᱦᱩᱭ ᱡᱚᱜᱟᱲ ᱡᱚᱛᱚᱱ ᱤᱫᱤ ᱠᱟᱱ ᱦᱚᱲ ᱫᱚ ᱟᱡ, ᱢᱮᱛᱟᱜ ᱢᱮ, ᱟᱭᱟᱜ ᱦᱚᱲᱢᱚᱭ ᱡᱚᱛᱚᱱ ᱮᱫᱟ᱾ ᱟᱫᱚᱢ ᱦᱚᱲ ᱠᱚ ᱱᱚᱝᱠᱟ ᱢᱮᱱᱟᱜ ᱠᱚᱣᱟ, ᱨᱩᱣᱟᱹ ᱤᱫᱤ ᱠᱟᱱᱟ, ᱦᱟᱸᱰᱮ ᱱᱟᱹᱭᱦᱟᱹᱨ ᱤᱫᱤ ᱦᱚᱴᱚ ᱠᱟᱭᱟ, ᱚᱸᱰᱮ ᱠᱚ ᱨᱟᱱ ᱦᱚᱪᱚᱭᱟ᱾ ᱟᱡ ᱦᱚᱧᱦᱟᱨ, ᱦᱟᱱᱦᱟᱨ ᱦᱚᱧᱦᱟᱨ ᱛᱟᱠᱚ ᱫᱚ ᱱᱩᱭ ᱨᱟᱱ ᱦᱚᱪᱚᱭ ᱨᱮᱭᱟᱜ ᱴᱷᱤᱠᱟᱹᱫᱟᱨ ᱠᱟᱱᱟ ᱠᱚ᱾ ᱟᱡ ᱫᱚ ᱡᱟᱹᱨᱩᱲ ᱵᱟᱹᱱᱩᱜ ᱛᱟᱭᱟ, ᱨᱤᱥᱤᱵᱷ ᱟᱠᱟᱫᱮᱭᱟ, ᱦᱟᱛᱟᱣ, ᱢᱮᱛᱟᱜ ᱢᱮ, ᱟᱡ ᱵᱟᱹᱦᱩ ᱢᱮᱱᱛᱮ ᱟᱹᱜᱩ ᱫᱚᱦᱚ ᱟᱠᱟᱫᱮᱭᱟ, ᱚᱱᱟ ᱨᱮᱭᱟᱜ ᱡᱤᱢᱢᱟᱹᱫᱟᱨᱤ ᱜᱚᱜ ᱜᱮ ᱵᱟᱹᱱᱩᱜ ᱛᱟᱭᱟ᱾ ᱦᱟᱸᱰᱮ ᱤᱫᱤ ᱠᱟᱫᱮᱭᱟ ᱱᱟᱹᱭᱦᱟᱹᱨ ᱛᱮ, ᱩᱱᱠᱩ ᱠᱚ ᱨᱟᱱ ᱦᱚᱪᱚᱭᱮᱭᱟ᱾ ᱢᱚᱡᱮ ᱛᱟᱦᱮᱱ ᱠᱷᱟᱡ ᱫᱚ ᱟᱡ ᱵᱟᱹᱦᱩ, ᱟᱨ ᱨᱩᱣᱟᱹᱜ ᱠᱷᱟᱡ ᱫᱚ ᱱᱟᱹᱭᱦᱟᱹᱨ ᱨᱮ᱾ ᱚᱠᱟ ᱞᱮᱠᱟ ᱦᱩᱫᱤᱥ ᱭᱟ? ᱚᱠᱟ ᱞᱮᱠᱟ ᱢᱟᱱᱣᱟ ᱨᱮ ᱱᱚᱣᱟ ᱵᱚᱞᱚ ᱟᱠᱟᱱ ᱛᱟᱵᱚᱱᱟ ᱟᱵᱚᱣᱟᱜ ᱦᱩᱫᱤᱥ ᱨᱮ? ᱛᱷᱚᱲᱟ ᱜᱟᱱ ᱦᱚᱸ ᱦᱩᱫᱤᱥ ᱵᱤᱪᱟᱹᱨ ᱵᱟᱝ ᱵᱚᱫᱚᱞ ᱟᱠᱟᱱᱟ᱾ ᱱᱚᱣᱟ ᱟᱫᱷᱩᱱᱤᱠ ᱡᱩᱜᱽ ᱨᱮ ᱢᱮᱱᱟᱜ ᱵᱚᱱ ᱨᱮᱦᱚᱸ, 21 ᱥᱚᱛᱟᱵᱫᱤ ᱡᱩᱜᱽ ᱨᱮ ᱢᱮᱱᱟᱜ ᱵᱚᱱ ᱨᱮᱦᱚᱸ, ᱰᱤᱭᱟᱹᱛ ᱨᱮᱭᱟᱜ ᱡᱚᱛᱚ ᱥᱚᱢᱚᱥᱥᱟ ᱱᱚᱣᱟ ᱞᱮᱠᱟᱱᱟᱜ ᱢᱮᱱᱟᱜᱼᱟ᱾ ᱟᱨ ᱚᱱᱟ ᱤᱭᱟᱹᱛᱮ ᱟᱭᱢᱟ ᱞᱮᱠᱟᱱᱟᱜ ᱯᱨᱚᱵᱞᱮᱢ ᱟᱵᱚ ᱪᱮᱛᱟᱱ ᱨᱮ, ᱢᱮᱛᱟᱜ ᱢᱮ, ᱪᱟᱨᱮ ᱛᱚᱨᱚᱯ ᱜᱷᱮᱨᱟᱣ ᱟᱹᱪᱩᱨᱮᱫ ᱵᱚᱱ ᱠᱟᱱᱟ᱾ ᱱᱚᱣᱟ ᱞᱮᱠᱟᱛᱮᱢ ᱧᱮᱞ ᱞᱮᱠᱷᱟᱡ ᱟᱡ ᱵᱟᱹᱦᱩ ᱵᱟᱭ ᱡᱚᱜᱟᱲ ᱡᱚᱛᱚᱱ ᱤᱫᱤ ᱠᱟᱱᱟ᱾ ᱟᱨᱦᱚᱸ ᱱᱚᱝᱠᱟ ᱞᱮᱠᱟᱢ ᱧᱮᱞ ᱞᱮᱠᱷᱟᱡ, ᱢᱮᱛᱟᱜ ᱢᱮ, ᱱᱚᱣᱟ ᱞᱮᱠᱟ ᱠᱟᱱᱟ, ᱡᱩᱫᱤ ᱯᱟᱥᱮᱡ ᱦᱩᱭ ᱫᱟᱲᱮᱭᱟᱜᱼᱟ, ᱟᱡ ᱵᱟᱹᱦᱩᱭ ᱜᱚᱡ ᱮᱱᱟ, ᱟᱡ ᱵᱟᱹᱦᱩᱭ ᱜᱚᱡ ᱮᱱᱟ, ᱵᱟᱨᱭᱟ ᱥᱮ ᱯᱮᱭᱟ ᱜᱤᱫᱽᱨᱟᱹ ᱠᱚ ᱴᱩᱣᱟᱹᱨ ᱮᱱᱟ᱾ ᱱᱤᱛᱚᱜ ᱫᱚ ᱱᱩᱭ ᱮᱴᱟᱜ ᱵᱟᱹᱦᱩᱭ ᱧᱟᱢ ᱠᱟᱣᱱᱟ, ᱥᱮ ᱮᱴᱟᱜ ᱵᱟᱹᱦᱩᱭ ᱧᱟᱢ ᱮᱱᱟ᱾ ᱡᱟᱹᱨᱩᱲ ᱜᱮᱭᱟ, ᱮᱱᱛᱮ ᱥᱚᱝᱥᱟᱨ ᱪᱟᱞᱟᱣ ᱞᱟᱹᱜᱤᱫ ᱟᱨᱦᱚᱸ ᱨᱤᱱᱤᱡ ᱠᱚ ᱧᱟᱢ ᱡᱟᱹᱨᱩᱲ ᱜᱮᱭᱟ᱾ ᱢᱮᱱᱠᱷᱟᱱ ᱪᱮᱫ ᱠᱟᱱᱟ, ᱱᱩᱭ ᱫᱚ ᱱᱟᱹᱭᱦᱟᱹᱨ ᱥᱮᱱ ᱠᱟᱛᱮ ᱰᱮᱨᱟᱭᱮᱱᱟ, ᱚᱸᱰᱮ ᱛᱟᱦᱮᱸᱭᱮᱱᱟ᱾ ᱱᱚᱰᱮ ᱜᱤᱫᱽᱨᱟᱹ ᱠᱚ ᱡᱚᱢ ᱮᱫᱟ ᱥᱮ ᱵᱟᱠᱚ ᱡᱚᱢ ᱮᱫᱟ, ᱨᱩᱣᱟᱹ ᱦᱟᱹᱥᱩ, ᱨᱮᱸᱜᱮᱡ ᱛᱮᱛᱟᱝ ᱪᱮᱫ ᱵᱟᱰᱟᱭ ᱜᱮ ᱵᱟᱹᱱᱩᱜᱼᱟ᱾ ᱥᱮᱱ ᱠᱟᱱᱟ ᱛᱚ ᱛᱟᱦᱮᱸᱭᱮᱱᱟ, ᱛᱟᱦᱮᱸᱭᱮᱱᱟ, ᱪᱮᱫ ᱫᱟᱭᱟ ᱢᱟᱭᱟ ᱜᱮ ᱵᱟᱹᱱᱩᱜᱼᱟ᱾ ᱟᱨᱮ, ᱟᱢᱨᱮᱱ ᱦᱚᱯᱚᱱ ᱠᱟᱱᱟ ᱠᱚ, ᱟᱢᱟᱜ ᱢᱤᱫᱴᱮᱱ ᱦᱚᱲᱢᱚ ᱨᱮᱭᱟᱜ ᱢᱤᱫᱴᱮᱱ ᱦᱤᱥᱥᱟᱹ ᱠᱟᱱᱟ ᱠᱚ ᱱᱩᱠᱩ, ᱟᱢᱟᱜ ᱢᱤᱫᱴᱮᱱ ᱢᱟᱭᱟᱢ ᱠᱩᱸᱰᱤ ᱠᱟᱱᱟ ᱠᱚ ᱱᱩᱠᱩ᱾ ᱢᱮᱱᱠᱷᱟᱱ ᱱᱩᱠᱩ ᱨᱮᱭᱟᱜ ᱪᱮᱫ ᱫᱮᱠ ᱨᱮᱜᱮ ᱵᱟᱹᱱᱩᱜᱼᱟ᱾ ᱪᱟᱞᱟᱣ ᱠᱟᱱ ᱱᱟᱹᱭᱦᱟᱹᱨ ᱨᱮ, ᱚᱸᱰᱮ ᱰᱮᱨᱟᱣ ᱠᱟᱱᱟ, ᱚᱸᱰᱮ ᱢᱚᱥᱛᱤ ᱢᱟᱨᱟᱣ ᱠᱟᱜ, ᱚᱸᱰᱮ ᱫᱚ ᱰᱤ ᱛᱮᱫ ᱵᱚᱞᱮ ᱚᱸᱰᱮ ᱵᱚᱥ ᱜᱤᱨᱤ ᱠᱟᱫᱟ, ᱚᱸᱰᱮ ᱢᱤᱫᱴᱮᱱ ᱟᱹᱰᱤ ᱢᱟᱨᱟᱝ ᱵᱚᱞᱮ ᱢᱤᱫᱴᱮᱱ ᱡᱟᱶᱟᱭ ᱠᱚᱲᱟᱭ ᱵᱮᱱᱟᱣ ᱠᱟᱱᱟ᱾ ᱫᱩᱞᱟᱹᱲᱤᱭᱟᱹ ᱠᱚ, ᱱᱚᱣᱟ ᱠᱚᱫᱚ ᱚᱠᱟᱴᱟᱜ ᱵᱚᱱ ᱠᱟᱹᱢᱤᱭᱮᱫᱟ, ᱟᱹᱰᱤ ᱢᱚᱡᱽ ᱚᱠᱚᱡ ᱫᱚ ᱵᱟᱝ ᱠᱟᱱᱟ᱾ ᱱᱚᱣᱟ ᱫᱚ ᱯᱨᱚᱵᱷᱩ ᱵᱤᱨᱩᱫᱷ ᱠᱟᱱᱟ, ᱤᱥᱚᱨ ᱵᱤᱨᱩᱫᱷ ᱠᱟᱱᱟ, ᱥᱚᱢᱟᱡᱽ ᱵᱤᱨᱩᱫᱷ ᱠᱟᱱᱟ, ᱥᱚᱝᱥᱟᱨ ᱵᱤᱨᱩᱫᱷ ᱠᱟᱱᱟ᱾ ᱱᱚᱣᱟ ᱫᱚ ᱢᱤᱫ ᱞᱮᱠᱟᱛᱮ ᱢᱮᱱᱠᱷᱟᱱ ᱱᱚᱣᱟ ᱡᱟᱹᱛᱤᱭᱟᱹᱨᱤ ᱵᱤᱨᱩᱫᱷ ᱦᱚᱸ ᱠᱟᱱᱟ᱾ ᱡᱩᱫᱤ ᱱᱚᱝᱠᱟ ᱵᱚᱱ ᱠᱟᱹᱢᱤᱭᱟ, ᱵᱚᱪᱚᱝ ᱩᱱᱠᱩ ᱜᱤᱫᱽᱨᱟᱹ ᱫᱚ ᱚᱠᱚᱭ ᱥᱚᱝᱥᱠᱟᱨ ᱮᱢᱟ ᱠᱚᱣᱟ, ᱚᱠᱚᱭ ᱡᱚᱢ ᱦᱚᱪᱚ ᱠᱚᱣᱟ, ᱚᱠᱚᱭ ᱚᱞ ᱯᱟᱲᱦᱟᱣ ᱪᱮᱫ ᱦᱚᱪᱚ ᱠᱚᱣᱟ, ᱚᱠᱚᱭ ᱠᱩᱞᱟᱹᱣ ᱡᱩᱲᱟᱹᱣ ᱠᱚᱣᱟ? ᱩᱱᱠᱩᱣᱟᱜ ᱦᱚᱲᱢᱚ ᱦᱟᱹᱴᱤᱧ ᱫᱚ ᱪᱮᱫ ᱡᱩᱫᱟᱹ ᱜᱮ ᱛᱟᱠᱚᱣᱟ ᱥᱮ ᱪᱮᱫ? ᱱᱟᱣᱟ ᱛᱮ ᱯᱟᱹᱪᱷᱞᱟᱹ ᱛᱮ ᱠᱚᱲᱟᱣ ᱨᱩᱣᱟᱹᱲ ᱠᱟᱱᱟ ᱟᱨ ᱢᱤᱫ ᱫᱷᱟᱣ᱾ ᱟᱨ ᱜᱚᱜᱚ ᱵᱟᱵᱟ ᱠᱤᱱ ᱵᱩᱲᱦᱤ ᱦᱟᱲᱟᱢ ᱜᱮᱭᱟ, ᱟᱫᱚ ᱱᱩᱠᱩ ᱫᱚ ᱜᱚᱲᱚᱢ ᱜᱤᱫᱽᱨᱟᱹ ᱠᱤᱱ ᱟᱹᱥᱩᱞ ᱫᱟᱲᱮᱭᱟᱠᱚᱣᱟ? ᱥᱮ ᱱᱩᱠᱩ ᱜᱤᱫᱽᱨᱟᱹ ᱡᱟᱦᱟᱱᱟᱜ ᱥᱚᱝᱥᱠᱟᱨ ᱠᱤᱱ ᱪᱮᱫ ᱦᱚᱪᱚ ᱫᱟᱲᱮᱭᱟᱠᱚᱣᱟ? ᱵᱩᱡᱷᱟᱹᱣ ᱠᱟᱜ ᱢᱮ, ᱱᱚᱣᱟ ᱦᱟᱲᱟᱢ ᱵᱩᱲᱦᱤ ᱫᱚᱜᱽᱫᱷᱚᱱ ᱨᱮ ᱱᱩᱠᱩ ᱫᱚ ᱢᱚᱨᱚᱱ ᱨᱮᱢ ᱰᱷᱟᱠᱟ ᱥᱟᱢᱵᱟᱣ ᱦᱚᱪᱚ ᱟᱠᱟᱫ ᱠᱤᱱᱟ᱾ ᱟᱨ ᱱᱚᱝᱠᱟ ᱤᱭᱟᱹᱛᱮ ᱟᱹᱰᱤ ᱜᱚᱜᱚ ᱵᱟᱵᱟ ᱠᱚ ᱨᱟᱜ ᱵᱟᱲᱟᱭᱮᱫᱟ ᱵᱮᱪᱟᱨᱟ, ᱪᱮᱫ ᱪᱮᱠᱟ ᱦᱩᱭᱩᱜᱼᱟ, ᱵᱩᱡᱷᱟᱹᱣ ᱵᱟᱠᱚ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱢᱮᱱᱠᱷᱟᱱ ᱥᱚᱥᱛᱚᱨ ᱯᱩᱛᱷᱤ ᱨᱮ ᱪᱮᱫ ᱮ ᱢᱮᱱᱮᱫ ᱠᱟᱱᱟ, ᱟᱵᱚ ᱫᱚᱵᱚᱱ ᱯᱟᱲᱦᱟᱣᱮᱫ ᱠᱟᱱ ᱫᱚ ᱱᱚᱣᱟ ᱠᱟᱱᱟ, ᱢᱮᱛᱟᱜ ᱢᱮ, ᱟᱨ ᱮᱯᱷᱮᱥᱤ ᱨᱮᱭᱟᱜ ᱪᱤᱴᱷᱤ, ᱚᱱᱟ ᱨᱮᱭᱟᱜ ᱜᱮ 6 ᱦᱟᱹᱴᱤᱧ ᱨᱮᱭᱟᱜ ᱚᱱᱟ ᱨᱮ 4 ᱠᱟᱹᱞᱤ ᱚᱞ ᱠᱟᱱᱟ, ᱟᱨ ᱮ ᱟᱯᱟ ᱦᱚᱲ ᱠᱚ, ᱟᱯᱮᱨᱮᱱ ᱜᱤᱫᱽᱨᱟᱹ ᱠᱚ ᱟᱞᱚᱯᱮ ᱠᱟᱫᱨᱟᱣ ᱚᱪᱚ ᱠᱚᱣᱟ, ᱵᱤᱪᱠᱚᱢ ᱯᱨᱚᱵᱷᱩ ᱨᱮᱭᱟᱜ ᱰᱟᱱᱴᱟᱣ ᱟᱨ ᱥᱤᱠᱷᱱᱟᱹᱛ ᱛᱮ ᱦᱟᱨᱟ ᱵᱩᱨᱩ ᱠᱚᱯᱮ᱾ ᱯᱨᱚᱵᱷᱩ ᱨᱮᱭᱟᱜ ᱰᱟᱱᱴᱟᱣ ᱟᱨ ᱥᱤᱠᱷᱱᱟᱹᱛ ᱛᱮ ᱦᱟᱨᱟ ᱵᱩᱨᱩ ᱠᱚᱯᱮ᱾ ᱪᱮᱠᱟᱢ ᱦᱟᱨᱟ ᱵᱩᱨᱩᱭᱟ? ᱟᱢ ᱫᱚ ᱦᱟᱸᱰᱮᱢ ᱰᱮᱨᱟᱣ ᱠᱟᱱᱟ, ᱫᱤᱥᱟᱹ ᱯᱚᱭᱥᱟ ᱵᱟᱹᱱᱩᱜᱼᱟ, ᱜᱚᱡ ᱜᱤᱰᱤ ᱠᱟᱱᱟ ᱠᱚ ᱜᱤᱫᱽᱨᱟᱹ ᱵᱮᱪᱟᱨᱟ, ᱪᱮᱫ ᱪᱚᱝ ᱨᱩᱣᱟᱹ ᱧᱟᱢ ᱠᱮᱫᱟᱢ, ᱵᱟᱲᱟᱭ ᱢᱮ ᱥᱚᱸᱜᱮ ᱛᱮ ᱛᱟᱦᱮᱱ ᱛᱩᱞᱩᱡ ᱵᱟᱵᱚᱱ ᱥᱟᱢᱵᱲᱟᱣ ᱫᱟᱲᱮᱭᱟᱜ ᱠᱟᱱᱟ, ᱱᱚᱝᱠᱟᱱᱟᱜ ᱨᱩᱣᱟᱹ ᱦᱟᱹᱥᱩ ᱫᱷᱟᱹᱨᱛᱤ ᱨᱮ ᱯᱟᱥᱱᱟᱣ ᱢᱮᱱᱟᱜᱼᱟ, ᱟᱨ ᱟᱢ ᱫᱚ ᱵᱟᱦᱨᱮ ᱥᱮᱱ ᱠᱟᱛᱮᱢ ᱚᱸᱰᱮᱢ ᱟᱹᱰᱤ ᱟᱡᱟᱫ ᱟᱨ ᱯᱷᱩᱨᱜᱟᱹᱞ ᱨᱮ ᱢᱮᱱᱟᱢᱟ, ᱮᱥ ᱢᱚᱡᱽ ᱡᱚᱝ ᱨᱮ ᱚᱸᱰᱮ ᱢᱮᱱᱟᱢᱟ᱾ ᱟᱨᱦᱚᱸᱢ ᱢᱮᱱ ᱠᱮᱭᱟ ᱱᱤᱛᱚᱜ ᱟᱭᱢᱟ ᱜᱷᱟᱨᱚᱸᱡᱽ ᱨᱮ ᱥᱮ ᱟᱭᱢᱟ ᱦᱚᱲ ᱠᱚ ᱧᱮᱞ ᱛᱤᱭᱟᱹᱜ ᱠᱟᱱᱟ, ᱱᱚᱣᱟᱛᱮ ᱞᱟᱹᱭᱛᱮ ᱵᱟᱹᱧ ᱞᱟᱡᱟᱜ ᱠᱟᱱᱟ, ᱮᱱᱛᱮᱫ ᱱᱚᱰᱮ ᱦᱩᱭᱩᱜ ᱠᱟᱱ ᱜᱷᱚᱴᱱᱟᱧ ᱨᱚᱨᱚᱲ ᱞᱟᱹᱜᱤᱫᱚᱜ ᱠᱟᱱᱟ᱾ ᱟᱨ ᱥᱚᱥᱛᱚᱨ ᱫᱚ ᱱᱚᱣᱟ ᱫᱚ ᱥᱟᱯᱷᱟ ᱥᱟᱹᱯᱷᱤ ᱵᱟᱨᱚᱱ ᱠᱟᱱᱟᱭ, ᱥᱮ ᱚᱱᱟ ᱫᱚ ᱪᱮᱪᱮᱫ ᱟᱭ ᱮᱢᱚᱜ ᱠᱟᱱᱟ, ᱡᱮᱢᱚᱱ ᱚᱱᱟ ᱠᱷᱚᱱ ᱵᱚᱱ ᱮᱲᱟᱱ ᱵᱟᱧᱪᱟᱣ ᱫᱟᱲᱮᱭᱟᱜᱼᱟ᱾ ᱟᱡᱨᱮᱱ ᱵᱟᱵᱟ ᱦᱚᱲᱮ ᱜᱚᱡ ᱮᱱᱟ, ᱯᱮᱭᱟ ᱥᱮ ᱯᱩᱱᱭᱟ ᱥᱮ ᱵᱟᱨᱭᱟ ᱜᱤᱫᱽᱨᱟᱹ ᱢᱮᱱᱟᱜ ᱠᱤᱱᱟ, ᱴᱩᱣᱟᱹᱨ ᱱᱟᱹᱠᱤᱱ, ᱵᱟᱵᱟ ᱦᱚᱲᱮ ᱜᱚᱡ ᱮᱱ ᱛᱟᱭᱟ᱾ ᱛᱟᱭᱱᱚᱢ ᱛᱮ ᱪᱮᱫ ᱦᱩᱭᱱᱟ? ᱛᱤᱱᱟᱹᱜ 2 ᱵᱚᱪᱷᱚᱨ ᱥᱮ 1 ᱵᱚᱪᱷᱚᱨ ᱵᱟᱫ ᱛᱟᱭᱱᱚᱢ ᱛᱮ ᱯᱷᱤᱨ ᱱᱩᱭ ᱦᱚᱸᱭ ᱠᱩᱲᱤ ᱨᱩᱣᱟᱹᱲ ᱠᱟᱱᱟ, ᱟᱨ ᱱᱩᱭ ᱫᱚ ᱯᱷᱤᱨ ᱡᱟᱶᱟᱭᱮᱱᱟ, ᱜᱤᱫᱽᱨᱟᱹ ᱡᱚᱛᱚᱭ ᱵᱟᱹᱜᱤ ᱦᱚᱴᱚᱣᱟᱫ ᱠᱚᱣᱟ᱾ ᱵᱩᱡᱷᱟᱹᱣ ᱠᱟᱜ ᱢᱮ, ᱟᱢ ᱛᱟᱦᱮᱱ ᱛᱩᱞᱩᱡ ᱜᱤᱫᱽᱨᱟᱹ ᱠᱚᱣᱟᱜ ᱚᱵᱚᱥᱛᱷᱟ ᱛᱤᱱᱟᱹᱜ ᱢᱟᱨᱟᱝ ᱢᱩᱥᱠᱤᱞ ᱢᱮᱱᱟᱜᱼᱟ᱾ ᱵᱟᱱᱟ ᱦᱚᱲ ᱛᱟᱦᱮᱱ ᱛᱩᱞᱩᱡ ᱵᱟᱵᱚᱱ ᱢᱮᱱᱴᱮᱱ ᱫᱟᱲᱮᱭᱟᱠᱚ ᱠᱟᱱᱟ, ᱟᱨ ᱯᱩᱨᱟᱹ ᱱᱤᱛᱚᱜ ᱡᱟᱶᱟᱭ ᱵᱟᱹᱜᱤᱭᱟᱫ ᱠᱚᱣᱟ᱾ ᱛᱟᱭᱚᱢ ᱛᱮᱫᱚ ᱮᱠᱫᱚᱢ ᱩᱱᱠᱩ ᱫᱚ ᱨᱩᱣᱟᱹᱜ ᱠᱟᱱᱟ ᱠᱚ, ᱦᱟᱹᱥᱩᱜ ᱠᱟᱱᱟ ᱠᱚ, ᱪᱮᱫ ᱫᱮᱠ ᱨᱮᱜᱮ ᱵᱟᱹᱱᱩᱜ ᱠᱚᱣᱟ, ᱡᱟᱶᱟᱭ ᱵᱟᱹᱜᱤᱭᱟᱫ ᱠᱚᱣᱟ᱾ ᱢᱤᱫᱴᱮᱡ ᱜᱷᱚᱴᱱᱟ ᱱᱚᱝᱠᱟ ᱦᱚᱸ ᱦᱩᱭ ᱠᱟᱱᱟ, ᱢᱤᱫᱴᱮᱱ ᱟᱭᱳ ᱟᱺᱜᱤᱨᱚᱜ ᱠᱟᱱᱟᱭ ᱢᱤᱫᱴᱮᱡ ᱮᱴᱟᱜ ᱵᱟᱵᱟ ᱦᱚᱲ ᱥᱟᱶᱛᱮ, ᱟᱨ ᱩᱱᱤ ᱢᱤᱫᱴᱮᱱ ᱜᱤᱫᱽᱨᱟᱹᱭ ᱛᱟᱦᱮᱸ ᱠᱟᱱᱟ, ᱵᱟᱹᱭᱦᱟᱹᱲ ᱨᱮ ᱵᱟᱹᱜᱤ ᱦᱚᱴᱚ ᱟᱫᱮᱭᱟ, ᱵᱟᱹᱭᱦᱟᱹᱲ ᱨᱮ ᱵᱟᱹᱜᱤ ᱦᱚᱴᱚ ᱟᱫᱮᱭᱟ᱾ ᱛᱷᱚᱲᱟ ᱜᱟᱱ ᱦᱚᱸ ᱢᱟᱱᱟᱣ ᱛᱟᱨᱟ ᱜᱩᱱ ᱫᱚ ᱵᱟᱹᱱᱩᱜᱼᱟ ᱩᱱᱤ ᱨᱮ, ᱦᱩᱫᱤᱥ ᱵᱤᱪᱟᱹᱨ ᱵᱟᱝ ᱨᱟᱠᱟᱵ ᱞᱮᱱ ᱛᱟᱭᱟ᱾ ᱠᱚᱲᱟᱢ ᱛᱚᱢ ᱱᱩᱱᱩ ᱟᱫᱮᱭᱟ, ᱠᱩᱠᱷᱤ ᱨᱮᱢ ᱫᱚᱦᱚ ᱠᱮᱫᱮᱭᱟ 9 ᱢᱟᱹᱦᱱᱟᱹ, ᱵᱩᱡᱷᱟᱹᱣ, ᱞᱚᱞᱚ ᱫᱟᱜ ᱮᱢ ᱧᱩ ᱠᱮᱫᱟ, ᱟᱢ ᱵᱩᱡᱷᱟᱹᱣ ᱟᱸᱜᱟᱨᱟ ᱥᱮᱸᱜᱮᱞ ᱛᱮᱢ ᱥᱮᱠᱟᱣ ᱠᱮᱴᱮᱡ ᱮᱱᱟ ᱩᱱᱤ ᱜᱤᱫᱽᱨᱟᱹ ᱡᱟᱞᱟᱛᱮ, ᱢᱮᱱᱠᱷᱟᱱ ᱱᱤᱛᱚᱜ ᱫᱚ ᱩᱱᱤ ᱜᱤᱫᱽᱨᱟᱹᱢ ᱦᱤᱲᱤᱧ ᱠᱮᱫᱮᱭᱟ᱾ ᱟᱫᱚᱢ ᱦᱚᱲ ᱱᱚᱝᱠᱟ ᱦᱚᱸᱠᱚ ᱧᱮᱞ ᱠᱟᱱᱟ, ᱟᱛᱳ ᱨᱮ ᱴᱷᱟᱶ ᱟᱠᱟᱱᱟ, ᱟᱛᱳ ᱨᱮᱜᱮ ᱡᱟᱶᱟᱭ ᱩᱪᱟᱹᱲ ᱮᱱᱟ, ᱟᱨ ᱱᱚᱰᱮ ᱞᱟᱦᱟ ᱡᱟᱶᱟᱭ ᱨᱮᱱ ᱜᱤᱫᱽᱨᱟᱹ ᱠᱚ ᱢᱮᱱᱟᱜ ᱠᱚᱛᱮ, ᱚᱠᱚᱭ ᱫᱚᱭ ᱮᱱᱛᱮ ᱠᱚ ᱨᱟᱺᱰᱤᱭᱮᱱ ᱛᱮ ᱚᱸᱰᱮ ᱠᱷᱚᱡ ᱚᱪᱚᱜ ᱟᱠᱟᱱᱟ, ᱟᱨ ᱚᱱᱟ ᱠᱚᱨᱮ ᱠᱚ ᱫᱟᱬᱟ ᱵᱟᱲᱟᱭᱟ, ᱰᱟᱜᱟᱨ ᱰᱩᱜᱩᱨ ᱵᱮᱪᱟᱨᱟ, ᱢᱤᱫ ᱪᱩᱯᱩᱫ ᱜᱟᱱ ᱦᱚᱸ ᱡᱟᱦᱟᱱᱟᱜ ᱵᱟᱭ ᱮᱢᱟ ᱠᱚᱣᱟ᱾ ᱪᱮᱫ ᱞᱮᱠᱟᱱᱟᱜ ᱦᱩᱫᱤᱥ, ᱪᱮᱫ ᱞᱮᱠᱟᱱᱟᱜ ᱢᱮᱫ ᱠᱟᱱ ᱛᱟᱭᱟ ᱩᱱᱤ ᱫᱚ? ᱪᱮᱫ ᱞᱮᱠᱟᱱᱟᱜ ᱢᱟᱭᱟᱢ ᱵᱟᱝ ᱩᱱᱤ ᱨᱮ ᱢᱮᱱᱟᱜ, ᱵᱷᱩᱞᱠᱟᱹᱜ ᱠᱟᱱ? ᱪᱮᱫ ᱞᱮᱠᱟᱱ ᱦᱟᱛᱟᱝ ᱵᱟᱝ ᱩᱱᱤᱭᱟᱜ ᱵᱚᱦᱚᱜ ᱨᱮ, ᱢᱮᱛᱟᱜ ᱢᱮ, ᱛᱷᱚᱯᱨᱟᱢ ᱟᱠᱟᱱ? ᱵᱟᱭ ᱵᱩᱡᱷᱟᱹᱣ ᱫᱟᱲᱮᱭᱟᱜ ᱠᱟᱱ ᱫᱚ ᱪᱮᱫ ᱠᱟᱱᱟ ᱢᱮᱱᱛᱮ ᱢᱟᱱᱣᱟ ᱡᱤᱵᱚᱱ ᱫᱚ᱾ ᱢᱟᱱᱣᱟ ᱡᱤᱵᱚᱱ ᱫᱚ ᱮᱠᱮᱱ ᱡᱤᱞ ᱨᱮᱭᱟᱜ ᱥᱟᱱᱟ ᱯᱩᱨᱟᱹᱣ ᱞᱟᱹᱜᱤᱫ ᱫᱚ ᱵᱟᱝ ᱠᱟᱱᱟ, ᱡᱚᱛᱚ ᱞᱮᱠᱟᱱᱟᱜ ᱦᱟᱨᱚᱱ ᱠᱚᱥᱴᱚ ᱠᱚ ᱫᱤᱯᱤᱞ ᱨᱮᱭᱟᱜ ᱠᱟᱱᱟ᱾ ᱡᱩᱫᱤ ᱱᱚᱣᱟ ᱫᱤᱯᱤᱞ ᱵᱟᱢ ᱪᱮᱫ ᱟᱠᱟᱫᱟ, ᱱᱚᱣᱟ ᱜᱚᱜᱚᱜ ᱵᱟᱢ ᱪᱮᱫ ᱟᱠᱟᱫᱟ, ᱵᱟᱹᱦᱩ ᱡᱟᱶᱟᱭᱚᱜ ᱜᱮ ᱵᱟᱝ ᱡᱟᱹᱨᱩᱲ ᱛᱟᱦᱮᱸ ᱠᱟᱱᱟ᱾ ᱟᱢ ᱰᱟᱺᱜᱩᱣᱟᱹ ᱛᱮᱢ ᱦᱟᱲᱟᱢ ᱜᱩᱡᱩᱜᱼᱟ, ᱰᱟᱺᱜᱩᱣᱟᱹ ᱛᱮᱢ ᱵᱩᱲᱦᱤᱜᱼᱟ, ᱚᱱᱟ ᱜᱮ ᱵᱷᱟᱜᱮ ᱠᱟᱱᱟ᱾ ᱮᱱᱛᱮ ᱢᱤᱫ ᱮᱴᱟᱜ ᱦᱚᱲᱟᱜ ᱢᱚᱨᱚᱱᱮᱢ ᱡᱟᱱᱟᱢ ᱦᱚᱪᱚ ᱠᱟᱱᱟ ᱟᱢ ᱫᱚ᱾ ᱛᱟᱭᱚᱢ ᱛᱮ ᱱᱩᱠᱩ ᱜᱤᱫᱽᱨᱟᱹ ᱠᱚᱫᱚ ᱵᱮᱪᱟᱨᱟ ᱥᱟᱹᱨᱤ ᱪᱮ ᱪᱮᱫ ᱵᱟᱠᱚ ᱧᱟᱢᱟ, ᱟᱨ ᱱᱩᱠᱩ ᱜᱤᱫᱽᱨᱟᱹ ᱫᱚ ᱵᱟᱹᱲᱤᱡ ᱵᱟᱹᱲᱤᱡ ᱛᱟᱭᱚᱢ ᱛᱮᱫᱚ ᱠᱚ ᱟᱯᱱᱟᱨ ᱡᱚᱝᱟ᱾ ᱮᱱᱛᱮ ᱱᱚᱣᱟ ᱤᱭᱟᱹ ᱛᱮᱠᱚ ᱟᱯᱱᱟᱨ ᱡᱚᱝᱟ ᱵᱟᱹᱲᱤᱡᱼᱟ, ᱮᱱᱛᱮ ᱱᱩᱠᱩ ᱛᱟᱭᱚᱢ ᱛᱮᱫᱚ ᱟᱠᱚᱣᱟᱜ ᱞᱟᱡ ᱮ ᱢᱚᱡᱽᱵᱩᱨ ᱠᱚᱣᱟ, ᱞᱟᱡ ᱮ ᱢᱚᱡᱽᱵᱩᱨ ᱠᱚᱣᱟ᱾ ᱚᱱᱟ ᱤᱭᱟᱹᱛᱮ ᱛᱟᱭᱚᱢ ᱫᱚ ᱠᱩᱢᱵᱽᱲᱩ ᱰᱟᱹᱠᱩ ᱠᱚ ᱪᱮᱫᱟ ᱱᱩᱠᱩ ᱜᱤᱫᱽᱨᱟᱹ, ᱦᱟᱺᱰᱤ ᱯᱟᱹᱨᱣᱟᱹ ᱠᱚ ᱧᱩᱭᱟ, ᱡᱟᱦᱟᱸᱭ ᱠᱚ ᱫᱟᱞ ᱨᱮᱡ ᱠᱚᱣᱟ, ᱮᱱᱛᱮ ᱚᱠᱟᱛᱮ ᱢᱮᱱᱴᱮᱱᱚᱜᱼᱟ? ᱠᱤᱪᱨᱤᱡ ᱠᱷᱟᱹᱰᱩ ᱩᱱᱤ ᱦᱚᱸ ᱡᱟᱹᱨᱩᱲᱟᱭᱟ, ᱩᱱᱤ ᱦᱚᱸ ᱢᱳᱵᱟᱭᱤᱞ ᱡᱟᱹᱨᱩᱲᱟᱭᱟ, ᱩᱱᱤ ᱜᱟᱯᱟ ᱫᱤᱱ ᱚᱲᱟᱜ ᱫᱩᱣᱟᱹᱨ ᱡᱟᱹᱨᱩᱲᱟᱭᱟ᱾ ᱢᱮᱱᱠᱷᱟᱱ ᱩᱱᱤ ᱚᱠᱚᱭ ᱮᱢᱟᱣᱟᱭᱟ? ᱟᱢ ᱢᱟᱢ ᱯᱤᱲᱜᱟᱹᱣ ᱵᱟᱲᱟᱭ ᱠᱟᱱᱟ, ᱟᱢ ᱢᱟᱢ ᱩᱢᱟᱹᱥ ᱟᱠᱟᱱᱟ, ᱯᱟᱹᱪᱷᱞᱟᱹ ᱛᱮ ᱢᱤᱫᱴᱮᱱ ᱟᱨᱦᱚᱸ ᱱᱟᱣᱟ ᱟᱢ ᱨᱤᱛᱤᱢ ᱵᱮᱱᱟᱣ ᱟᱠᱟᱫᱟ᱾ ᱤᱧ ᱫᱚ ᱱᱚᱣᱟ ᱢᱮᱢᱮᱱ ᱨᱮᱭᱟᱜ ᱠᱟᱛᱷᱟ ᱫᱚ ᱱᱚᱣᱟ ᱠᱟᱱ ᱛᱤᱧᱟ, ᱱᱚᱣᱟ ᱛᱟᱣᱜᱟᱨ ᱥᱮᱞᱮᱫ ᱛᱮᱫᱚ ᱟᱢ ᱡᱩᱫᱤ ᱚᱱᱠᱟ ᱠᱟᱱᱟ, ᱜᱷᱟᱨᱚᱸᱡᱽ ᱫᱩᱣᱟᱹᱨ ᱵᱚᱱ ᱠᱚᱭ ᱵᱟᱫ ᱵᱟᱹᱱᱩᱜᱼᱟ, ᱢᱮᱱᱠᱷᱟᱱ ᱱᱩᱭ ᱜᱤᱫᱽᱨᱟᱹ, ᱱᱩᱠᱩ ᱜᱤᱫᱽᱨᱟᱹ ᱡᱚᱛᱚ ᱵᱚᱱ ᱤᱫᱤ ᱛᱚᱨᱟ ᱠᱚᱣᱟ ᱚᱸᱰᱮ, ᱟᱨ ᱵᱟᱱᱟ ᱦᱚᱲ ᱛᱮᱵᱚᱱ ᱟᱯᱟᱥᱩᱞ ᱠᱚᱣᱟ᱾ ᱛᱟᱭᱱᱚᱢ ᱡᱟᱶᱟᱭ ᱥᱚᱸᱜᱮ ᱛᱮᱦᱚᱸ, ᱟᱨ ᱢᱮᱛᱟᱜ ᱢᱮ, ᱟᱨ ᱟᱵᱮᱱ ᱵᱟᱱᱟ ᱦᱚᱲ ᱢᱤᱞᱟᱹᱣ ᱠᱟᱛᱮ ᱜᱟᱞᱢᱟᱨᱟᱣ ᱨᱟᱹᱯᱩᱫ ᱵᱮᱱ, ᱱᱩᱠᱩ ᱵᱟᱱᱟ ᱦᱚᱲ ᱵᱚᱱ ᱟᱯᱟᱥᱩᱞ ᱠᱚᱣᱟ᱾ ᱡᱩᱫᱤ ᱱᱚᱣᱟ ᱵᱟᱭ ᱟᱸᱜᱚᱪᱮᱫ ᱠᱟᱱ ᱠᱷᱟᱱ ᱟᱞᱚᱢ ᱡᱟᱶᱟᱭᱚᱜᱼᱟ᱾ ᱡᱟᱹᱨᱩᱲ ᱵᱟᱝ ᱠᱟᱱᱟ ᱱᱚᱝᱠᱟᱱᱟᱜ ᱜᱷᱟᱴᱱᱟ ᱛᱟᱞᱟᱨᱮ ᱟᱢᱨᱮᱱ ᱜᱤᱫᱽᱨᱟᱹ ᱠᱚ ᱱᱚᱣᱟ ᱡᱩᱞᱩᱜ ᱥᱮᱸᱜᱮᱞ ᱟᱛᱟᱨ ᱜᱤᱰᱤ ᱠᱚᱨᱮ ᱡᱟᱹᱨᱩᱲ ᱵᱟᱹᱱᱩᱜᱼᱟ᱾ ᱫᱩᱞᱟᱹᱲᱤᱭᱟᱹ ᱠᱚ, ᱡᱩᱫᱤ ᱵᱚᱱ ᱚᱱᱠᱟᱭᱮᱫ ᱠᱟᱱ ᱠᱷᱟᱡ, ᱡᱩᱫᱤ ᱟᱵᱚ ᱚᱱᱠᱟ ᱵᱟᱵᱚᱱ ᱢᱟᱱᱟᱣ ᱵᱟᱛᱟᱣᱮᱫ ᱠᱚᱣᱟ, ᱟᱵᱚᱨᱮᱱ ᱜᱤᱫᱽᱨᱟᱹ ᱠᱚ ᱠᱟᱫᱨᱟᱣ ᱦᱚᱪᱚᱭᱮᱫ ᱠᱚᱣᱟ ᱵᱚᱱ, ᱚᱱᱟᱜᱮ ᱚᱞ ᱠᱟᱱᱟ ᱥᱚᱥᱛᱚᱨ ᱨᱮ, ᱟᱞᱚᱯᱮ ᱠᱟᱫᱨᱟᱣ ᱦᱚᱪᱚ ᱠᱚᱣᱟ᱾ ᱩᱱᱠᱩ ᱠᱟᱫᱨᱟᱣ ᱦᱚᱪᱚᱭᱮᱫ ᱠᱚᱣᱟ ᱵᱚᱱ, ᱟᱵᱚᱣᱟᱜ ᱢᱮᱫ ᱥᱟᱢᱟᱝ ᱨᱮ ᱡᱚᱛᱚ ᱠᱚ ᱧᱮᱧᱮᱞ ᱠᱟᱱᱟ, ᱵᱩᱡᱷᱟᱹᱣ ᱠᱟᱱᱟ ᱤᱧ ᱜᱚᱜᱚ ᱪᱮᱫ ᱪᱤᱠᱟᱹ ᱠᱟᱱᱟ, ᱤᱧ ᱵᱟᱵᱟ ᱪᱮᱫ ᱪᱤᱠᱟᱹ ᱠᱟᱱᱟ᱾ ᱚᱱᱟ ᱵᱟᱱᱟᱨ ᱠᱟᱛᱷᱟ ᱯᱟᱦᱴᱟ ᱥᱮᱫ ᱤᱧ ᱜᱟᱞᱢᱟᱨᱟᱣ ᱠᱟᱫᱟ ᱱᱚᱣᱟ ᱢᱮᱛᱟᱜ ᱢᱮ ᱥᱚᱢᱟᱡᱽ ᱥᱚᱥᱛᱚᱨ ᱟᱫᱷᱟᱨ ᱛᱮ᱾ ᱟᱵᱚ ᱩᱱᱤᱭᱟᱜ ᱢᱟᱱᱟᱣᱛᱟ ᱨᱮᱭᱟᱜ ᱜᱩᱱ ᱵᱚᱱ ᱧᱮᱞ ᱛᱟᱭᱟ, ᱩᱱᱤ ᱫᱚ ᱥᱚᱵᱮᱫᱟ᱾ ᱛᱤᱱᱟᱹᱜ ᱢᱟᱱᱟᱣᱛᱟ ᱨᱮᱭᱟᱜ ᱜᱩᱱ ᱠᱟᱛᱮᱫ ᱩᱱᱤ ᱫᱚ ᱵᱩᱡᱷᱟᱹᱣ ᱠᱟᱜ ᱢᱮ, ᱩᱱᱤ ᱜᱩᱛᱤ ᱠᱚᱲᱟ ᱠᱟᱱᱟᱭ, ᱡᱟᱦᱟᱸᱭ ᱟᱡᱨᱮᱱ ᱵᱟᱝ ᱠᱟᱱᱟᱭ ᱢᱮᱱᱠᱷᱟᱱ ᱫᱟᱭᱟ ᱠᱟᱫᱟ, ᱟᱨ ᱟᱢᱟᱜ ᱠᱩᱠᱷᱤ ᱨᱮᱱ ᱦᱚᱲ ᱟᱢᱟᱜ ᱵᱟᱢ ᱫᱟᱭᱟᱣᱟᱭ ᱠᱟᱱᱟ᱾ ᱟᱨ ᱢᱤᱫᱴᱮᱡ ᱵᱚᱱ ᱧᱮᱞᱟ, ᱟᱨ ᱚᱱᱟ ᱫᱚ ᱱᱚᱣᱟ ᱠᱟᱱᱟ, ᱢᱮᱛᱟᱜ ᱢᱮ ᱵᱚᱭᱦᱟ ᱠᱚ, ᱟᱯᱱᱟᱨ ᱵᱚᱭᱦᱟ ᱠᱚ, ᱦᱩᱭ ᱫᱟᱲᱮᱭᱟᱜᱼᱟ ᱵᱮᱜᱟᱨ ᱡᱚᱠᱷᱚᱱ ᱵᱚᱱ ᱞᱟᱹᱲᱦᱟᱹᱭ ᱠᱟᱱᱟ, ᱡᱷᱚᱜᱽᱲᱟᱜ ᱠᱟᱱᱟ ᱵᱚᱱ, ᱦᱩᱭ ᱫᱟᱲᱮᱭᱟᱜᱼᱟ ᱱᱚᱣᱟ ᱫᱚ᱾ ᱵᱩᱡᱷᱟᱹᱣ ᱠᱟᱜ ᱢᱮ, ᱛᱤᱱᱨᱮ ᱵᱟᱹᱦᱩ ᱜᱤᱫᱽᱨᱟᱹ ᱠᱚ ᱵᱚᱞᱚ ᱞᱮᱱᱠᱷᱟᱱ ᱵᱟᱵᱚᱱ ᱥᱟᱦᱟᱣᱟ᱾ ᱥᱟᱹᱨᱤ ᱠᱟᱛᱷᱟ ᱠᱟᱱᱟ, ᱞᱟᱹᱲᱦᱟᱹᱭ ᱠᱟᱱᱟ ᱵᱚᱱ, ᱡᱷᱚᱜᱽᱲᱟ ᱠᱟᱱᱟ ᱵᱚᱱ, ᱞᱟᱹᱲᱦᱟᱹᱭ ᱞᱟᱹᱲᱦᱟᱹᱭ ᱛᱮᱵᱚᱱ ᱵᱷᱮᱜᱟᱨ ᱮᱱᱟ, ᱢᱚᱡᱽ ᱜᱮᱭᱟ, ᱵᱷᱮᱜᱟᱨ ᱮᱱᱟ ᱵᱚᱱ, ᱢᱮᱱᱠᱷᱟᱱ ᱟᱵᱚ ᱫᱚ ᱠᱩᱨᱩᱫᱟᱨ ᱮᱫᱽᱨᱮ ᱵᱚᱱ ᱫᱚᱦᱚ ᱠᱟᱜ ᱠᱟᱱᱟ, ᱟᱢ ᱦᱚᱸ ᱵᱟᱝ, ᱤᱧ ᱦᱚᱸ ᱵᱟᱝ᱾ ᱛᱤᱨᱮ ᱨᱩᱣᱟᱹ ᱦᱟᱹᱥᱩᱜ ᱠᱟᱱᱟᱭ ᱟᱢᱨᱮᱱ ᱵᱚᱭᱦᱟ, ᱟᱢ ᱵᱮᱸᱜᱮᱫ ᱠᱟᱫᱮ, ᱢᱟ ᱟᱪᱪᱷᱟ ᱪᱮᱫ ᱞᱮᱠᱟ ᱫᱚᱢ ᱨᱟᱱ ᱦᱚᱪᱚ ᱠᱟᱱᱟ, ᱫᱟᱲᱮᱭᱟᱜ ᱟᱢ, ᱟᱹᱰᱤ ᱯᱷᱩᱴᱟᱹᱱᱤ ᱦᱚᱲ, ᱢᱟ ᱢᱟ ᱢᱟ, ᱨᱟᱱ ᱦᱚᱪᱚᱜ ᱢᱮ᱾ ᱚᱱᱠᱟᱛᱮ ᱜᱚᱡ ᱞᱟᱯᱚᱲᱮᱱ ᱜᱮ ᱩᱱᱤ᱾ ᱟᱨ ᱟᱢ ᱯᱷᱤᱨ ᱢᱤᱫ ᱫᱚᱢ ᱨᱩᱣᱟᱹ ᱧᱟᱢ ᱢᱮᱭᱟ, ᱟᱢ ᱦᱚᱸ ᱢᱤᱫ ᱫᱚᱢ ᱜᱚᱡ ᱞᱟᱯᱚᱲᱚᱜᱼᱟ᱾ ᱜᱚᱲᱚ ᱡᱚᱝ ᱛᱮᱜᱮ ᱡᱟᱦᱟᱱᱟᱜ ᱪᱮᱠᱟ ᱦᱩᱭᱩᱜᱼᱟ, ᱮᱭᱥᱮ ᱛᱮᱫᱚ ᱵᱟᱝ ᱦᱩᱭᱩᱜᱼᱟ᱾ ᱚᱱᱟ ᱛᱮᱜᱮ ᱡᱤᱥᱩ ᱢᱟᱹᱥᱤ ᱢᱮᱱ ᱠᱟᱫᱟ, ᱢᱮᱛᱟᱜ ᱢᱮ, ᱢᱟᱛᱷᱟᱭ ᱵᱷᱟᱹᱜᱤ ᱥᱚᱢᱵᱟᱫ ᱚᱱᱟ ᱨᱮᱭᱟᱜ 18 ᱴᱷᱮᱱ ᱨᱮ 20 ᱠᱟᱹᱞᱤ ᱨᱮ ᱚᱞ ᱠᱟᱱᱟ, ᱡᱟᱦᱟᱸ ᱨᱮ ᱢᱤᱫ ᱥᱮ ᱵᱟᱨ ᱦᱚᱲ ᱡᱟᱨᱣᱟ ᱠᱟᱛᱮ ᱯᱮ ᱠᱚᱭᱟ, ᱚᱸᱰᱮ ᱤᱧ ᱛᱟᱦᱮᱱᱟ᱾ ᱡᱚᱛᱚ ᱦᱚᱲᱟᱜ ᱡᱟᱹᱨᱩᱲ ᱢᱮᱱᱟᱜᱼᱟ᱾ ᱚᱱᱟ ᱛᱮᱜᱮ ᱯᱨᱚᱵᱷᱩ ᱤᱥᱚᱨ ᱫᱚ ᱡᱟᱹᱨᱩᱲᱟᱜ ᱤᱭᱟᱹ ᱛᱮᱜᱮ, ᱡᱚᱛᱚ ᱦᱚᱲᱟᱜ ᱡᱟᱹᱨᱩᱲ ᱜᱚᱲᱚ ᱜᱚᱯᱚᱲᱚ ᱨᱮᱭᱟᱜ ᱢᱮᱱᱮ ᱛᱮᱜᱮ ᱛᱮᱦᱮᱧ ᱱᱚᱰᱮ ᱢᱮᱱᱫᱟ, ᱢᱤᱫ ᱥᱮ ᱵᱟᱨ ᱦᱚᱲ ᱡᱟᱨᱣᱟ ᱢᱤᱫᱩᱜ ᱨᱮᱭᱟᱜ ᱡᱟᱹᱨᱩᱲ ᱢᱮᱱᱟᱜᱼᱟ᱾ ᱛᱚ ᱟᱢ ᱫᱚ ᱟᱢ ᱵᱚᱭᱦᱟᱢ ᱧᱮᱞ ᱟᱞᱟᱣ ᱠᱟᱫᱟ, ᱨᱩᱣᱟᱹᱜ ᱠᱟᱱᱟᱭ, ᱟᱹᱰᱤ ᱴᱮᱜᱚᱥ ᱴᱮᱜᱚᱥ ᱥᱟᱦᱮᱫ ᱵᱟᱲᱟᱭ ᱫᱟ, ᱵᱟᱧᱪᱟᱣ ᱟᱭ ᱱᱟᱦᱟᱜ, ᱫᱟᱲᱮᱭᱟᱜ ᱟᱭ ᱱᱟᱦᱟᱜ, ᱩᱱᱤ ᱫᱚ ᱟᱹᱰᱤ ᱯᱷᱩᱴᱟᱹᱱᱤ ᱦᱚᱲ ᱠᱟᱱᱟᱭ᱾ ᱟᱨ ᱜᱚᱡ ᱞᱮᱱ ᱨᱮᱦᱚᱸ ᱛᱚᱯᱟ ᱴᱷᱮᱱ ᱛᱚᱯᱟ ᱴᱷᱮᱱ ᱵᱟᱭ ᱪᱟᱞᱟᱜᱼᱟ, ᱜᱷᱟᱨᱞᱟ ᱟᱞᱟ ᱨᱮᱜᱮ ᱵᱟᱭ ᱪᱟᱞᱟᱜᱼᱟ᱾ ᱵᱩᱡᱷᱟᱹᱜ ᱠᱟᱱᱟ ᱡᱮ ᱱᱩᱭ ᱫᱚ, ᱟᱡ ᱫᱚ ᱱᱟᱦᱟᱜ ᱥᱮᱨᱢᱟ ᱛᱮᱫᱚ ᱵᱚᱞᱮ ᱵᱮᱜᱚᱨ ᱜᱚᱡ ᱛᱮᱜᱮ ᱪᱟᱞᱟᱜᱼᱟ ᱱᱟᱦᱟᱜ᱾ ᱟᱡ ᱫᱚ ᱡᱟᱹᱱᱤᱡ ᱫᱷᱤᱨᱤ ᱠᱟᱱᱟ, ᱜᱚᱡ ᱜᱮ ᱵᱟᱭ ᱜᱩᱡᱩᱜᱼᱟ ᱱᱟᱦᱟᱜ᱾ ᱱᱚᱝᱠᱟ ᱡᱟᱹᱱᱤᱡ ᱵᱩᱡᱷᱟᱹᱣ ᱠᱟᱜᱼᱟ᱾ ᱟᱨ ᱱᱚᱝᱠᱟ ᱦᱚᱸ ᱡᱟᱹᱱᱤᱡ ᱵᱩᱡᱷᱟᱹᱣ ᱠᱟᱜᱼᱟ, ᱟᱡ ᱫᱚ ᱡᱟᱹᱱᱤᱡ ᱟᱡ ᱜᱚᱡ ᱞᱮᱱᱠᱷᱟᱱ ᱫᱚ ᱜᱚᱡ ᱠᱟᱛᱮ ᱜᱮ ᱜᱷᱟᱨᱞᱟ ᱫᱟᱜ ᱜᱮ ᱞᱟ ᱡᱚᱝᱟ ᱱᱟᱦᱟᱜ᱾ ᱟᱨ ᱟᱡ ᱛᱚᱯᱟᱜ ᱟᱭ ᱱᱟᱦᱟᱜ᱾ ᱵᱟᱝ ᱠᱟᱱᱟ ᱵᱷᱟᱹᱭ ᱚᱱᱠᱟ ᱫᱚ᱾ ᱜᱚᱡ ᱞᱮᱱᱠᱷᱟᱱ ᱪᱮᱫ ᱡᱚᱛᱚ ᱥᱚᱝᱥᱠᱟᱨ ᱠᱷᱟᱛᱟᱢ ᱩᱛᱟᱹᱨᱚᱜ ᱛᱟᱢᱟ? ᱟᱢ ᱪᱟᱵᱟᱭᱮᱱ ᱛᱟᱢᱟ, ᱟᱢ ᱦᱚᱸ ᱢᱟᱹᱣᱛᱟᱹᱭᱮᱱᱟ᱾ ᱟᱢ ᱪᱮᱫ ᱦᱚᱸ ᱵᱟᱝ ᱠᱟᱱ ᱛᱮ, ᱟᱢ ᱛᱚ ᱟᱢᱟᱜ ᱧᱩᱛᱩᱢ ᱵᱟᱠᱚ ᱦᱚᱦᱚᱭᱟ, ᱢᱮᱛᱟᱢ ᱢᱟᱹᱲᱤ᱾ ᱛᱟᱭᱚᱢ ᱛᱮ ᱚᱱᱟ ᱧᱩᱛᱩᱢ ᱫᱚ ᱵᱚᱫᱚᱞᱮᱱᱟ, ᱢᱟᱹᱲᱤ᱾ ᱚᱠᱟᱭᱮᱱᱟ ᱢᱟᱹᱲᱤ ᱠᱚ ᱩᱰᱩᱝ ᱠᱮᱫᱟ? ᱠᱩᱞᱤ ᱡᱚᱝ ᱫᱚ ᱵᱩᱡᱷᱟᱹᱣ ᱠᱟᱜ ᱢᱮ, ᱩᱞᱴᱟᱹᱣ ᱮᱱᱟ᱾ ᱟᱢ ᱦᱚᱞᱟ ᱦᱟᱹᱵᱤᱡ ᱠᱚ ᱫᱟᱫᱟᱣᱟᱢ ᱠᱟᱱᱟ ᱟᱨ ᱛᱮᱦᱮᱧ ᱦᱟᱹᱵᱤᱡ ᱠᱚ ᱫᱟᱫᱟᱣᱟᱢ ᱠᱟᱱᱟ, ᱢᱮᱱᱠᱷᱟᱱ ᱜᱟᱯᱟ ᱟᱢ ᱡᱩᱫᱤ ᱥᱟᱸᱦᱮᱫ ᱪᱟᱵᱟᱭᱮᱱ ᱛᱟᱢᱟ, ᱟᱢ ᱫᱚ ᱢᱟᱹᱲᱤ ᱠᱚ ᱢᱮᱛᱟᱢᱟ᱾ ᱛᱚᱵᱮ ᱚᱱᱟ ᱤᱭᱟᱹᱛᱮ ᱟᱢ ᱫᱚ ᱱᱚᱣᱟ ᱥᱮ ᱤᱧ ᱫᱚ ᱱᱚᱣᱟ ᱨᱮ ᱟᱵᱚ ᱵᱚᱱ ᱵᱮᱸᱜᱮᱫ ᱵᱟᱨᱱᱟᱣ ᱠᱟᱛᱮ ᱵᱚᱱ ᱧᱮᱞ ᱞᱮᱠᱷᱟᱡ ᱫᱚ ᱱᱚᱣᱟ ᱟᱵᱚ ᱨᱮ ᱵᱩᱡᱷᱟᱹᱣ ᱡᱟᱹᱨᱩᱲ ᱠᱟᱱᱟ ᱡᱮ ᱟᱵᱚ ᱫᱚ ᱡᱚᱛᱚ ᱵᱚᱱ ᱢᱟᱱᱣᱟ ᱠᱟᱱᱟ᱾ ᱟᱨ ᱵᱚᱱ ᱢᱟᱱᱣᱟ ᱠᱟᱱᱛᱮ ᱟᱵᱚᱨᱮᱱ ᱵᱚᱭᱦᱟ ᱠᱟᱱᱟ ᱠᱚ, ᱜᱚᱲᱚ ᱡᱟᱹᱨᱩᱲ ᱜᱮᱭᱟ᱾ ᱚᱱᱟᱛᱮ ᱥᱚᱥᱛᱚᱨ ᱯᱩᱛᱷᱤ ᱱᱚᱣᱟᱭ ᱢᱮᱱ ᱠᱟᱱᱟ, ᱡᱚᱦᱚᱱ ᱨᱮᱭᱟᱜ ᱯᱟᱹᱦᱤᱞ ᱪᱤᱴᱷᱤ ᱚᱱᱟ ᱨᱮᱭᱟᱜ 4 ᱦᱟᱹᱴᱤᱧ ᱨᱮ 20 ᱠᱟᱹᱞᱤ ᱨᱮ ᱚᱞ ᱠᱟᱱᱟ᱾ ᱱᱚᱝᱠᱟ ᱵᱚᱱ ᱯᱟᱲᱦᱟᱣ ᱮᱫᱟ, ᱟᱨ ᱡᱟᱦᱟᱸᱭᱮ ᱢᱮᱱ ᱠᱷᱟᱱ ᱤᱧ ᱫᱚ ᱤᱥᱚᱨᱤᱧ ᱫᱩᱞᱟᱹᱲ ᱫᱮᱭᱟ ᱟᱨ ᱟᱡ ᱨᱮᱱ ᱵᱚᱭᱦᱟᱭ ᱠᱩᱨᱩᱫᱟᱭ, ᱩᱱᱤ ᱫᱚ ᱮᱲᱮᱭᱤᱡ ᱠᱟᱱᱟᱭ᱾ ᱮᱱᱛᱮ ᱧᱮᱞ ᱟᱠᱟᱫᱮ ᱵᱚᱭᱦᱟ ᱵᱟᱭ ᱫᱩᱞᱟᱹᱲ ᱤᱫᱤ ᱠᱷᱟᱱ, ᱵᱟᱭ ᱧᱮᱞ ᱟᱠᱟᱫᱮ ᱤᱥᱚᱨ ᱫᱚᱭ ᱫᱩᱞᱟᱹᱲ ᱫᱟᱲᱮᱣᱟᱭᱟ? ᱵᱩᱡᱷᱟᱹᱣ ᱠᱟᱜ ᱢᱮ, ᱟᱢ ᱢᱤᱫᱴᱮᱱ ᱵᱚᱭᱦᱟ ᱟᱢ ᱥᱟᱢᱟᱝ ᱨᱮ ᱢᱮᱱᱟᱭᱟ, ᱟᱢᱟᱜ ᱢᱮᱫ ᱥᱟᱢᱟᱝ ᱨᱮ, ᱩᱱᱤ ᱵᱟᱢ ᱫᱩᱞᱟᱹᱲ ᱫᱟᱲᱮᱣᱟᱭ ᱠᱟᱱᱟ, ᱮᱱᱠᱷᱟᱱ ᱛᱮ ᱟᱢ ᱫᱚ ᱵᱟᱢ ᱧᱮᱞ ᱧᱟᱢᱮ ᱠᱟᱱ ᱤᱥᱚᱨ, ᱩᱱᱤᱢ ᱫᱩᱞᱟᱹᱲ ᱫᱟᱲᱮᱣᱟᱭᱟ? ᱤᱥᱚᱨ ᱫᱚ ᱩᱨᱜᱟᱹᱱ ᱢᱩᱴᱷᱟᱹᱱ ᱡᱚᱛᱚ ᱦᱚᱲᱟᱜ ᱮᱢ ᱠᱟᱱᱟ᱾ ᱤᱥᱚᱨ ᱵᱟᱵᱟ ᱨᱮᱱ ᱩᱨᱜᱟᱹᱱ ᱢᱩᱴᱷᱟᱹᱱ ᱠᱟᱱᱟ ᱠᱚ ᱡᱚᱛᱚ, ᱡᱟᱦᱟᱸᱭ ᱠᱟᱱ ᱜᱮᱭᱟ ᱠᱚ ᱩᱨᱜᱟᱹᱱ ᱢᱩᱴᱷᱟᱹᱱ ᱠᱟᱱᱟ ᱠᱚ᱾ ᱟᱢ ᱦᱚᱸ ᱠᱟᱱᱟᱢ ᱟᱨ ᱡᱚᱛᱚ ᱦᱚᱲ ᱠᱟᱱᱟ ᱠᱚ, ᱥᱟᱦᱮᱫ ᱮᱢ ᱠᱟᱣᱟᱫ ᱠᱚᱣᱟ᱾ ᱚᱱᱟ ᱤᱭᱟᱹᱛᱮ ᱟᱢ ᱫᱚ ᱱᱚᱣᱟ ᱤᱥᱚᱨᱟᱜ ᱩᱨᱜᱟᱹᱱ ᱢᱩᱴᱷᱟᱹᱱ ᱦᱚᱲᱢᱚ ᱢᱟᱱᱚᱛ ᱮᱢᱚᱜ ᱡᱟᱹᱨᱩᱲ ᱛᱟᱢᱟ, ᱥᱮ ᱜᱚᱲᱚᱜ ᱡᱟᱹᱨᱩᱲ ᱛᱟᱢᱟ ᱩᱱᱤ ᱚᱱᱟ ᱤᱥᱚᱨᱟᱜ ᱦᱚᱲᱢᱚ ᱢᱟᱱᱚᱛ ᱞᱟᱹᱜᱤᱫ ᱛᱮ᱾ ᱢᱮᱱᱠᱷᱟᱱ ᱟᱢ ᱫᱚ ᱵᱟᱢ ᱢᱟᱱᱚᱛ ᱞᱟᱹᱜᱤᱫᱚᱜ ᱠᱟᱱᱟ᱾ ᱟᱢ ᱫᱚᱢ ᱵᱩᱡᱷᱟᱹᱣ ᱠᱟᱫᱟ ᱩᱱᱤ ᱡᱩᱫᱟᱹ ᱜᱮᱭᱟ, ᱤᱧ ᱡᱩᱫᱟᱹ ᱜᱮᱭᱟ᱾ ᱵᱟᱝ ᱠᱟᱱᱟ᱾ ᱫᱩᱞᱟᱹᱲᱤᱭᱟᱹ ᱠᱚ, ᱛᱮᱦᱮᱧ ᱱᱚᱣᱟ ᱵᱩᱡᱷᱟᱹᱣ ᱨᱮᱭᱟᱜ ᱱᱚᱣᱟ ᱠᱟᱱᱟ, ᱚᱱᱟᱛᱮ ᱵᱚᱭᱦᱟ ᱵᱚᱭᱦᱟ ᱜᱚᱯᱚᱡ ᱥᱮ ᱵᱚᱭᱦᱟ ᱵᱚᱭᱦᱟ ᱛᱟᱞᱟᱨᱮ ᱵᱮᱥᱩᱞᱩᱠ ᱵᱟᱹᱲᱛᱤ ᱜᱮ ᱢᱮᱱᱟᱜᱼᱟ᱾ ᱟᱨ ᱚᱱᱟ ᱤᱭᱟᱹᱛᱮ ᱱᱤᱛ ᱤᱧ ᱢᱮᱱ ᱠᱮᱭᱟ, ᱟᱢ ᱦᱚᱸ ᱜᱚᱡ ᱞᱮᱱᱠᱷᱟᱡ ᱤᱱᱟᱹ ᱡᱟᱢᱟ ᱵᱟᱸᱫᱤ ᱨᱮᱭᱟᱝ ᱯᱚᱞᱚᱴ ᱨᱮᱠᱚ ᱵᱟᱭ ᱢᱮᱭᱟ, ᱟᱨ ᱩᱱᱤ ᱜᱚᱡ ᱞᱮᱱᱠᱷᱟᱱ ᱩᱱᱤ ᱡᱟᱢᱟ ᱵᱟᱸᱫᱤ ᱨᱮ ᱯᱚᱞᱚᱴ ᱨᱮᱠᱚ ᱵᱟᱭᱟ, ᱟᱢ ᱮᱴᱟᱜ ᱥᱮᱫ ᱵᱟᱠᱚ ᱤᱫᱤ ᱢᱮᱭᱟ᱾ ᱪᱮᱫᱟᱜ ᱤᱧ ᱢᱮᱱ ᱠᱮᱭᱟ? ᱢᱮᱱᱠᱷᱟᱱ ᱱᱚᱰᱮ ᱠᱷᱚᱱ ᱟᱢ ᱵᱩᱡᱷᱟᱹᱣ ᱠᱟᱜ ᱢᱮ, ᱟᱢ ᱪᱮᱫ ᱮᱢ ᱦᱩᱫᱤᱥ ᱠᱟᱱᱟ, ᱤᱧ ᱦᱚᱸ ᱵᱟᱝ ᱟᱨ ᱩᱱᱤ ᱦᱚᱸ ᱵᱟᱝ᱾ ᱱᱚᱝᱠᱟᱱᱟᱜ ᱠᱩᱨᱩᱫᱟᱨ ᱠᱚ ᱠᱟᱹᱢᱤ ᱠᱚᱫᱚ ᱱᱚᱣᱟ ᱫᱚ ᱦᱤᱨᱠᱷᱟᱹᱣᱟᱱᱟᱜ ᱠᱟᱱᱟ᱾ ᱯᱨᱚᱵᱷᱩ ᱤᱥᱚᱨ ᱢᱮᱱᱫᱟ, ᱟᱢ ᱵᱟᱢ ᱧᱮᱞ ᱠᱟᱫᱮ ᱤᱥᱚᱨ ᱪᱤᱠᱟᱛᱮᱢ ᱫᱩᱞᱟᱹᱲ ᱫᱟᱲᱮᱭᱟᱜᱼᱟ? ᱵᱚᱭᱦᱟ ᱵᱟᱢ ᱫᱩᱞᱟᱹᱲ ᱫᱟᱲᱮᱣᱟᱭ ᱠᱟᱱᱟ᱾ ᱧᱮᱞᱮ ᱠᱟᱱ ᱟᱢ ᱥᱟᱢᱟᱝ ᱨᱮ ᱢᱮᱱᱟᱭ, ᱵᱚᱭᱦᱟ ᱵᱟᱢ ᱜᱚᱲᱚ ᱫᱟᱲᱮᱣᱟᱭ ᱠᱟᱱᱟ᱾ ᱡᱟᱭᱦᱳᱠ, ᱱᱚᱣᱟ ᱦᱚᱸᱵᱚᱱ ᱵᱩᱡᱷᱟᱹᱣ ᱟᱠᱟᱫᱟ ᱢᱮᱱᱛᱮᱧ ᱯᱟᱹᱛᱭᱟᱹᱜ ᱠᱟᱱᱟ᱾ ᱟᱨ ᱢᱤᱫᱴᱮᱱ ᱠᱟᱛᱷᱟ ᱵᱚᱱ ᱧᱮᱞ ᱠᱟᱜ ᱨᱮᱜᱮ, ᱟᱨ ᱚᱱᱟ ᱫᱚ ᱱᱚᱣᱟ ᱠᱟᱱᱟ, ᱟᱵᱚᱨᱮᱱ ᱜᱟᱛᱮ ᱠᱚ ᱟᱨ ᱥᱮ ᱯᱮᱲᱟ ᱠᱚ ᱥᱮ ᱢᱟᱱᱰᱤ ᱨᱮᱱ ᱠᱚ ᱥᱮ ᱥᱚᱢᱟᱡᱽ ᱨᱮᱱ ᱠᱚ, ᱱᱚᱣᱟ ᱨᱮᱦᱚᱸ ᱥᱚᱥᱛᱚᱨ ᱫᱚ ᱱᱚᱣᱟᱭ ᱢᱮᱱᱮᱫ ᱠᱟᱱᱟ, ᱠᱟᱹᱦᱛᱩᱠ ᱠᱚ 17 ᱦᱟᱹᱴᱤᱧ ᱨᱮᱭᱟᱜ 17 ᱠᱟᱹᱞᱤ ᱵᱚᱱ ᱯᱟᱲᱦᱟᱣ ᱮᱫᱟ᱾ ᱜᱟᱛᱮ ᱫᱚ ᱡᱟᱣᱜᱮ ᱫᱩᱞᱟᱹᱲᱟ, ᱜᱚᱲᱚ ᱞᱟᱹᱜᱤᱫ ᱜᱮ ᱡᱟᱱᱟᱢ ᱟᱠᱟᱱᱟ᱾ ᱜᱟᱛᱮ ᱫᱚ ᱟᱨ ᱵᱚᱭᱦᱟ ᱫᱚ ᱜᱟᱹᱨ ᱨᱮ ᱜᱚᱲᱚ ᱞᱟᱹᱜᱤᱫ ᱜᱮ ᱡᱟᱱᱟᱢ ᱟᱠᱟᱱᱟ᱾ ᱜᱟᱛᱮ ᱫᱚ ᱡᱟᱣᱜᱮ ᱫᱩᱞᱟᱹᱲᱟ ᱟᱨ ᱵᱚᱭᱦᱟ ᱫᱚ ᱜᱟᱹᱨ ᱨᱮ ᱫᱩᱞᱟᱹᱲ ᱞᱟᱹᱜᱤᱫ ᱟᱨ ᱵᱚᱭᱦᱟ ᱫᱚ ᱜᱟᱹᱨ ᱞᱟᱹᱜᱤᱫ ᱜᱮ ᱡᱟᱱᱟᱢ ᱠᱟᱱᱟ᱾ ᱚᱱᱟ ᱤᱭᱟᱹᱛᱮ ᱟᱵᱚᱨᱮᱱ ᱜᱟᱛᱮ ᱠᱚ, ᱢᱟᱱᱰᱤ ᱨᱮᱱ ᱠᱚ, ᱥᱚᱢᱟᱡᱽ ᱨᱮᱱ ᱠᱚ, ᱥᱟᱱᱟᱢ ᱜᱷᱟᱹᱲᱤᱡ ᱨᱮ, ᱥᱟᱱᱟᱢ ᱡᱟᱭᱜᱟ ᱨᱮ ᱟᱵᱚ ᱫᱩᱞᱟᱹᱲ ᱮᱢᱚᱜ ᱡᱟᱹᱨᱩᱲ ᱠᱟᱱ ᱛᱟᱵᱚᱱᱟ, ᱥᱮ ᱜᱚᱲᱚ ᱮᱢᱚᱜ ᱨᱮ ᱚᱠᱟᱴᱟᱜ ᱡᱟᱹᱨᱩᱲ ᱠᱟᱱᱟ, ᱜᱚᱲᱚ ᱠᱚ ᱡᱟᱹᱨᱩᱲ ᱠᱟᱱ ᱛᱟᱵᱚᱱᱟ᱾ ᱱᱚᱣᱟ ᱞᱟᱹᱜᱤᱫ ᱟᱵᱚ ᱫᱚ ᱡᱟᱣᱜᱮ ᱥᱟᱯᱲᱟᱣ ᱛᱟᱦᱮᱱ ᱟᱹᱰᱤ ᱡᱟᱹᱨᱩᱲ ᱜᱮᱭᱟ᱾ ᱡᱩᱫᱤ ᱟᱵᱚ ᱱᱚᱣᱟ ᱠᱚ ᱵᱟᱵᱚᱱ ᱠᱟᱹᱢᱤ ᱯᱩᱨᱟᱹᱣᱟ, ᱱᱚᱣᱟ ᱞᱮᱠᱟ ᱵᱟᱵᱚᱱ ᱢᱟᱱᱟᱣ ᱵᱟᱛᱟᱣᱟ, ᱯᱨᱚᱵᱷᱩ ᱤᱥᱚᱨ ᱫᱚ ᱢᱤᱫᱴᱮᱱ ᱠᱟᱛᱷᱟ ᱟᱹᱰᱤ, ᱢᱮᱛᱟᱜ ᱢᱮ, ᱟᱹᱰᱤ ᱛᱟᱣᱜᱟᱨ ᱛᱮ ᱢᱮᱱ ᱠᱟᱫᱟ᱾ ᱱᱚᱣᱟ ᱨᱮ ᱟᱵᱚ ᱫᱚᱵᱚᱱ, ᱢᱮᱛᱟᱜ ᱢᱮ, ᱵᱚᱱ ᱞᱮᱠᱷᱟ ᱡᱚᱠᱷᱟ ᱮᱢᱚᱜ ᱦᱩᱭᱩᱜ ᱛᱟᱵᱚᱱᱟ᱾ ᱚᱱᱟ ᱫᱚ ᱱᱚᱣᱟ ᱠᱟᱱᱟ, ᱢᱮᱛᱟᱜ ᱢᱮ, ᱢᱟᱛᱷᱟᱭ ᱵᱷᱟᱹᱜᱤ ᱥᱚᱢᱵᱟᱫ, ᱚᱱᱟ ᱨᱮᱭᱟᱜ 25 ᱦᱟᱹᱴᱤᱧ ᱨᱮᱭᱟᱜ 33 ᱠᱟᱹᱞᱤ ᱠᱷᱚᱱ ᱵᱚᱱ ᱯᱟᱲᱦᱟᱣ ᱮᱫᱟ᱾ ᱟᱨ ᱱᱚᱣᱟ ᱫᱚ ᱱᱚᱣᱟ ᱵᱚᱱ ᱯᱟᱲᱦᱟᱣ ᱧᱟᱢᱮᱫ ᱠᱟᱱᱟ ᱱᱚᱝᱠᱟ: ᱵᱷᱤᱰᱤ ᱠᱚᱫᱚ ᱟᱡ ᱮᱛᱚᱢ ᱥᱮᱫ ᱨᱮ ᱫᱚᱦᱚ ᱠᱚᱣᱟ ᱟᱨ ᱢᱮᱨᱚᱢ ᱠᱚᱫᱚ ᱠᱚᱧᱮ ᱥᱮᱫ ᱨᱮ᱾ ᱩᱱᱨᱮ ᱨᱟᱡᱽ ᱫᱚ ᱟᱡ ᱮᱛᱚᱢ ᱥᱮᱫ ᱨᱮᱱ ᱠᱚᱭ ᱢᱮᱛᱟ ᱠᱚᱣᱟ, ᱫᱮᱞᱟ ᱦᱤᱡᱩᱜ ᱯᱮ, ᱟᱯᱮ ᱟᱹᱯᱩᱧ ᱵᱚᱨ ᱟᱠᱟᱣᱟᱫ ᱯᱮ ᱠᱚ, ᱫᱷᱟᱹᱨᱛᱤ ᱨᱮᱦᱮᱫ ᱠᱷᱚᱱ ᱛᱮᱭᱟᱨ ᱟᱠᱟᱣᱟᱫ ᱯᱮ ᱠᱚ, ᱨᱟᱡᱚᱥᱴᱤ ᱟᱭᱫᱟᱹᱨᱤ ᱡᱚᱝ ᱯᱮ᱾ ᱮᱱᱛᱮ ᱨᱮᱸᱜᱮᱡ ᱞᱤᱫᱤᱧᱟ ᱟᱨ ᱡᱚᱢᱟᱜ ᱯᱮ ᱮᱢᱟᱫᱤᱧᱟ, ᱛᱮᱛᱟᱝ ᱞᱤᱫᱤᱧᱟ ᱟᱨ ᱯᱮ ᱧᱩ ᱚᱪᱚ ᱞᱤᱫᱤᱧᱟ, ᱩᱯᱟᱹᱨᱤᱭᱟᱹᱧ ᱛᱟᱦᱮᱸ ᱠᱟᱱᱟ ᱟᱨ ᱯᱮ ᱜᱚᱨᱟ ᱥᱟᱶᱦᱟ ᱞᱤᱫᱤᱧᱟ, ᱞᱟᱸᱜᱟᱴᱤᱧ ᱛᱟᱦᱮᱸ ᱠᱟᱱᱟ ᱟᱨ ᱯᱮ ᱠᱤᱪᱨᱤᱡ ᱞᱤᱫᱤᱧᱟ, ᱨᱩᱣᱟᱹ ᱞᱤᱱᱟᱹᱧ ᱟᱨ ᱯᱮ ᱦᱤᱨᱤ ᱞᱤᱫᱤᱧᱟ, ᱦᱟᱡᱚᱛ ᱨᱤᱧ ᱛᱟᱦᱮᱸ ᱠᱟᱱᱟ ᱟᱨ ᱤᱧ ᱴᱷᱮᱱ ᱯᱮ ᱥᱮᱱ ᱞᱮᱱᱟ᱾ ᱩᱱᱨᱮ ᱫᱷᱚᱨᱚᱢ ᱠᱚᱫᱚ ᱠᱚ ᱨᱚᱲ ᱨᱩᱣᱟᱹᱲᱮᱭᱟ, ᱮ ᱯᱨᱚᱵᱷᱩ, ᱛᱤᱥ ᱵᱟᱝ ᱨᱮᱸᱜᱮᱡ ᱞᱮᱫ ᱢᱮ ᱧᱮᱞ ᱛᱮᱞᱮ ᱡᱚᱢ ᱚᱪᱚ ᱞᱮᱫ ᱢᱮ, ᱥᱮ ᱛᱮᱛᱟᱝ ᱞᱮᱫ ᱢᱮ ᱛᱮᱞᱮ ᱧᱩ ᱚᱪᱚ ᱞᱮᱫ ᱢᱮ? ᱟᱨ ᱛᱤᱥ ᱵᱟᱝ ᱩᱯᱟᱹᱨᱤᱭᱟᱹ ᱧᱮᱞ ᱞᱮᱫ ᱢᱮ ᱛᱮᱞᱮ ᱜᱚᱨᱟ ᱥᱟᱶᱦᱟ ᱞᱮᱫ ᱢᱮ, ᱥᱮ ᱞᱟᱸᱜᱟᱴ ᱧᱮᱞ ᱞᱮᱫ ᱢᱮ ᱛᱮᱞᱮ ᱠᱤᱪᱨᱤᱡ ᱞᱮᱫ ᱢᱮ? ᱟᱨ ᱛᱤᱥ ᱵᱟᱝ ᱨᱩᱣᱟᱹ ᱥᱮ ᱦᱟᱡᱚᱛ ᱨᱮ ᱧᱮᱞᱛᱮ ᱟᱢ ᱴᱷᱮᱱ ᱞᱮ ᱥᱮᱱ ᱞᱮᱱ? ᱟᱫᱚ ᱨᱟᱡᱮ ᱨᱚᱲ ᱨᱩᱣᱟᱹᱲ ᱠᱚᱣᱟ, ᱥᱟᱹᱨᱤᱜᱤᱧ ᱢᱮᱛᱟ ᱯᱮ ᱠᱟᱱᱟ, ᱛᱤᱱᱟᱹᱜ ᱱᱩᱠᱩ ᱤᱧ ᱨᱮᱱ ᱦᱩᱰᱤᱧ ᱩᱛᱟᱹᱨ ᱵᱚᱠᱚᱧ ᱠᱚ ᱢᱩᱫᱽᱨᱮ ᱢᱤᱫ ᱦᱚᱲ ᱯᱮ ᱱᱚᱝᱠᱟᱣᱟᱫᱮᱭᱟ, ᱩᱱᱟᱹᱜ ᱤᱧ ᱜᱮᱯᱮ ᱚᱱᱠᱟᱣᱟᱫᱤᱧᱟ, ᱤᱧ ᱜᱮᱯᱮ ᱚᱱᱠᱟᱣᱟᱫᱤᱧᱟ᱾ ᱚᱱᱟ ᱤᱭᱟᱹᱛᱮ ᱱᱚᱣᱟ ᱥᱚᱥᱛᱚᱨ ᱨᱮᱭᱟᱜ ᱠᱟᱛᱷᱟ ᱞᱮᱠᱟᱛᱮ ᱟᱵᱚ ᱫᱚ ᱡᱚᱵᱟᱵᱽᱫᱮᱦᱤ ᱮᱢᱚᱜ ᱦᱩᱭᱩᱜ ᱛᱟᱵᱚᱱᱟ᱾ ᱟᱨ ᱚᱱᱟ ᱤᱭᱟᱹᱛᱮ ᱯᱨᱚᱵᱷᱩ ᱤᱥᱚᱨ ᱫᱚᱭ ᱢᱮᱱᱫᱟ, ᱱᱩᱠᱩ ᱱᱟᱪᱟᱨ ᱠᱚ, ᱨᱮᱸᱜᱮᱡ ᱠᱚ, ᱴᱩᱣᱟᱹᱨ ᱟᱢᱟᱨ ᱠᱚ, ᱢᱩᱦᱤᱢ ᱨᱮ ᱯᱟᱲᱟᱣ ᱟᱠᱟᱱ ᱠᱚ, ᱚᱠᱟ ᱵᱚᱱ ᱜᱚᱲᱚ ᱟᱠᱚ ᱠᱟᱱ, ᱱᱚᱣᱟ ᱫᱚ ᱯᱨᱚᱵᱷᱩ ᱜᱮᱵᱚᱱ ᱜᱚᱲᱚᱣᱟᱭ ᱠᱟᱱᱟ, ᱯᱨᱚᱵᱷᱩ ᱜᱮᱵᱚᱱ ᱥᱟᱭᱚᱠ ᱫᱮ ᱠᱟᱱᱟ᱾ ᱟᱨ ᱚᱱᱟ ᱤᱭᱟᱹᱛᱮ ᱚᱱᱟ ᱥᱟᱭᱚᱠ ᱟᱫᱷᱟᱨ ᱛᱮᱜᱮ ᱯᱨᱚᱵᱷᱩ ᱤᱥᱚᱨ ᱫᱚ ᱟᱡᱟᱜ ᱜᱟᱲ ᱨᱮ ᱯᱨᱚᱵᱷᱩ ᱤᱥᱚᱨ ᱫᱚᱭ ᱥᱣᱟᱜᱟᱛᱮᱫ ᱵᱚᱱᱟ, ᱟᱛᱟᱝ ᱫᱟᱨᱟᱢᱮᱫ ᱵᱚᱱᱟᱭ᱾ ᱟᱨ ᱚᱱᱟ ᱫᱚᱭ ᱢᱮᱱᱫᱟ, ᱟᱢ ᱫᱚ ᱫᱮᱞᱟ ᱦᱤᱡᱩᱜ ᱢᱮ, ᱟᱯᱮ ᱚᱠᱚᱭ ᱤᱧ ᱯᱮ ᱠᱩᱞᱟᱹᱣ ᱡᱩᱲᱟᱹᱣ ᱞᱤᱫᱤᱧ ᱠᱚᱫᱚ᱾ ᱩᱱᱨᱮ ᱚᱠᱚᱭ ᱠᱚ ᱵᱟᱠᱚ ᱠᱟᱹᱢᱤ ᱞᱮᱫᱟ ᱱᱚᱣᱟ ᱯᱨᱚᱵᱷᱩ ᱡᱤᱥᱩ ᱢᱟᱹᱥᱤ ᱨᱮᱭᱟᱜ ᱦᱩᱠᱩᱢ ᱛᱟᱞᱟᱨᱮ, ᱭᱟᱱᱤ ᱠᱤ ᱟᱠᱚᱨᱮᱱ ᱵᱚᱭᱦᱟ ᱢᱤᱥᱨᱟ ᱠᱚ ᱥᱮ ᱜᱚ ᱵᱟᱵᱟ ᱠᱚ ᱵᱟᱠᱚ ᱢᱟᱱᱟᱣ ᱵᱟᱛᱟᱣ ᱞᱮᱫ ᱠᱚᱣᱟ, ᱵᱟᱠᱚ ᱠᱩᱞᱟᱹᱣ ᱡᱩᱲᱟᱹᱣ ᱞᱮᱫ ᱠᱚᱣᱟ ᱥᱮ ᱵᱟᱠᱚ ᱦᱤᱨᱤ ᱦᱤᱯᱤᱨᱤᱫ ᱞᱮᱫ ᱠᱚᱣᱟ, ᱱᱚᱣᱟ ᱫᱩᱠ ᱨᱮ ᱵᱟᱠᱚ ᱥᱮᱞᱮᱫ ᱞᱮᱱᱟ, ᱩᱱᱠᱩ ᱞᱟᱹᱜᱤᱫ ᱫᱚ ᱱᱚᱝᱠᱟ ᱱᱚᱝᱠᱟ ᱠᱟᱛᱷᱟᱭ ᱟᱨᱦᱚᱸᱭ ᱨᱚᱲ ᱠᱟᱜᱼᱟ᱾ ᱟᱵᱚ ᱫᱚᱵᱚᱱ ᱯᱟᱲᱦᱟᱣᱮᱫ ᱠᱟᱱᱟ 25 ᱦᱟᱹᱴᱤᱧ ᱨᱮ 41 ᱠᱟᱹᱞᱤ ᱠᱷᱚᱱ ᱱᱚᱝᱠᱟ ᱚᱞ ᱠᱟᱱᱟ᱾ ᱚᱱᱟ ᱠᱟᱛᱮ ᱩᱱᱠᱩ ᱠᱚᱧᱮ ᱥᱮᱫ ᱨᱮᱱ ᱠᱚᱧ ᱢᱮᱛᱟ ᱠᱚᱣᱟ, ᱢᱮᱱ ᱥᱟᱨᱟᱯᱟᱱ ᱠᱚᱫᱚ ᱤᱧ ᱴᱷᱮᱱ ᱠᱷᱚᱱ ᱪᱟᱞᱟᱜ ᱯᱮ, ᱥᱟᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱛᱮᱭᱟᱨ ᱟᱠᱟᱱ ᱡᱟᱭᱜᱟ ᱥᱮᱸᱜᱮᱞ ᱛᱮ᱾ ᱮᱱᱛᱮ ᱨᱮᱸᱜᱮᱡ ᱞᱤᱫᱤᱧᱟ, ᱡᱚᱢᱟᱜ ᱵᱟᱯᱮ ᱮᱢᱟᱫᱤᱧᱟ, ᱛᱮᱛᱟᱝ ᱞᱤᱫᱤᱧᱟ ᱟᱨ ᱵᱟᱯᱮ ᱧᱩ ᱚᱪᱚ ᱞᱤᱫᱤᱧᱟ, ᱩᱯᱟᱹᱨᱤᱭᱟᱹᱧ ᱛᱟᱦᱮᱸ ᱠᱟᱱᱟ ᱟᱨ ᱵᱟᱯᱮ ᱜᱚᱨᱟ ᱥᱟᱶᱦᱟ ᱞᱤᱫᱤᱧᱟ, ᱞᱟᱸᱜᱟᱴᱤᱧ ᱛᱟᱦᱮᱸ ᱠᱟᱱᱟ ᱟᱨ ᱵᱟᱯᱮ ᱠᱤᱪᱨᱤᱡ ᱞᱤᱫᱤᱧᱟ, ᱨᱩᱣᱟᱹ ᱦᱟᱹᱥᱩ ᱟᱨ ᱦᱟᱡᱚᱛ ᱨᱤᱧ ᱛᱟᱦᱮᱸ ᱠᱟᱱᱟ ᱟᱨ ᱵᱟᱯᱮ ᱦᱤᱨᱤ ᱞᱤᱫᱤᱧᱟ᱾ ᱩᱱᱨᱮ ᱩᱱᱠᱩ ᱦᱚᱸᱠᱚ ᱨᱚᱲ ᱨᱩᱣᱟᱹᱲᱟ, ᱮ ᱯᱨᱚᱵᱷᱩ, ᱛᱤᱥ ᱵᱟᱝ ᱨᱮᱸᱜᱮᱡ ᱞᱮᱫ ᱢᱮ, ᱛᱤᱥ ᱵᱟᱝ ᱛᱮᱛᱟᱝ ᱞᱮᱫ ᱢᱮ, ᱛᱤᱥ ᱵᱟᱝ ᱩᱯᱟᱹᱨᱤᱭᱟᱹ ᱥᱮ ᱞᱟᱸᱜᱟ ᱥᱮ ᱨᱩᱣᱟᱹ ᱥᱮ ᱦᱟᱡᱚᱛ ᱨᱮ ᱧᱮᱞ ᱠᱟᱛᱮ ᱵᱟᱞᱮ ᱥᱟᱵ ᱥᱩᱨᱟᱫ ᱢᱮ?" ᱩᱱᱨᱮ ᱨᱚᱲ ᱨᱩᱣᱟᱹᱲ ᱠᱚᱣᱟ, "ᱥᱟᱹᱨᱤᱜᱤᱧ ᱢᱮᱛᱟ ᱯᱮ ᱠᱟᱱᱟ, ᱛᱤᱱᱟᱹᱜ ᱱᱩᱠᱩ ᱤᱧ ᱨᱮᱱ ᱦᱩᱰᱤᱧ ᱩᱛᱟᱹᱨ ᱠᱚ ᱢᱩᱫᱽ ᱨᱮᱱ ᱢᱤᱫ ᱦᱚᱲ ᱵᱟᱯᱮ ᱚᱱᱠᱟᱣᱟᱫᱮᱭᱟ, ᱩᱱᱟᱹᱜ ᱜᱮ ᱤᱧ ᱦᱚᱸ ᱵᱟᱯᱮ ᱚᱱᱠᱟᱣᱟᱫᱤᱧᱟ᱾" ᱠᱷᱟᱱ ᱜᱮ ᱱᱩᱠᱩ ᱫᱚ ᱡᱟᱭᱡᱩᱜᱽ ᱥᱟᱹᱡᱟᱹᱭ ᱛᱮᱠᱚ ᱪᱟᱞᱟᱜᱼᱟ, ᱢᱮᱱᱠᱷᱟᱱ ᱫᱷᱚᱨᱚᱢ ᱠᱚᱫᱚ ᱡᱟᱭᱡᱩᱜᱽ ᱡᱤᱭᱚᱱ ᱛᱮ᱾ ᱥᱟᱯᱷᱟ ᱥᱟᱹᱯᱷᱤ ᱱᱚᱣᱟ ᱵᱟᱭᱵᱮᱞ ᱠᱟᱹᱞᱤ ᱫᱚ ᱯᱩᱥᱴᱟᱹᱣ ᱛᱮ ᱱᱚᱣᱟ ᱨᱮᱭᱟᱜ ᱮ ᱞᱟᱹᱭ ᱟᱵᱚᱱ ᱠᱟᱱᱟ, ᱥᱮᱥ, ᱢᱮᱛᱟᱜ ᱢᱮ, ᱥᱮᱥ ᱵᱤᱪᱟᱹᱨ ᱨᱮᱭᱟᱜ ᱠᱟᱛᱷᱟ ᱨᱮ᱾ ᱵᱚᱦᱚᱜ ᱠᱟᱛᱷᱟ ᱱᱚᱰᱮ ᱫᱚᱵᱚᱱ ᱧᱟᱢ ᱠᱟᱫᱟ ᱥᱮᱥ ᱵᱤᱪᱟᱹᱨ᱾ ᱛᱚᱵᱮ ᱱᱚᱣᱟ ᱞᱮᱠᱟᱛᱮ ᱥᱟᱹᱡᱟᱹᱭ ᱛᱮᱠᱚ ᱪᱟᱞᱟᱜᱼᱟ ᱱᱩᱠᱩ ᱠᱚᱫᱚ, ᱚᱠᱚᱭ ᱦᱩᱰᱤᱧ ᱠᱚ ᱵᱟᱝ ᱠᱚ ᱫᱩᱞᱟᱹᱲ ᱞᱮᱫ ᱠᱚᱣᱟ, ᱵᱟᱠᱚ ᱠᱩᱞᱟᱹᱣ ᱞᱮᱫ ᱠᱚᱣᱟ, ᱟᱨ ᱩᱱᱠᱩᱣᱟᱜ ᱡᱟᱦᱟᱱᱟᱜ ᱫᱩᱠ ᱫᱟᱨᱟᱥᱟ ᱵᱟᱠᱚ ᱟᱸᱜᱚᱪ ᱞᱮᱫᱟ ᱥᱮ ᱵᱟᱠᱚ ᱟᱛᱟᱝ ᱞᱮᱫᱟ᱾ ᱚᱱᱟ ᱤᱭᱟᱹᱛᱮ ᱟᱵᱚ ᱡᱚᱛᱚ ᱨᱮ ᱢᱟᱱᱟᱣᱛᱟ ᱨᱮᱭᱟᱜ ᱜᱩᱱ ᱟᱹᱰᱤ ᱡᱟᱹᱨᱩᱲ ᱠᱟᱱ ᱛᱟᱵᱚᱱᱟ᱾ ᱟᱵᱚᱨᱮᱱ ᱯᱨᱚᱵᱷᱩ ᱡᱤᱥᱩ ᱢᱟᱹᱥᱤ ᱚᱱᱟ ᱞᱟᱹᱜᱤᱫ ᱜᱮ ᱱᱚᱣᱟ ᱫᱷᱟᱹᱨᱛᱤ ᱨᱮ ᱠᱩᱞ ᱟᱠᱟᱫ ᱵᱚᱱᱟ, ᱡᱟᱱᱟᱢ ᱮᱢ ᱟᱠᱟᱫ ᱵᱚᱱᱟ᱾ ᱟᱵᱚ ᱫᱚ ᱢᱟᱱᱟᱣᱛᱟ ᱨᱮᱭᱟᱜ ᱜᱩᱱ ᱯᱩᱨᱟᱹᱣ ᱞᱮᱠᱟ ᱛᱮᱜᱮ ᱡᱚᱛᱚ ᱦᱚᱲ ᱥᱟᱶᱛᱮ ᱟᱵᱚ ᱫᱚ ᱢᱤᱞᱚᱱᱥᱟᱹᱨ ᱛᱟᱦᱮᱱ ᱠᱟᱛᱮ ᱡᱤᱭᱚᱱ ᱠᱷᱟᱸᱰᱟᱣ ᱨᱮᱭᱟᱜ ᱠᱟᱱ ᱛᱟᱵᱚᱱᱟ᱾ ᱡᱟᱭᱦᱳᱠ, ᱱᱚᱣᱟ ᱥᱟᱸᱫᱮᱥ ᱯᱮ ᱟᱸᱡᱚᱢ ᱠᱮᱫ ᱤᱭᱟᱹᱛᱮ ᱟᱯᱮ ᱴᱷᱮᱱ ᱦᱩᱰᱤᱧ ᱢᱟᱪᱷᱟ ᱱᱮᱦᱚᱨ ᱛᱟᱦᱮᱱ ᱠᱟᱱᱟ, ᱱᱚᱝᱠᱟ ᱜᱮ ᱥᱟᱸᱫᱮᱥ ᱠᱚ ᱧᱮᱞ ᱤᱫᱤ ᱟᱸᱡᱚᱢ ᱞᱟᱹᱜᱤᱫ ᱛᱮ᱾ ᱟᱫᱚ ᱱᱚᱣᱟ ᱥᱚᱢᱟᱡᱽ ᱥᱟᱶᱛᱟ ᱵᱟᱜᱽᱣᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱜᱷᱟᱱᱴᱤ ᱵᱚᱴᱚᱱ ᱡᱚᱴᱮᱫ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨᱦᱚᱸ ᱱᱚᱝᱠᱟ ᱜᱮ ᱥᱟᱸᱫᱮᱥ ᱠᱚᱞᱮ ᱟᱹᱜᱩᱭ ᱛᱟᱵᱚᱱᱟ, ᱚᱱᱟ ᱧᱮᱞ ᱟᱸᱡᱚᱢ ᱞᱟᱹᱜᱤᱫ ᱛᱮ᱾ ᱡᱚᱛᱚ ᱠᱚ ᱤᱥᱚᱨᱮ ᱵᱷᱚᱨ ᱟᱯᱮ ᱢᱟ, ᱡᱚᱛᱚ ᱜᱮ ᱡᱤᱥᱩ ᱢᱟᱨᱟᱝ᱾